ᱥᱟᱱᱟᱢ ᱠᱚ ᱥᱟᱵᱟᱫ ᱡᱚᱦᱟᱨ᱾ ᱛᱮᱦᱮᱧᱟᱜ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱫᱮᱞᱟ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱥᱮᱨᱢᱟ ᱴᱷᱚᱱᱚᱠ ᱞᱮ ᱵᱚᱞᱚ, ᱡᱟᱭᱡᱩᱜᱽ ᱥᱩᱠ ᱞᱮ ᱧᱟᱢ ᱡᱚᱝᱟ, ᱥᱩᱨ ᱫᱤᱱ ᱜᱮ, ᱥᱩᱨ ᱫᱤᱱ ᱜᱮ᱾ ᱡᱤᱭᱚᱱ ᱫᱟᱨᱮ ᱡᱚ ᱞᱮ ᱡᱚᱢ, ᱡᱤᱭᱚᱱ ᱜᱟᱰᱟ ᱫᱟᱜ ᱞᱮ ᱧᱩᱭ, ᱥᱩᱨ ᱫᱤᱱ ᱜᱮ, ᱥᱩᱨ ᱫᱤᱱ ᱜᱮ᱾ ᱫᱮᱞᱟ ᱵᱚᱱ ᱦᱚ, ᱫᱮᱞᱟ ᱵᱚᱱ ᱢᱟ, ᱥᱮᱨᱢᱟ ᱥᱩᱠ ᱵᱚᱱ ᱧᱟᱢ ᱡᱚᱝᱟ, ᱧᱩᱛ ᱵᱟᱹᱱᱩᱜᱼᱟ ᱚᱸᱰᱮ ᱫᱚ, ᱫᱷᱚᱨᱚᱢ ᱦᱚᱲ ᱜᱮᱠᱚ ᱡᱚᱜᱟᱣᱟ, ᱪᱟᱸᱫᱚ ᱞᱮᱠᱟ ᱠᱚ ᱡᱩᱞᱩᱜ᱾ ᱥᱮᱨᱢᱟ ᱴᱷᱚᱱᱚᱠ ᱨᱮ ᱚᱸᱰᱮ, ᱥᱮᱨᱢᱟ ᱜᱚᱰᱮᱛ ᱥᱚᱸᱜᱮ ᱨᱮ, ᱥᱩᱨ ᱫᱤᱱ ᱜᱮ, ᱥᱩᱨ ᱫᱤᱱ ᱜᱮ᱾ ᱨᱟᱥᱛᱟ ᱞᱮ ᱞᱮ ᱥᱮᱨᱮᱧᱟ, ᱢᱤᱫ ᱢᱚᱪᱟ ᱨᱟᱹᱥᱠᱟᱹ ᱛᱮᱜᱮ, ᱥᱩᱨ ᱫᱤᱱ ᱜᱮ, ᱥᱩᱨ ᱫᱤᱱ ᱜᱮ᱾ ᱫᱮᱞᱟ ᱵᱚᱱ ᱦᱚ, ᱫᱮᱞᱟ ᱵᱚᱱ ᱢᱟ, ᱥᱮᱨᱢᱟ ᱥᱩᱠ ᱵᱚᱱ ᱧᱟᱢ ᱡᱚᱝᱟ, ᱧᱩᱛ ᱵᱟᱹᱱᱩᱜᱼᱟ ᱚᱸᱰᱮ ᱫᱚ, ᱫᱷᱚᱨᱚᱢ ᱦᱚᱲ ᱜᱮᱠᱚ ᱡᱚᱜᱟᱣᱟ, ᱪᱟᱸᱫᱚ ᱞᱮᱠᱟ ᱠᱚ ᱡᱩᱞᱩᱜ᱾ ᱟᱯᱮ ᱥᱟᱺᱜᱤᱧ ᱯᱮᱲᱟ ᱠᱚ, ᱟᱞᱮ ᱥᱟᱶᱛᱮ ᱢᱮ ᱫᱮᱞᱟ, ᱥᱩᱨ ᱫᱤᱱ ᱜᱮ, ᱥᱩᱨ ᱫᱤᱱ ᱜᱮ᱾ ᱡᱤᱥᱩ ᱨᱟᱡᱽ ᱵᱚᱱ ᱧᱮᱞᱮᱭᱟ, ᱥᱮᱣᱟ ᱢᱟᱱ ᱵᱚᱱ ᱮᱢᱟᱭᱟ, ᱥᱩᱨ ᱫᱤᱱ ᱜᱮ, ᱥᱩᱨ ᱫᱤᱱ ᱜᱮ᱾ ᱫᱮᱞᱟ ᱵᱚᱱ ᱦᱚ, ᱫᱮᱞᱟ ᱵᱚᱱ ᱢᱟ, ᱥᱮᱨᱢᱟ ᱥᱩᱠ ᱵᱚᱱ ᱧᱟᱢ ᱡᱚᱝᱟ, ᱧᱩᱛ ᱵᱟᱹᱱᱩᱜᱼᱟ ᱚᱸᱰᱮ ᱫᱚ, ᱫᱷᱚᱨᱚᱢ ᱦᱚᱲ ᱜᱮᱠᱚ ᱡᱚᱜᱟᱣᱟ, ᱪᱟᱸᱫᱚ ᱞᱮᱠᱟ ᱠᱚ ᱫᱮᱞᱟ ᱵᱚᱱ ᱠᱚᱭᱟ᱾ ᱮ ᱟᱞᱮᱨᱮᱱ ᱥᱟᱱᱟᱢ ᱫᱤᱨᱤᱭᱟᱱ ᱠᱤᱥᱟᱹᱬ ᱤᱥᱚᱨ ᱵᱟᱵᱟ, ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱞᱮ ᱮᱢᱟᱢ ᱠᱟᱱ ᱯᱨᱚᱵᱷᱩ, ᱪᱮᱫᱟᱜ ᱡᱮ ᱟᱢ ᱫᱚ ᱜᱚᱴᱟ ᱥᱟᱯᱛᱟ ᱱᱟᱭ ᱱᱟᱯᱟᱭᱮᱢ ᱫᱚᱦᱚ ᱟᱠᱟᱫ ᱞᱮᱭᱟ᱾ ᱟᱨ ᱱᱤᱭᱟᱹ ᱥᱟᱵᱟᱛ ᱫᱤᱱᱮᱢ ᱧᱮᱞ ᱛᱤᱭᱳᱜ ᱦᱚᱪᱚ ᱠᱮᱫ ᱞᱮ ᱯᱨᱚᱵᱷᱩ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱪᱮᱫᱟᱜ ᱡᱮ ᱟᱭᱢᱟ ᱚᱱᱠᱟᱱ ᱦᱚᱲ ᱠᱚ ᱛᱟᱦᱮᱸ ᱞᱮᱱ, ᱚᱠᱚᱭ ᱠᱚᱫᱚ ᱱᱤᱭᱟᱹ ᱥᱟᱵᱟᱛ ᱫᱤᱱ ᱵᱟᱠᱚ ᱧᱮᱞ ᱛᱤᱭᱳᱜ ᱫᱟᱲᱮᱭᱟᱜ ᱯᱨᱚᱵᱷᱩ᱾ ᱤᱠᱷᱟᱹᱱ ᱟᱢᱟᱜ ᱫᱟᱭᱟ ᱟᱨ ᱟᱢᱟᱜ ᱢᱟᱭᱟ ᱛᱮ ᱯᱨᱚᱵᱷᱩ ᱱᱤᱭᱟᱹ ᱥᱟᱵᱟᱛ ᱫᱤᱱᱮᱢ ᱫᱟᱱ ᱟᱠᱟᱫ ᱞᱮ᱾ ᱱᱤᱭᱟᱹ ᱥᱚᱢᱚᱭᱤᱧ ᱠᱚᱭᱮᱜ ᱠᱟᱱ, ᱚᱠᱟ ᱫᱚ ᱟᱢᱟᱜ ᱠᱟᱛᱷᱟ ᱠᱚᱞᱮ ᱟᱸᱡᱚᱢ ᱯᱨᱚᱵᱷᱩ, ᱢᱤᱥᱚᱱ ᱥᱚᱢᱟᱪᱟᱨ ᱥᱮ ᱥᱟᱵᱟᱛ ᱥᱠᱩᱞ ᱯᱟᱴ ᱛᱮ ᱫᱮ ᱜᱚᱲᱚ ᱟᱨ ᱵᱷᱚᱨ ᱟᱞᱮ ᱢᱮ ᱯᱨᱚᱵᱷᱩ, ᱡᱟᱛᱮ ᱟᱢᱟᱜ ᱠᱟᱛᱷᱟ ᱟᱸᱡᱚᱢ ᱠᱟᱛᱮ ᱚᱱᱠᱟ ᱞᱮᱠᱟᱱ, ᱚᱱᱟᱨᱮ ᱪᱟᱞᱟᱜ ᱞᱮᱠᱟᱱ ᱜᱤᱫᱽᱨᱟᱹ ᱯᱨᱚᱵᱷᱩ ᱵᱮᱱᱟᱣ ᱞᱮᱢ᱾ ᱱᱤᱭᱟᱹ ᱦᱚᱯᱚᱱ ᱱᱮᱦᱚᱨ ᱠᱚ ᱡᱤᱧ ᱠᱚᱭ ᱠᱮᱫ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱮᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱟᱛ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱠᱩᱢᱵᱽᱲᱩ ᱟᱨ ᱠᱤᱥᱟᱹᱲᱚᱜ᱾ ᱟᱨ ᱱᱚᱣᱟ ᱫᱚ ᱱᱤᱣᱡᱤᱞᱮᱱᱰ ᱠᱷᱚᱱ ᱦᱮᱡ ᱟᱠᱟᱱᱟ᱾ ᱟᱨ ᱱᱚᱰᱮ ᱫᱚ ᱢᱤᱫᱴᱮᱡ ᱨᱤᱡᱮᱱᱴ ᱧᱩᱛᱩᱢᱟᱱ ᱵᱚᱱ ᱧᱟᱢᱮ ᱠᱟᱱ, ᱟᱨ ᱱᱩᱭ ᱫᱚ 81 ᱵᱚᱪᱷᱚᱨ ᱨᱮᱱᱮ ᱛᱟᱦᱮᱸ ᱠᱟᱱᱟ᱾ ᱟᱨ ᱛᱤᱱᱨᱮ ᱱᱩᱭ ᱫᱚ ᱥᱮᱵᱷᱮᱱ ᱰᱮ ᱮᱰᱵᱷᱮᱱᱴᱤᱥ ᱪᱟᱨᱪ ᱨᱮᱭ ᱥᱮᱞᱮᱫ ᱮᱱᱟ᱾ ᱟᱨ ᱩᱱᱤ ᱫᱚ ᱤᱱᱟᱹ ᱛᱟᱭᱚᱢ ᱱᱩᱭᱟᱜ ᱚᱲᱟᱜ ᱨᱮᱫᱚ ᱢᱤᱫ ᱧᱤᱫᱟᱹ ᱠᱩᱢᱵᱽᱲᱩ ᱠᱚ ᱦᱮᱡ ᱮᱱᱟ᱾ ᱟᱨ ᱚᱸᱰᱮ ᱠᱩᱢᱵᱽᱲᱩ ᱠᱚ ᱦᱮᱡ ᱮᱱ ᱠᱷᱟᱱ ᱱᱩᱭ ᱫᱚ ᱡᱟᱦᱟᱸ ᱛᱤᱱ ᱨᱮᱜᱮ ᱫᱤᱥᱟᱹᱭᱮᱫ ᱠᱟᱱ ᱛᱟᱦᱮᱸ ᱠᱟᱱᱟᱭ, ᱚᱱᱠᱟ ᱵᱟᱭ ᱡᱟᱹᱯᱤᱫ ᱮᱫ ᱠᱟᱱ ᱛᱟᱦᱮᱱᱟ ᱠᱤ ᱵᱟᱭ ᱫᱤᱥᱟᱹᱭ, ᱢᱮᱱᱠᱷᱟᱱ ᱩᱱᱤ ᱫᱚ ᱱᱚᱝᱠᱟ ᱡᱟᱹᱯᱤᱫ ᱮᱫ ᱠᱟᱱ ᱛᱟᱦᱮᱸ ᱠᱟᱱᱟᱭ, ᱡᱟᱦᱟᱱᱟᱜ ᱜᱮ ᱱᱟᱥᱮᱭᱟᱜ ᱟᱣᱟᱡᱽ ᱦᱤᱡᱩᱜᱼᱟ ᱟᱨ ᱩᱱᱤ ᱫᱚᱭ ᱫᱤᱥᱟᱹᱭᱮᱫ ᱠᱟᱱ ᱛᱟᱦᱮᱸ ᱠᱟᱱᱟ᱾ ᱢᱮᱱᱠᱷᱟᱱ ᱚᱱᱟ ᱧᱤᱫᱟᱹ ᱫᱚ ᱩᱱᱤ ᱱᱚᱝᱠᱟᱭ ᱡᱟᱹᱯᱤᱫ ᱠᱟᱜ ᱛᱟᱦᱮᱱᱟ, ᱪᱮᱫ ᱜᱮ ᱵᱟᱭ ᱫᱤᱥᱟᱹᱭᱮᱫ ᱠᱟᱱ ᱛᱟᱦᱮᱸ ᱠᱟᱱᱟ᱾ ᱟᱨ ᱩᱱᱠᱩ ᱠᱩᱢᱵᱽᱲᱩ ᱫᱚ ᱯᱮᱭᱟ ᱠᱚ ᱛᱟᱦᱮᱸ ᱠᱟᱱᱟ᱾ ᱟᱨ ᱵᱟᱨᱭᱟ ᱠᱚᱲᱟ ᱫᱚ, ᱢᱤᱫᱴᱮᱡ ᱫᱚ 14 ᱥᱟᱞ ᱨᱮᱱ ᱟᱨ ᱢᱤᱫᱴᱮᱡ ᱫᱚ 16 ᱥᱟᱞ ᱨᱮᱱᱮ ᱛᱟᱦᱮᱸ ᱠᱟᱱᱟ᱾ ᱟᱨ ᱢᱤᱫᱴᱮᱡ ᱠᱚᱲᱟ ᱫᱚ ᱠᱷᱤᱲᱠᱤ ᱥᱮᱫ ᱠᱷᱚᱡ ᱮ ᱵᱚᱞᱚᱭᱮᱱᱟ, ᱟᱨ ᱵᱚᱞᱚ ᱠᱟᱛᱮ ᱩᱱᱤᱭᱟᱜ ᱨᱩᱢ ᱮ ᱵᱚᱞᱚᱭᱮᱱᱟ ᱟᱨ ᱚᱸᱰᱮ ᱠᱷᱚᱡ ᱫᱩᱣᱟᱹᱨᱮ ᱡᱷᱤᱡ ᱠᱮᱫᱟ᱾ ᱟᱨ ᱫᱩᱣᱟᱹᱨ ᱥᱮᱫ ᱠᱷᱚᱡ ᱠᱤᱱ ᱵᱚᱞᱚᱭᱮᱱᱟ ᱵᱟᱨᱭᱟ ᱫᱚ᱾ ᱟᱨ ᱛᱤᱱᱨᱮ ᱱᱩᱠᱩ ᱫᱚ ᱚᱸᱰᱮ ᱵᱚᱞᱚ ᱠᱟᱛᱮ ᱥᱟᱱᱟᱢᱟᱜ ᱠᱚ ᱥᱟᱢᱴᱟᱣ ᱠᱮᱫ ᱛᱟᱭᱟ, ᱧᱟᱢ ᱠᱮᱫ ᱛᱟᱭᱟ ᱠᱚ᱾ ᱟᱨ ᱚᱱᱟ ᱵᱤᱪ ᱨᱮᱜᱮ ᱱᱩᱭ ᱨᱤᱡᱮᱱᱴ ᱫᱚᱭ ᱵᱮᱨᱮᱫ ᱞᱮᱱ ᱜᱮᱭᱟ᱾ ᱟᱨ ᱵᱟᱛᱷᱨᱩᱢ ᱛᱮᱭ ᱪᱟᱞᱟᱣᱱᱟ, ᱥᱮᱱ ᱠᱟᱛᱮ ᱟᱨᱦᱚᱸᱭ ᱦᱮᱡ ᱮᱱᱟ, ᱟᱨᱦᱚᱸᱭ ᱜᱤᱛᱤᱡ ᱮᱱᱟ, ᱟᱨᱦᱚᱸᱭ ᱡᱟᱹᱯᱤᱫ ᱠᱮᱫᱟ᱾ ᱟᱨ ᱩᱱᱠᱩ ᱫᱚ ᱵᱟᱭ ᱫᱷᱮᱭᱟᱱᱟᱜ ᱠᱚᱣᱟ ᱟᱨ ᱵᱟᱭ ᱧᱮᱞ ᱞᱮᱫ ᱠᱚᱣᱟ ᱟᱨ ᱪᱮᱫ ᱦᱚᱸ ᱵᱟᱭ ᱵᱩᱡᱽ ᱞᱮᱜᱼᱟ᱾ ᱟᱨᱦᱚᱸ ᱩᱱᱤ ᱫᱚᱭ ᱡᱟᱹᱯᱤᱫ ᱠᱮᱫᱟ᱾ ᱟᱨ ᱛᱤᱨᱮ ᱱᱩᱭ ᱫᱚᱭ ᱡᱟᱹᱯᱤᱫ ᱠᱮᱫ ᱠᱷᱟᱡ ᱟᱨ ᱩᱱᱠᱩ ᱫᱚ ᱥᱟᱱᱟᱢᱟᱜ ᱥᱟᱢᱴᱟᱣ ᱠᱟᱛᱮ ᱩᱱᱠᱩ ᱫᱚ ᱚᱸᱰᱮ ᱠᱷᱚᱡ ᱢᱤᱫᱴᱮᱡ ᱠᱚᱲᱟ ᱫᱚ ᱫᱚᱱ ᱠᱮᱫᱟ ᱟᱨ ᱩᱱᱤᱭᱟᱜ ᱜᱟᱹᱰᱤ ᱨᱮ ᱫᱚᱱ ᱠᱮᱫᱟ᱾ ᱚᱠᱟ ᱫᱚ ᱩᱱᱤᱭᱟᱜ ᱜᱟᱹᱰᱤ, ᱠᱟᱨ ᱜᱟᱹᱰᱤ ᱛᱟᱦᱮᱸ ᱠᱟᱱ, ᱚᱸᱰᱮ ᱫᱚᱱ ᱠᱮᱫ ᱠᱷᱟᱡ, ᱫᱚᱱ ᱠᱟᱛᱮ ᱛᱟᱭᱚᱢ ᱛᱮ ᱟᱨ ᱚᱱᱟ ᱜᱟᱹᱰᱤ ᱫᱚᱠᱚ ᱟᱹᱛᱠᱤᱨ ᱠᱮᱫ ᱛᱟᱭᱟ᱾ ᱟᱨ ᱛᱟᱭᱚᱢ ᱛᱮ ᱚᱸᱰᱮ ᱟᱰᱮ ᱯᱟᱥᱮ ᱨᱮᱱ ᱢᱤᱫᱴᱮᱡ ᱦᱚᱲᱮ ᱟᱸᱡᱚᱢ ᱠᱮᱫᱟ, ᱟᱨᱮ ᱟᱸᱡᱚᱢ ᱠᱮᱫ ᱠᱷᱟᱡ ᱢᱮᱱ ᱠᱮᱫᱟᱭ, "ᱪᱮᱫ ᱥᱟᱰᱮᱭᱮᱱᱟ? ᱴᱟᱭᱟᱨ ᱚᱨ ᱠᱮᱫ ᱞᱮᱠᱟᱧ ᱟᱸᱡᱚᱢ ᱠᱮᱫ᱾" ᱟᱨᱮ ᱟᱸᱡᱚᱢ ᱠᱮᱫ ᱠᱷᱟᱡ ᱛᱟᱭᱚᱢ ᱛᱮ ᱩᱱᱤ ᱫᱚᱭ ᱧᱮᱞ ᱠᱮᱫᱟ᱾ ᱧᱮᱞ ᱠᱟᱛᱮ ᱨᱤᱡᱮᱱᱰᱟᱜ ᱚᱲᱟᱜ ᱨᱮ ᱦᱮᱡ ᱮᱱᱟ ᱟᱨᱮ ᱦᱚᱦᱚᱣᱟᱫᱮᱭᱟᱭ, ᱟᱭᱢᱟ ᱫᱷᱟᱣ ᱮ ᱦᱚᱦᱚᱣᱟᱫᱮᱭᱟ, ᱢᱮᱱᱠᱷᱟᱱ ᱮᱱᱦᱚᱸ ᱩᱱᱤ ᱫᱚ ᱵᱟᱭ ᱮᱵᱷᱮᱱ ᱞᱮᱱᱟ ᱟᱨ ᱵᱟᱭ ᱟᱸᱡᱚᱢ ᱞᱮᱜᱼᱟ᱾ ᱢᱮᱱᱠᱷᱟᱱ ᱩᱱᱤ ᱫᱚ ᱮᱱᱦᱚᱸ ᱵᱟᱭ ᱫᱤᱞ ᱞᱮᱫᱟ, ᱟᱨᱦᱚᱸᱭ ᱦᱚᱦᱚᱣᱟᱫᱮᱭᱟ᱾ ᱟᱨ ᱵᱟᱨ ᱫᱷᱟᱣ ᱮ ᱦᱚᱦᱚᱣᱟᱫᱮᱭᱟ, ᱵᱟᱭ ᱟᱸᱡᱚᱢ ᱞᱮᱫᱟ᱾ ᱢᱮᱱᱠᱷᱟᱱ ᱩᱱᱤ ᱫᱚ ᱮᱱᱦᱚᱸ ᱵᱟᱭ ᱛᱷᱤᱨ ᱞᱮᱱᱟ, ᱟᱨᱦᱚᱸᱭ ᱦᱚᱦᱚᱣᱟᱫᱮᱭᱟ᱾ ᱟᱨ ᱛᱤᱱᱨᱮ ᱛᱟᱭᱚᱢ ᱛᱮ ᱦᱚᱦᱚᱣᱟᱫᱮ ᱠᱷᱟᱱ ᱩᱱᱤ ᱫᱚᱭ ᱮᱵᱷᱮᱱ ᱮᱱᱟ, ᱫᱤᱥᱟᱹ ᱠᱮᱫᱟ ᱟᱨᱮ ᱵᱮᱨᱮᱫ ᱮᱱᱟ᱾ ᱟᱨᱮ ᱩᱰᱩᱠᱮᱱ ᱠᱷᱟᱡ ᱞᱟᱹᱭ ᱟᱫᱮᱭᱟᱭ ᱠᱤ ᱟᱢᱟᱜ ᱜᱟᱹᱰᱤ ᱫᱚᱠᱚ ᱠᱩᱢᱵᱽᱲᱩ ᱠᱮᱫ ᱛᱟᱢᱟ᱾ ᱟᱨ ᱚᱱᱠᱟᱭ ᱞᱟᱹᱭ ᱟᱫᱮ ᱠᱷᱟᱡ ᱩᱱᱤ ᱫᱚ ᱯᱩᱞᱤᱥ ᱮ ᱯᱷᱳᱱ ᱟᱫ ᱠᱚᱣᱟ ᱟᱨ ᱯᱩᱞᱤᱥ ᱠᱚ ᱦᱮᱡ ᱮᱱᱟ᱾ ᱟᱨ ᱩᱱᱠᱩ ᱠᱩᱢᱵᱽᱲᱩ ᱫᱚ ᱟᱹᱰᱤ ᱥᱟᱺᱜᱤᱧ ᱵᱟᱠᱚ ᱪᱟᱞᱟᱣ ᱟᱠᱟᱱ ᱛᱟᱦᱮᱸ ᱠᱟᱱᱟ᱾ ᱟᱨ ᱩᱱᱠᱩ ᱫᱚᱠᱚ ᱧᱟᱢ ᱠᱮᱫ ᱠᱚ ᱠᱷᱟᱡ, ᱧᱟᱢ ᱠᱟᱛᱮ ᱩᱱᱤᱭᱟᱜ ᱛᱤᱱᱟᱹᱜ ᱥᱚᱢᱯᱚᱛᱤ ᱠᱚ ᱟᱹᱛᱠᱤᱨ ᱞᱮᱫ ᱛᱟᱭ ᱟᱨ ᱜᱟᱹᱰᱤ ᱟᱨ ᱚᱱᱟ ᱠᱚ ᱟᱹᱜᱩ ᱠᱮᱫᱟ ᱟᱨ ᱩᱱᱤ ᱨᱤᱡᱮᱱᱰ ᱠᱚ ᱮᱢᱟᱣᱟᱫᱮᱭᱟ᱾ ᱟᱨ ᱮᱢ ᱠᱟᱛᱮ ᱛᱟᱭᱚᱢ ᱛᱮ ᱛᱤᱱᱨᱮ ᱟᱨᱦᱚᱸ ᱨᱤᱡᱮᱱᱰ ᱫᱚ ᱩᱱᱠᱩ ᱯᱮ ᱦᱚᱲ ᱢᱩᱫᱽ ᱨᱮ ᱢᱤᱫᱴᱮᱡ ᱠᱚᱲᱟ ᱥᱟᱛᱮᱜ ᱮ ᱧᱟᱯᱟᱢ ᱨᱩᱣᱟᱹᱲᱚᱜ ᱠᱟᱱᱟ᱾ ᱟᱨ ᱛᱤᱱᱨᱮ ᱧᱟᱯᱟᱢ ᱮᱱ ᱠᱷᱟᱡ, ᱩᱱᱤ ᱠᱚᱲᱟ ᱫᱚ ᱩᱱᱤ ᱥᱟᱛᱮᱜ ᱮ ᱧᱟᱯᱟᱢ ᱮᱱᱟ ᱟᱨ ᱩᱱᱤ ᱨᱤᱡᱮᱱᱰ ᱫᱚ ᱩᱱᱤᱭ ᱢᱮᱛᱟᱭ ᱠᱟᱱ ᱠᱤ, "ᱤᱧ ᱫᱚ ᱟᱯᱮ ᱫᱚ ᱪᱮᱫ ᱦᱚᱸ ᱵᱟᱹᱧ ᱪᱤᱠᱟ ᱯᱮᱭᱟ, ᱪᱮᱫ ᱦᱚᱸ ᱥᱟᱡᱟ ᱵᱟᱹᱧ ᱮᱢᱟᱣ ᱯᱮᱭᱟ᱾" ᱟᱨ ᱚᱱᱠᱟᱭ ᱢᱮᱛᱟᱣ ᱫᱮ ᱠᱷᱟᱡ ᱩᱱᱤ ᱠᱚᱲᱟ ᱫᱚ ᱟᱭᱟᱜ ᱢᱚᱱ ᱨᱮ ᱟᱹᱰᱤ ᱟᱸᱴᱮ ᱦᱩᱫᱤᱥ ᱮᱱᱟ᱾ ᱟᱨᱮ ᱦᱩᱫᱤᱥ ᱮᱱ ᱠᱷᱟᱡ ᱩᱱᱤ ᱫᱚ ᱩᱱᱤ ᱤᱠᱟᱹᱭ ᱠᱷᱚᱡᱽ ᱮᱱᱟ᱾ ᱟᱨᱮ ᱢᱮᱛᱟᱭ ᱠᱟᱱᱟ ᱠᱤ, "ᱤᱧ ᱫᱚ ᱤᱠᱟᱹ ᱠᱟᱹᱧ ᱢᱮ᱾" ᱟᱫᱚ ᱩᱱᱤᱭ ᱢᱮᱛᱟᱭ ᱠᱟᱱ, "ᱤᱧ ᱫᱚ ᱟᱯᱮ ᱞᱟᱦᱟ ᱨᱮᱜᱮᱧ ᱤᱠᱟᱹᱣ ᱠᱟᱜ ᱯᱮᱭᱟ᱾" ᱟᱨ ᱩᱱᱤ ᱫᱚ ᱚᱱᱠᱟ ᱢᱮᱱ ᱠᱟᱛᱮ ᱤᱠᱟᱹ ᱠᱟᱫᱮᱭᱟ ᱟᱨᱮ ᱢᱮᱛᱟᱭ ᱠᱟᱱᱟ ᱠᱤ, "ᱟᱥᱟᱧ ᱫᱚᱦᱚᱭᱮᱫᱟ ᱠᱤ ᱟᱯᱮᱭᱟᱜ ᱢᱚᱱ ᱯᱮ ᱵᱚᱫᱚᱞᱟ ᱟᱨ ᱥᱟᱹᱨᱤᱭᱟᱜ ᱞᱮᱠᱟ ᱯᱮ ᱪᱮᱫᱟ" ᱢᱮᱱ ᱠᱟᱛᱮ᱾ ᱟᱨ ᱚᱱᱠᱟ ᱢᱮᱱ ᱠᱟᱛᱮ ᱩᱱᱤ ᱨᱤᱡᱮᱱᱰ ᱫᱚ ᱚᱸᱰᱮ ᱠᱷᱚᱡ ᱮ ᱪᱟᱞᱟᱣ ᱮᱱᱟ᱾ ᱟᱨ ᱢᱤᱫ ᱫᱤᱱ ᱦᱤᱞᱳᱜ ᱛᱟᱦᱮᱸ ᱠᱟᱱᱟ ᱟᱨ ᱢᱤᱫᱴᱮᱡ ᱯᱩᱞᱤᱥ ᱫᱚ ᱨᱤᱡᱮᱱᱰᱟᱜ ᱚᱲᱟᱜ ᱮ ᱪᱟᱞᱟᱣ ᱮᱱᱟ᱾ ᱟᱨ ᱢᱤᱫᱴᱮᱡ ᱞᱤᱯᱷᱟᱯᱷᱟᱭ ᱤᱫᱤᱭᱮᱫᱮᱭᱟ᱾ ᱟᱨ ᱚᱱᱟ ᱞᱤᱯᱷᱟᱯᱷᱟᱭ ᱨᱤᱡᱮᱱᱰ ᱮ ᱧᱮᱞᱮᱫ ᱠᱟᱱ ᱠᱷᱟᱡ, ᱚᱱᱟ ᱞᱤᱯᱷᱟᱯᱷᱟ ᱨᱮ ᱛᱟᱦᱮᱸ ᱠᱟᱱᱟ 360 ᱰᱚᱞᱟᱨ, ᱚᱠᱟ ᱫᱚ ᱟᱢᱮᱨᱤᱠᱟ ᱨᱮ ᱯᱚᱭᱥᱟ ᱦᱩᱭᱩᱜ ᱠᱟᱱ, ᱤᱱᱟᱹᱜ ᱛᱟᱦᱮᱸ ᱠᱟᱱᱟ᱾ ᱟᱨ ᱚᱱᱟ ᱫᱚ ᱨᱤᱡᱮᱱᱰ ᱧᱮᱞ ᱠᱟᱛᱮ ᱮ ᱢᱮᱱᱮᱫ ᱠᱟᱱ, "ᱱᱚᱣᱟ ᱫᱚ ᱚᱠᱚᱭᱟᱜ ᱠᱟᱱᱟ? ᱤᱧ ᱫᱚ ᱵᱟᱹᱧ ᱦᱟᱛᱟᱣᱟ" ᱢᱮᱱ ᱠᱟᱛᱮ᱾ ᱟᱨ ᱛᱤᱱᱨᱮ ᱚᱱᱟᱭ ᱢᱮᱱ ᱠᱮᱫ ᱠᱷᱟᱡ, ᱯᱩᱞᱤᱥ ᱫᱚᱭ ᱞᱟᱹᱭ ᱟᱫᱮᱭᱟ, "ᱚᱠᱚᱭ ᱠᱚᱲᱟ ᱟᱢᱮᱢ ᱤᱠᱟᱹ ᱞᱮᱫᱮ, ᱩᱱᱤ ᱟᱨ ᱩᱱᱤ ᱟᱡ ᱞᱟᱹᱴᱩ ᱵᱟ ᱱᱚᱣᱟ ᱫᱚᱠᱤᱱ ᱠᱩᱞ ᱟᱠᱟᱫᱼᱟ" ᱢᱮᱱ ᱠᱟᱛᱮ᱾ ᱟᱨ ᱚᱱᱠᱟᱭ ᱞᱟᱹᱭ ᱟᱫᱮ ᱠᱷᱟᱡ, ᱩᱱᱤ ᱫᱚ ᱩᱱᱠᱤᱱ ᱞᱟᱹᱜᱤᱫ ᱢᱤᱫᱴᱮᱡ ᱪᱤᱴᱷᱤ ᱚᱞ ᱠᱮᱫᱟ ᱟᱨᱮ ᱠᱩᱞᱟᱫ ᱠᱤᱱᱟ᱾ ᱟᱨ ᱨᱤᱡᱮᱱᱰ ᱫᱚ ᱱᱚᱣᱟ ᱜᱮ ᱠᱷᱩᱥᱤᱭᱮᱱᱟ ᱠᱤ ᱩᱱᱤ ᱟᱡ ᱞᱟᱹᱴᱩ ᱵᱟ ᱫᱚ ᱩᱱᱤ, ᱚᱠᱟ ᱫᱚ ᱩᱱᱤ ᱠᱚᱲᱟᱭ ᱦᱟᱨᱟ ᱵᱩᱨᱩ ᱠᱮᱫᱮ, ᱩᱱᱤ ᱫᱚ ᱥᱟᱹᱨᱤᱭᱟᱜ ᱞᱮᱠᱟᱛᱮ ᱦᱟᱨᱟ ᱵᱩᱨᱩ ᱠᱟᱫᱮ ᱛᱟᱦᱮᱱᱟ᱾ ᱟᱨ ᱚᱱᱟ ᱛᱮᱜᱮ ᱩᱱᱤ ᱫᱚ ᱟᱭᱟᱜ ᱢᱚᱱ ᱨᱮ ᱠᱟᱥᱛᱟᱣᱱᱟ ᱟᱨ ᱩᱱᱤ ᱴᱷᱮᱡ ᱦᱮᱡ ᱠᱟᱛᱮ ᱤᱠᱟᱹᱭ ᱠᱷᱚᱡᱽ ᱮᱱᱟ, ᱚᱠᱟ ᱩᱱᱤ ᱜᱟᱹᱞᱛᱤ ᱠᱟᱹᱢᱤ ᱞᱮᱫ᱾ ᱟᱨ ᱚᱱᱟᱛᱮ ᱩᱱᱤ ᱫᱚᱭ ᱤᱠᱟᱹ ᱠᱮᱫᱮᱭᱟ ᱟᱨ ᱩᱱᱤ ᱞᱟᱹᱜᱤᱫ ᱪᱤᱴᱷᱤᱭ ᱠᱩᱞ ᱠᱮᱫᱟ᱾ ᱟᱨ ᱨᱤᱡᱮᱱᱰ ᱫᱚ ᱛᱤᱱᱨᱮ ᱱᱚᱣᱟ ᱩᱱᱤ ᱚᱲᱟᱜ ᱨᱮᱠᱚ ᱠᱩᱢᱵᱽᱲᱩ ᱠᱮᱫ, ᱩᱱᱤ ᱫᱚ ᱛᱷᱚᱲᱟ ᱫᱤᱱ ᱞᱟᱦᱟ ᱜᱮ ᱩᱱᱤ ᱫᱚᱭ ᱮᱰᱵᱷᱮᱱᱴᱤᱥ ᱨᱮᱭ ᱦᱮᱡ ᱟᱠᱟᱱ ᱛᱟᱦᱮᱸ ᱠᱟᱱᱟ᱾ ᱟᱨ ᱛᱟᱭᱚᱢ ᱛᱮ ᱨᱤᱡᱮᱱᱰ ᱮ ᱢᱮᱱᱮᱫ ᱠᱟᱱ ᱠᱤ ᱱᱚᱣᱟ ᱫᱚ ᱤᱧᱟᱹᱜ ᱵᱤᱰᱟᱹᱣ ᱛᱟᱦᱮᱸ ᱠᱟᱱᱟ, ᱟᱨ ᱱᱚᱣᱟ ᱵᱤᱰᱟᱹᱣ ᱨᱮ ᱛᱮᱦᱮᱧ ᱤᱧᱟᱹᱜ ᱵᱤᱥᱣᱟᱥ ᱫᱚ ᱟᱨ ᱛᱮᱫ ᱜᱮ ᱵᱟᱲᱦᱟᱣᱮᱱ ᱛᱤᱧᱟᱹ᱾ ᱪᱮᱫᱟᱜ ᱡᱮ ᱨᱤᱡᱮᱱᱰ ᱮ ᱢᱮᱱᱮᱫ ᱠᱟᱱ, ᱡᱩᱫᱤ ᱤᱧ, ᱚᱠᱟ ᱫᱚ ᱩᱱᱠᱩ ᱠᱩᱢᱵᱽᱲᱩᱭ ᱞᱟᱹᱜᱤᱫ ᱠᱚ ᱦᱮᱡ ᱞᱮᱱ, ᱛᱮᱦᱮᱧ ᱩᱱᱠᱩᱧ ᱧᱮᱞ ᱞᱮᱠᱚ ᱠᱷᱟᱡ ᱤᱧ ᱫᱚ ᱟᱹᱰᱤ ᱟᱸᱴᱤᱧ ᱵᱚᱛᱚᱨ ᱠᱚᱜᱼᱟ᱾ ᱢᱮᱱᱠᱷᱟᱡ ᱤᱥᱥᱚᱨ ᱫᱚ ᱤᱧ ᱩᱱᱠᱩ ᱠᱩᱢᱵᱽᱲᱩ ᱵᱟᱭ ᱫᱤᱥᱟᱹ ᱦᱚᱪᱚ ᱞᱤᱫᱤᱧᱟ ᱟᱨ ᱚᱱᱟ ᱵᱚᱛᱚᱨ ᱠᱷᱚᱡ ᱮ ᱪᱤᱠᱟ ᱠᱤᱫᱤᱧᱟᱭ, ᱵᱟᱧᱪᱟᱣ ᱠᱤᱫᱤᱧᱟᱭ᱾ ᱟᱨ ᱛᱤᱦᱤᱧ ᱨᱤᱡᱮᱱᱰ ᱛᱤᱱᱨᱮ ᱩᱱᱤ ᱟᱭᱟᱜ ᱠᱩᱢᱵᱽᱲᱩ ᱞᱟᱹᱜᱤᱫ ᱠᱚ ᱦᱮᱡ ᱮᱱᱟ ᱟᱨᱮ ᱵᱟᱰᱟᱭ ᱠᱮᱫ ᱠᱷᱟᱡ ᱠᱩᱢᱵᱽᱲᱩᱭᱮᱱ ᱛᱤᱧᱟᱹ, ᱢᱮᱱᱠᱷᱟᱱ ᱩᱱᱤ ᱫᱚ ᱵᱟᱭ ᱵᱷᱟᱵᱽᱱᱟ ᱞᱮᱱᱟ, ᱤᱥᱥᱚᱨᱮ ᱥᱟᱨᱦᱟᱣ ᱠᱮᱫᱮᱭᱟ᱾ ᱟᱨ ᱱᱚᱣᱟ ᱢᱮᱱ ᱠᱟᱛᱮ ᱠᱤ ᱤᱥᱥᱚᱨ ᱫᱚ ᱤᱧᱟᱹᱜ ᱡᱤᱣᱤ ᱪᱤᱠᱟᱹᱣ ᱟᱠᱟᱫ ᱛᱤᱧᱟᱹᱭ, ᱵᱟᱧᱪᱟᱣ ᱟᱠᱟᱫ ᱛᱤᱧᱟᱹᱭ᱾ ᱟᱨ ᱛᱤᱦᱤᱧ ᱫᱚ ᱨᱤᱡᱮᱱᱰ ᱮ ᱢᱮᱱᱮᱫ ᱠᱟᱱ ᱡᱮ ᱱᱚᱣᱟ ᱫᱤᱱ ᱫᱚ ᱟᱹᱰᱤ ᱢᱚᱡᱽ ᱫᱤᱱ ᱛᱟᱦᱮᱸ ᱠᱟᱱᱟ᱾ ᱱᱚᱣᱟ ᱫᱚ ᱤᱥᱥᱚᱨᱟᱜ ᱥᱚᱢᱚᱭ ᱜᱮ ᱛᱟᱦᱮᱸ ᱠᱟᱱᱟ᱾ ᱩᱱᱠᱩ ᱚᱠᱚᱭ ᱫᱚ ᱠᱩᱢᱵᱽᱲᱩ ᱠᱚ ᱛᱟᱦᱮᱸ ᱠᱟᱱ, ᱩᱱᱠᱩᱣᱟᱜ ᱡᱤᱭᱚᱱ ᱵᱚᱫᱚᱞ ᱛᱟᱠᱚ ᱞᱟᱹᱜᱤᱫ ᱥᱮ ᱟᱨ ᱤᱧ ᱦᱚᱸ ᱡᱤᱥᱩ ᱢᱟᱹᱥᱤ ᱥᱮᱫ ᱵᱤᱥᱣᱟᱹᱥ ᱥᱮ ᱞᱟᱦᱟ ᱥᱮᱫ ᱛᱟᱲᱟᱢ ᱞᱟᱹᱜᱤᱫ ᱱᱚᱣᱟ ᱥᱚᱢᱚᱭ ᱫᱚ ᱤᱥᱥᱚᱨᱮ ᱮᱢᱟᱣᱫᱤᱧ ᱛᱟᱦᱮᱱᱟ᱾ ᱱᱤᱭᱟᱹ ᱯᱮ ᱪᱟᱸᱫᱳ ᱨᱮᱭᱟᱜ ᱢᱤᱫ ᱦᱤᱸᱥ ᱫᱟᱱ ᱫᱚ ᱚᱸᱰᱮ ᱱᱤᱭᱩᱡᱤᱞᱮᱱᱰ ᱛᱮ ᱪᱟᱞᱟᱜᱼᱟ, ᱚᱠᱟ ᱫᱚ ᱚᱸᱰᱮ ᱠᱩᱲᱤ ᱠᱚᱲᱟ ᱡᱮᱢᱚᱱ ᱡᱤᱥᱩ ᱢᱟᱹᱥᱤ ᱵᱟᱨᱮᱛᱮ ᱵᱷᱟᱹᱜᱤ ᱥᱚᱢᱵᱟᱫ ᱠᱚ ᱵᱟᱰᱟᱭ ᱫᱟᱲᱮᱭᱟᱜ᱾ ᱟᱯᱮ ᱥᱟᱱᱟᱢ ᱠᱚ ᱫᱟᱱ ᱮᱢᱚᱜ ᱞᱟᱹᱜᱤᱫ ᱛᱮ ᱟᱹᱰᱤ ᱥᱟᱨᱦᱟᱣ᱾ ᱡᱚᱛᱚ ᱠᱚ ᱡᱚᱦᱟᱨ᱾ ᱟᱞᱮ ᱥᱮᱫ ᱠᱷᱚᱡ ᱟᱯᱮ ᱡᱚᱛᱚ ᱠᱚ ᱥᱟᱵᱟᱫ ᱡᱚᱦᱟᱨ᱾ ᱟᱯᱮ ᱡᱚᱛᱚ ᱠᱚ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱱᱚᱰᱮ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱱᱩᱠᱩ ᱦᱚᱸ ᱱᱚᱣᱟ ᱯᱟᱴ ᱨᱮᱧ ᱟᱛᱟᱝ ᱫᱟᱨᱟᱢᱮᱫ ᱠᱚᱣᱟ᱾ ᱟᱫᱚ ᱫᱮᱞᱟ ᱞᱟᱦᱟ ᱥᱮᱫ ᱵᱚᱱ ᱪᱟᱞᱟᱜᱼᱟ᱾ ᱚᱱᱟ ᱞᱟᱦᱟᱨᱮ ᱤᱥᱚᱨ ᱵᱟᱵᱟ ᱴᱷᱮᱱ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱥᱚᱱᱚᱛ ᱥᱚᱱᱚᱛ ᱥᱟᱱᱟᱢ ᱫᱟᱲᱮᱭᱟᱱ ᱡᱤᱣᱮᱫ ᱠᱤᱥᱟᱹᱬ ᱤᱥᱚᱨ ᱵᱟᱵᱟ, ᱥᱟᱱᱟᱢ ᱠᱷᱚᱡ ᱞᱟᱦᱟᱨᱮ ᱟᱢ ᱟᱹᱰᱤ ᱜᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ᱾ ᱪᱮᱫᱟᱜ ᱡᱮ ᱪᱟᱞᱟᱣ ᱯᱟᱨᱚᱢᱮᱱ ᱵᱚᱛᱚᱨᱟᱜ ᱧᱩᱛ ᱧᱤᱫᱟᱹ ᱨᱮ ᱟᱢ ᱫᱚ ᱟᱞᱮ ᱥᱚᱸᱜᱮ ᱮᱢ ᱛᱟᱦᱮᱸ ᱞᱮᱱᱟ, ᱢᱚᱡᱽ ᱡᱟᱹᱯᱤᱫ ᱮᱢ ᱮᱢᱟᱜ ᱞᱮᱭᱟ ᱟᱨ ᱱᱟᱭ ᱱᱟᱯᱟᱭ ᱛᱮᱢ ᱟᱸᱜᱟ ᱠᱮᱫ ᱞᱮᱭᱟ᱾ ᱟᱨ ᱛᱮᱦᱮᱧᱟᱜ ᱥᱟᱵᱟᱫ ᱥᱚᱱᱚᱛ ᱫᱤᱱ ᱮᱢ ᱧᱮᱞ ᱛᱤᱭᱳᱜ ᱦᱚᱪᱚ ᱠᱮᱫ ᱞᱮᱛᱮ ᱟᱢ ᱟᱹᱰᱤ ᱜᱮᱞᱮ ᱥᱟᱨᱦᱟᱣᱮᱫ ᱢᱮ ᱠᱟᱱᱟ᱾ ᱱᱤᱭᱟᱹ ᱚᱠᱛᱮ ᱨᱮ ᱟᱞᱮ ᱞᱮ ᱦᱮᱡ ᱡᱟᱨᱣᱟ ᱟᱠᱟᱱᱟ, ᱟᱞᱮ ᱥᱚᱸᱜᱮ ᱛᱮ ᱦᱩᱭᱩᱜ ᱢᱮ᱾ ᱚᱠᱟ ᱠᱚᱞᱮ ᱜᱟᱯᱟᱞ ᱢᱟᱨᱟᱣ ᱨᱮ ᱟᱞᱮ ᱥᱚᱸᱜᱮ ᱛᱮ ᱦᱩᱭᱩᱜ ᱢᱮ, ᱥᱚᱱᱚᱛ ᱟᱛᱢᱟ ᱛᱮ ᱯᱮᱨᱮᱡ ᱯᱩᱨᱩᱱ ᱠᱟᱞᱮ ᱢᱮ᱾ ᱟᱨ ᱚᱠᱚᱭ ᱠᱚᱠᱚ ᱟᱸᱡᱚᱢᱮᱫ ᱠᱟᱱᱟ, ᱧᱮᱞᱮᱫ ᱠᱟᱱᱟ ᱠᱚ, ᱩᱱᱠᱩ ᱥᱚᱸᱜᱮ ᱛᱮ ᱦᱩᱭᱩᱜ ᱢᱮ, ᱩᱱᱠᱩ ᱦᱚᱸ ᱥᱚᱱᱚᱛ ᱟᱛᱢᱟ ᱛᱮ ᱯᱮᱨᱮᱡ ᱯᱩᱨᱩᱱ ᱠᱟᱠᱚ ᱢᱮ, ᱡᱮᱢᱚᱱ ᱠᱚ ᱵᱩᱡᱷᱟᱹᱣ ᱫᱟᱲᱮᱭᱟᱜ ᱟᱨ ᱚᱱᱠᱟᱛᱮ ᱟᱢᱟᱜ ᱵᱤᱥᱚᱭ ᱛᱮ ᱵᱟᱹᱲᱛᱤ ᱠᱚ ᱵᱟᱰᱟᱭ ᱫᱟᱲᱮᱭᱟᱜ ᱟᱨ ᱚᱱᱠᱟᱛᱮ ᱟᱢᱟᱜ ᱜᱮ ᱢᱚᱦᱤᱢᱟ ᱦᱩᱭᱩᱜ ᱛᱟᱢᱟ᱾ ᱫᱮ ᱟᱞᱮ ᱫᱚ ᱠᱟᱹᱭ ᱫᱳᱥ ᱜᱤᱫᱽᱨᱟᱹ ᱠᱚ ᱠᱟᱱᱟᱞᱮ, ᱫᱮ ᱟᱞᱮᱭᱟᱜ ᱠᱟᱹᱭ ᱫᱳᱥ ᱠᱚ ᱤᱠᱟᱹ ᱠᱟᱜ ᱢᱮ ᱟᱨ ᱥᱟᱡᱟᱹᱭ ᱵᱚᱫᱚᱞ ᱵᱚᱨᱫᱟᱱ ᱜᱮ ᱡᱟᱹᱲᱤ ᱟᱞᱮ ᱢᱮ ᱵᱟᱲᱮ᱾ ᱵᱟᱹᱠᱤᱭᱟᱜ ᱥᱚᱢᱚᱭ ᱟᱢᱟᱜ ᱛᱤ ᱨᱮ ᱡᱤᱢᱟᱹᱭᱮᱫ ᱠᱟᱱ ᱛᱩᱞᱩᱡ ᱱᱤᱭᱟᱹ ᱜᱮ ᱦᱩᱰᱤᱧ ᱠᱚᱭ ᱡᱚᱝ ᱡᱤᱥᱩ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱱᱤᱭᱟᱹ ᱦᱟᱯᱛᱟ ᱫᱚ ᱪᱟᱨᱟᱜ ᱯᱟᱴ ᱠᱟᱱᱟ ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱢᱟᱨᱮ ᱱᱤᱭᱚᱢ ᱨᱮᱭᱟᱜ ᱟᱸᱥ᱾ ᱟᱨ ᱫᱤᱥᱟᱹ ᱠᱟᱹᱞᱤ ᱫᱚ ᱢᱮᱱᱟᱜᱼᱟ ᱤᱵᱨᱤ ᱠᱚ 11 ᱨᱮᱭᱟᱜ 17 ᱟᱨ 19᱾ ᱟᱫᱚ ᱱᱚᱰᱮᱧ ᱯᱟᱲᱦᱟᱣ ᱟᱸᱡᱚᱢ ᱵᱚᱱ ᱠᱟᱱᱟ᱾ ᱱᱚᱰᱮ ᱱᱚᱝᱠᱟᱭ ᱢᱮᱱᱮᱫ ᱠᱟᱱᱟ, ᱵᱤᱥᱣᱟᱹᱥ ᱛᱮ ᱟᱵᱨᱟᱦᱟᱢ ᱫᱚ ᱵᱤᱰᱟᱹᱣ ᱩᱪᱩᱭᱮᱱ ᱨᱮ ᱤᱥᱦᱟᱠ ᱮ ᱥᱟᱢᱟᱝ ᱠᱮᱫᱮᱭᱟ᱾ ᱦᱮᱸ, ᱜᱚᱜ ᱟᱜ ᱧᱟᱢ ᱞᱮᱫ ᱫᱚ ᱟᱡ ᱨᱮᱱ ᱥᱟᱫᱮᱨ ᱦᱚᱯᱚᱱᱮ ᱥᱟᱢᱟᱝ ᱮᱫᱮ ᱛᱟᱦᱮᱸ ᱠᱟᱱᱟ᱾ ᱩᱱᱤ ᱫᱚᱭ ᱵᱩᱡᱷᱟᱹᱣ ᱠᱮᱫᱟ, ᱤᱥᱚᱨ ᱫᱚ ᱜᱚᱡ ᱠᱚ ᱠᱷᱚᱱ ᱦᱚᱸᱭ ᱵᱮᱨᱮᱫ ᱫᱟᱲᱮᱭᱟᱠᱚᱣᱟ ᱢᱮᱱᱛᱮ, ᱟᱨ ᱯᱷᱮᱱ ᱞᱮᱠᱟᱛᱮ ᱫᱚ ᱩᱱᱤ ᱧᱟᱢ ᱦᱚᱸᱭ ᱧᱟᱢ ᱨᱩᱣᱟᱹᱲ ᱠᱮᱫᱮᱭᱟ᱾ ᱚᱸᱰᱮᱧ ᱯᱟᱲᱦᱟᱣ ᱟᱸᱡᱚᱢᱟᱫ ᱵᱚᱱᱟ᱾ ᱟᱫᱚ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ᱾ ᱟᱨ ᱨᱚᱵᱤᱵᱟᱨ ᱦᱤᱞᱳᱜ ᱟᱜ ᱯᱟᱴ ᱨᱮ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱤᱧ ᱫᱚ ᱤᱥᱥᱚᱨ ᱨᱮᱧ ᱧᱮᱞᱮᱭᱟ᱾ ᱟᱫᱚ ᱱᱚᱣᱟ ᱥᱚᱢᱚᱭ ᱢᱟᱱᱚᱛᱟᱱ ᱯᱟᱥᱴᱚᱨᱤᱧ ᱮᱢᱟᱣᱟᱭ ᱠᱟᱱᱟ, ᱩᱱᱤ ᱱᱚᱣᱟ ᱯᱟᱴ ᱨᱮᱭ ᱟᱹᱭᱩᱨ ᱤᱫᱤ ᱵᱚᱱᱟ᱾ ᱱᱚᱣᱟ ᱦᱟᱯᱛᱟ ᱚᱱᱮ ᱵᱚᱱ ᱪᱮᱫ ᱮᱫ ᱠᱟᱱ ᱢᱟᱨᱮ ᱱᱤᱭᱚᱢ ᱨᱮᱭᱟᱜ ᱟᱸᱥ, ᱥᱮ ᱢᱟᱨᱮ ᱱᱤᱭᱚᱢ ᱨᱮᱭᱟᱜ ᱟᱸᱥ ᱵᱚᱱ ᱢᱮᱱ ᱠᱮ᱾ ᱟᱨ ᱥᱟᱹᱨᱤᱜᱮ ᱱᱚᱣᱟ ᱫᱚ ᱟᱹᱰᱤ ᱵᱤᱥᱮᱥᱟᱜ ᱠᱟᱱ ᱜᱮᱭᱟ᱾ ᱮᱱᱛᱮ ᱢᱤᱫ ᱢᱟᱱᱣᱟ ᱱᱚᱣᱟ ᱫᱷᱟᱹᱨᱛᱤ ᱨᱮ ᱢᱮᱱᱟᱜ ᱵᱚᱱ ᱠᱷᱟᱡ ᱟᱵᱚᱣᱟᱜ ᱡᱟᱦᱟᱸ ᱵᱟᱝ ᱡᱟᱦᱟᱸ ᱞᱮᱠᱟᱛᱮ ᱟᱸᱥ ᱛᱟᱦᱮᱱ ᱠᱟᱱ ᱜᱮᱭᱟ᱾ ᱟᱨ ᱱᱚᱰᱮ ᱵᱚᱱ ᱪᱮᱫᱟ ᱢᱟᱨᱮ ᱱᱤᱭᱚᱢ ᱨᱮ ᱟᱸᱥ ᱥᱮ ᱢᱟᱨᱮ ᱱᱤᱭᱚᱢ ᱨᱮᱭᱟᱜ ᱟᱸᱥ᱾ ᱭᱟᱫ ᱟᱭᱟᱛ ᱵᱚᱱ ᱟᱸᱡᱚᱢ ᱠᱮᱫ ᱟᱹᱰᱤ ᱢᱚᱡᱽ ᱞᱮᱠᱟᱛᱮ, ᱤᱵᱨᱤ ᱠᱚ 11 ᱨᱮᱭᱟᱜ 17 ᱟᱨ 19, ᱚᱱᱮ ᱢᱮᱱᱮᱫ ᱠᱟᱱ, ᱵᱤᱥᱣᱟᱥ ᱛᱮ ᱟᱵᱨᱟᱦᱟᱢ ᱫᱚ ᱵᱤᱰᱟᱹᱣ ᱦᱚᱪᱚᱭᱮᱱ ᱨᱮ ᱤᱥᱟᱦᱟᱠ ᱮ ᱥᱟᱢᱟᱝ ᱠᱮᱫᱮᱭᱟ᱾ ᱦᱮᱸ ᱜᱚᱜ ᱟᱜ ᱮ ᱧᱟᱢ ᱞᱮᱫ ᱤᱡ ᱫᱚ ᱟᱡ ᱨᱮᱱ ᱥᱟᱫᱷᱮᱨ ᱦᱚᱯᱚᱱᱮ ᱥᱟᱢᱟᱝ ᱮᱫᱮ ᱛᱟᱦᱮᱸ ᱠᱟᱱᱟ᱾ ᱩᱱᱤ ᱫᱚᱭ ᱵᱩᱡᱷᱟᱹᱣ ᱠᱮᱫᱟ ᱤᱥᱥᱚᱨ ᱫᱚ ᱜᱚᱡ ᱠᱚ ᱠᱷᱚᱱ ᱦᱚᱸᱭ ᱵᱮᱨᱮᱫ ᱫᱟᱲᱮᱭᱟᱠᱚᱣᱟ ᱢᱮᱱᱛᱮ, ᱟᱨ ᱯᱷᱮᱱ ᱞᱮᱠᱟᱛᱮ ᱩᱱᱤ ᱫᱚ ᱧᱟᱢ ᱦᱚᱸᱭ ᱧᱟᱢ ᱨᱩᱣᱟᱹᱲ ᱠᱮᱫᱮᱭᱟ᱾ ᱱᱚᱣᱟ ᱯᱩᱥᱴᱟᱹᱣ ᱛᱟᱦᱮᱸ ᱠᱟᱱ ᱜᱮᱭᱟ, ᱤᱥᱥᱚᱨ ᱫᱚ ᱥᱟᱱᱟᱢ ᱫᱟᱲᱮᱭᱟᱱᱤᱡ ᱠᱟᱱᱟᱭ ᱢᱮᱱᱛᱮ᱾ ᱱᱚᱰᱮ ᱵᱚᱱ ᱧᱮᱞᱟ, ᱢᱮᱱᱮᱫ ᱠᱟᱱᱟᱭ, ᱚᱠᱟ ᱢᱟᱨᱮ ᱱᱤᱭᱚᱢ ᱨᱮᱭᱟᱜ ᱟᱸᱥ, ᱚᱱᱮ ᱨᱮᱦᱮᱫ ᱠᱟᱱ ᱫᱚ ᱢᱮᱱᱮᱫ ᱠᱟᱱᱟ, ᱚᱱᱟ ᱭᱩᱱᱟᱱ ᱠᱚᱣᱟᱜ ᱟᱭᱢᱟ ᱞᱮᱠᱟᱱᱟᱜ ᱵᱤᱥᱣᱟᱹᱥ ᱞᱮᱠᱟᱛᱮ, ᱥᱮ ᱭᱩᱱᱟᱱ ᱠᱚᱣᱟᱜ ᱚᱱᱟ ᱵᱤᱥᱣᱟᱹᱥ ᱨᱮᱫᱚ ᱵᱟᱝ ᱟᱫᱷᱟᱨ ᱠᱟᱱᱟ, ᱢᱮᱱᱠᱷᱟᱱ ᱠᱚ ᱦᱩᱫᱤᱥᱟ ᱚᱱᱠᱟ ᱞᱮᱠᱟ᱾ ᱢᱮᱱ ᱠᱮᱭᱟ ᱵᱚᱱ ᱵᱤᱥᱮᱥ ᱠᱟᱭᱛᱮ ᱚᱠᱟᱴᱟᱜ ᱫᱚ ᱡᱤᱣᱤ ᱵᱚᱱ ᱢᱮᱱ ᱠᱮᱭᱟ ᱥᱮ ᱟᱵᱚᱣᱟᱜ ᱟᱛᱢᱟ, ᱚᱱᱟ ᱵᱟᱵᱚᱛ ᱨᱮ᱾ ᱚᱱᱟ ᱱᱤᱛ ᱦᱚᱸ ᱱᱚᱝᱠᱟ ᱨᱚᱲᱚᱜ ᱠᱟᱱᱟ ᱵᱟᱝᱢᱟ ᱡᱮ ᱚᱱᱟ ᱫᱚ ᱡᱟᱣᱜᱮ ᱡᱤᱣᱮᱫ ᱜᱮ ᱛᱟᱦᱮᱱ ᱠᱟᱱᱟ ᱢᱮᱱᱛᱮ᱾ ᱢᱮᱱᱠᱷᱟᱡ ᱵᱚᱱ ᱪᱮᱫ ᱟᱹᱜᱩ ᱠᱟᱜᱼᱟ ᱪᱟᱞᱟᱱ ᱚᱠᱛᱮ ᱯᱟᱴ ᱠᱚᱨᱮ ᱵᱟᱝᱢᱟ ᱢᱟᱱᱣᱟ ᱛᱤᱨᱮ ᱜᱩᱡᱩᱜ ᱠᱟᱱ ᱠᱷᱟᱡ ᱩᱱᱤᱭᱟᱜ ᱦᱚᱲᱢᱚ ᱫᱚ ᱦᱟᱥᱟ ᱨᱮᱜᱮ ᱨᱩᱣᱟᱹᱲᱚᱜ ᱠᱟᱱᱟ ᱟᱨ ᱩᱱᱤᱭᱟᱜ ᱥᱟᱦᱮᱫ ᱫᱚ ᱚᱠᱟᱨᱮ ᱪᱟᱞᱟᱜ ᱠᱟᱱᱟ? ᱮᱢᱚᱜ ᱤᱡ ᱴᱷᱮᱡ, ᱢᱮᱛᱟᱜ ᱢᱮ ᱤᱥᱥᱚᱨ ᱴᱷᱮᱡ, ᱦᱮᱸ ᱥᱮ ᱵᱟᱝ? ᱛᱚᱵᱮ ᱚᱠᱟᱴᱟᱜ ᱫᱚ ᱪᱮᱫ ᱞᱮᱠᱟ ᱡᱤᱣᱮᱫ ᱛᱟᱦᱮᱱ ᱠᱟᱱᱟ ᱟᱡ ᱟᱡ ᱨᱮ? ᱚᱱᱟ ᱫᱚ ᱡᱤᱣᱤ ᱟᱹᱱᱤᱡ ᱚᱱᱮ ᱦᱩᱭᱩᱜ ᱠᱟᱱ ᱛᱤᱱᱨᱮ ᱚᱱᱟ ᱫᱷᱩᱲᱤ ᱟᱨ ᱡᱤᱣᱮᱫ ᱥᱟᱦᱮᱫ ᱢᱤᱫᱚᱜ ᱠᱟᱱ, ᱛᱚᱵᱮ ᱜᱮ ᱡᱤᱣᱤ ᱟᱹᱱᱤᱡ᱾ ᱢᱮᱱᱠᱷᱟᱱ ᱚᱱᱟ ᱵᱷᱮᱜᱟᱨ ᱞᱮᱱ ᱠᱷᱟᱡ ᱫᱚ ᱟᱡ ᱮᱥᱠᱟᱨ ᱫᱚ ᱡᱤᱣᱮᱫ ᱫᱚ ᱵᱟᱝ ᱛᱟᱦᱮᱸ ᱫᱟᱲᱮᱭᱟᱜᱼᱟ᱾ ᱱᱚᱣᱟ ᱵᱟᱭᱵᱮᱞ ᱞᱮᱠᱟᱛᱮ ᱵᱚᱱ ᱧᱮᱞ ᱞᱮᱠᱷᱟᱡ, ᱚᱠᱚᱭ ᱠᱚ ᱜᱩᱡᱩᱜ ᱠᱟᱱ, ᱩᱱᱠᱩ ᱫᱚ ᱢᱩᱪᱟᱹᱫ ᱫᱤᱱ ᱨᱮ, ᱢᱮᱛᱟᱜ ᱢᱮ ᱡᱤᱥᱩ ᱢᱟᱹᱥᱤᱭᱟᱜ ᱦᱤᱡᱩᱜ ᱚᱠᱛᱮ ᱨᱮ, ᱩᱱᱠᱩ ᱫᱚᱠᱚ ᱪᱤᱠᱟᱹᱜᱼᱟ? ᱡᱤᱣᱮᱫ ᱦᱚᱪᱚᱜ ᱠᱚ᱾ ᱢᱮᱱᱠᱷᱟᱱ ᱚᱱᱟ ᱞᱟᱦᱟᱨᱮ ᱚᱠᱚᱭ ᱠᱚ ᱜᱚᱡ ᱟᱠᱟᱱ, ᱩᱱᱠᱩᱣᱟᱜ ᱚᱱᱟ ᱟᱛᱢᱟ ᱥᱮ ᱢᱮᱛᱟᱜ ᱠᱟᱱ ᱥᱮ ᱩᱱᱠᱩᱣᱟᱜ ᱥᱟᱦᱮᱫ, ᱚᱱᱟ ᱫᱚ ᱡᱤᱣᱮᱫ ᱫᱚ ᱟᱞᱟᱜᱽ ᱥᱮ ᱡᱩᱫᱟᱹ ᱡᱩᱫᱟᱹ ᱫᱚ ᱵᱟᱝ ᱛᱟᱦᱮᱱ ᱠᱟᱱᱟ᱾ ᱡᱤᱣᱮᱫ ᱫᱚ ᱦᱟᱥᱟ ᱪᱮᱫ ᱞᱮᱠᱟ ᱢᱤᱞᱟᱹᱜ ᱠᱟᱱᱟ ᱦᱟᱥᱟ ᱨᱮᱜᱮ, ᱚᱱᱠᱟ ᱜᱮ ᱥᱟᱦᱮᱫ ᱦᱚᱸ ᱚᱠᱚᱭ ᱡᱤᱣᱤ ᱮᱢᱚᱜ ᱤᱡ ᱠᱟᱱᱟᱭ, ᱩᱱᱤ ᱴᱷᱮᱱ ᱪᱤᱠᱟᱹᱜ ᱠᱟᱱᱟ? ᱪᱟᱞᱟᱣ ᱨᱩᱣᱟᱹᱲᱚᱜ ᱠᱟᱱᱟ᱾ ᱱᱚᱣᱟ ᱵᱚᱱ ᱪᱮᱫ ᱠᱟᱫᱟ᱾ ᱤᱱᱟᱹ ᱠᱟᱛᱮ ᱱᱚᱣᱟ ᱦᱚᱸᱭ ᱢᱮᱱᱮᱫ ᱠᱟᱱᱟ, ᱡᱮ ᱛᱤᱱᱟᱹᱜ ᱦᱚᱲ ᱠᱚ ᱜᱩᱡᱩᱜ ᱠᱟᱱ ᱱᱚᱣᱟ ᱫᱷᱟᱹᱨᱛᱤ ᱨᱮ, ᱥᱮ ᱚᱱᱮ ᱠᱚ ᱦᱚᱲᱢᱚ ᱚᱱᱮ ᱠᱚ ᱨᱟᱯᱟᱜ ᱮᱫ ᱠᱟᱱ ᱥᱮᱸᱜᱮᱞ ᱨᱮ, ᱚᱱᱟ ᱛᱚᱨᱚᱡ ᱨᱮ ᱵᱚᱫᱚᱞᱚᱜ ᱠᱟᱱ, ᱥᱮ ᱟᱭᱢᱟ ᱞᱮᱠᱟᱛᱮ ᱩᱱᱠᱩ ᱫᱚᱠᱚ ᱜᱚᱡ ᱦᱚᱪᱚᱜ ᱠᱟᱱ, ᱪᱮᱫ ᱞᱮᱠᱟᱛᱮ ᱩᱱᱠᱩ ᱫᱚ ᱟᱨᱦᱚᱸ ᱠᱚ ᱡᱤᱣᱮᱫ ᱦᱚᱪᱚᱜᱼᱟ? ᱪᱮᱫ ᱞᱮᱠᱟᱛᱮ ᱩᱱᱠᱩ ᱫᱚᱠᱚ ᱡᱤᱣᱮᱫ ᱨᱩᱣᱟᱹᱲ ᱦᱚᱪᱚᱜᱼᱟ? ᱢᱮᱱᱮᱫ ᱠᱟᱱᱟᱭ, ᱡᱟᱦᱟᱸᱭ ᱜᱚᱡ ᱟᱠᱟᱱ ᱠᱷᱟᱡ 1000 ᱵᱚᱪᱷᱚᱨ ᱞᱟᱦᱟ, ᱪᱮᱫ ᱞᱮᱠᱟᱛᱮ ᱩᱱᱤ ᱫᱚ ᱟᱭᱟᱜ ᱩᱯᱨᱩᱢ ᱧᱟᱢ ᱠᱟᱛᱮ ᱟᱨᱦᱚᱸᱭ ᱡᱤᱣᱮᱫ ᱨᱩᱣᱟᱹᱲᱚᱜᱼᱟ? ᱟᱹᱰᱤ ᱢᱟᱨᱟᱝ ᱠᱩᱠᱞᱤ ᱠᱟᱱᱟ ᱱᱚᱣᱟ ᱫᱚ᱾ ᱱᱚᱣᱟ ᱫᱚᱭ ᱢᱮᱱᱮᱫ ᱠᱟᱱᱟ, ᱢᱤᱫᱴᱮᱱ ᱟᱹᱰᱤ ᱦᱟᱦᱟᱲᱟ ᱞᱮᱠᱟ ᱛᱮᱱᱟᱜ ᱵᱤᱥᱣᱟᱹᱥ ᱠᱟᱱᱟ ᱱᱚᱣᱟ ᱫᱚ᱾ ᱱᱚᱣᱟ ᱫᱚ ᱤᱥᱥᱚᱨ ᱨᱮ ᱵᱤᱥᱣᱟᱹᱥ ᱠᱟᱱᱟ, ᱦᱟᱦᱟᱲᱟ ᱵᱤᱥᱣᱟᱹᱥ ᱠᱟᱱᱟ᱾ ᱢᱮᱱᱮᱫ ᱠᱟᱱᱟ, ᱟᱵᱚ ᱡᱤᱣᱮᱫ ᱢᱮᱱᱟᱜ ᱵᱚᱱ ᱟᱨ ᱱᱚᱜᱼᱚᱭ ᱡᱤᱭᱚᱱ ᱵᱚᱱ ᱧᱟᱢ ᱟᱠᱟᱫ ᱤᱥᱥᱚᱨ ᱠᱷᱚᱱᱟᱜ, ᱱᱚᱣᱟ ᱫᱚ ᱟᱹᱰᱤ ᱢᱟᱨᱟᱝ ᱫᱟᱭᱟ ᱠᱟᱱᱟ ᱱᱚᱣᱟ ᱫᱚ ᱤᱥᱥᱚᱨᱟᱜ᱾ ᱫᱤᱱᱟᱹᱢ ᱫᱤᱱ ᱱᱚᱜᱼᱚᱭ ᱡᱤᱣᱮᱫ ᱢᱮᱱᱟᱜ ᱵᱚᱱ, ᱢᱤᱢᱤᱫ ᱫᱤᱱ ᱨᱮᱭᱟᱜ ᱡᱤᱭᱚᱱ ᱫᱚ ᱤᱥᱥᱚᱨ ᱥᱮᱱᱟᱜ ᱫᱟᱭᱟ ᱠᱟᱱᱟ, ᱫᱟᱭᱟ ᱫᱟᱱ ᱠᱟᱱᱟ ᱢᱮᱱᱛᱮ᱾ ᱢᱮᱱᱮᱫ ᱠᱟᱱᱟᱭ, ᱚᱱᱟ ᱡᱤᱣᱤ ᱥᱮ ᱡᱤᱭᱚᱱ ᱨᱮᱭᱟᱜ ᱵᱟᱵᱚᱱ ᱵᱩᱡᱷᱟᱹᱣ ᱫᱟᱲᱮᱭᱟᱜ ᱨᱮᱦᱚᱸ, ᱮᱱᱨᱮᱦᱚᱸ ᱱᱤᱭᱟᱹ ᱫᱚᱵᱚᱱ ᱵᱟᱲᱟᱭᱟ ᱡᱮ ᱤᱥᱥᱚᱨ ᱵᱟᱵᱟ ᱛᱤᱱᱨᱮ ᱮᱛᱚᱦᱚᱵ ᱨᱮ ᱥᱤᱨᱡᱟᱹᱣ ᱠᱟᱹᱢᱤ ᱠᱟᱹᱢᱤ ᱠᱮᱫ, ᱩᱱ ᱨᱮᱫᱚ ᱪᱮᱫ ᱦᱚᱸ ᱵᱟᱝ ᱛᱟᱦᱮᱸ ᱠᱟᱱᱟ᱾ ᱟᱨ ᱚᱱᱟ ᱠᱷᱚᱱ ᱤᱥᱥᱚᱨ ᱫᱚ ᱪᱮᱫ ᱪᱤᱠᱟᱹ ᱟᱠᱟᱫ? ᱯᱩᱨᱟᱹ ᱥᱤᱨᱡᱚᱱᱮ ᱵᱮᱱᱟᱣ ᱟᱠᱟᱫᱟ᱾ ᱛᱚᱵᱮ ᱫᱚ ᱪᱮᱫ ᱩᱱᱤ ᱤᱥᱥᱚᱨ ᱦᱚᱛᱮᱛᱮ ᱱᱚᱣᱟ ᱵᱟᱝ ᱦᱩᱭ ᱫᱟᱲᱮᱭᱟᱜᱼᱟ ᱡᱮ ᱡᱟᱦᱟᱸᱭ ᱦᱚᱲ ᱚᱱᱮ ᱜᱚᱡ ᱟᱠᱟᱱ 1000 ᱵᱚᱪᱷᱚᱨ ᱞᱟᱦᱟ, ᱥᱮ ᱡᱟᱦᱟᱸᱭ ᱫᱚᱠᱚ ᱨᱟᱯᱟᱜ ᱛᱚᱨᱚᱡ ᱟᱠᱟᱫᱮ ᱩᱱᱤ, ᱥᱮ ᱡᱟᱦᱟᱸᱭ ᱫᱚ ᱩᱱᱤ ᱛᱚᱯᱟᱣ ᱟᱠᱟᱱ, ᱪᱮᱫ ᱚᱱᱠᱟᱱ ᱠᱚ ᱵᱟᱭ ᱡᱤᱣᱮᱫ ᱫᱟᱲᱮᱭᱟᱠᱚᱣᱟ ᱤᱥᱥᱚᱨ ᱫᱚ? ᱠᱷᱟᱹᱴᱤ ᱜᱮ ᱩᱱᱤ ᱫᱟᱲᱮᱭᱟᱠᱚᱣᱟ᱾ ᱮᱱᱛᱮ ᱥᱤᱨᱡᱚᱱ ᱨᱮᱵᱚᱱ ᱧᱮᱞ ᱠᱟᱱᱟ, ᱪᱮᱫ ᱦᱚᱸ ᱵᱟᱝ ᱛᱟᱦᱮᱸ ᱠᱟᱱᱟ, ᱚᱱᱟ ᱠᱷᱚᱱ ᱤᱥᱥᱚᱨ ᱫᱚ ᱪᱮᱫ ᱱᱚᱣᱟ ᱥᱤᱨᱡᱚᱱ ᱨᱮᱭ ᱠᱟᱹᱢᱤ ᱟᱠᱟᱫᱼᱟ? ᱪᱮᱫ ᱦᱚᱸ ᱵᱟᱝ ᱛᱟᱦᱮᱸ ᱠᱟᱱᱟ, ᱥᱩᱱ ᱜᱮ ᱛᱟᱦᱮᱸ ᱠᱟᱱᱟ, ᱚᱱᱟ ᱠᱷᱚᱱ ᱤᱥᱥᱚᱨ ᱫᱚ ᱪᱤᱠᱟᱹ ᱟᱠᱟᱫᱼᱟᱭ? ᱠᱟᱹᱢᱤ ᱟᱠᱟᱫᱼᱟᱭ᱾ ᱛᱚᱵᱮ ᱤᱥᱥᱚᱨ ᱨᱮᱫᱚ ᱚᱱᱟ ᱫᱟᱲᱮ ᱢᱮᱱᱟᱜᱼᱟ, ᱚᱱᱮ ᱪᱮᱫ ᱦᱚᱸ ᱵᱟᱝ ᱛᱟᱦᱮᱱ ᱨᱮᱦᱚᱸ ᱩᱱᱤ ᱫᱚ ᱡᱟᱦᱟᱱᱟᱜ ᱚᱱᱟ ᱠᱷᱚᱱ ᱮ ᱦᱩᱭ ᱦᱚᱪᱚ ᱫᱟᱲᱮᱭᱟᱜᱼᱟ᱾ ᱱᱚᱰᱮ ᱞᱟᱛᱤᱱ ᱵᱷᱟᱥᱟ ᱛᱮ ᱢᱮᱱᱮᱫ ᱠᱟᱱ ᱮᱠᱥ ᱱᱤᱦᱤᱞᱳ, ᱦᱮᱸ, ᱢᱮᱛᱟᱜ ᱠᱟᱱᱟᱭ ᱮᱛᱚᱦᱚᱵ ᱨᱮ ᱪᱮᱫ ᱦᱚᱸ ᱵᱟᱝ ᱛᱟᱦᱮᱸ ᱠᱟᱱ, ᱚᱱᱟ ᱠᱷᱚᱱ ᱤᱥᱥᱚᱨ ᱫᱚ ᱥᱤᱨᱡᱟᱹᱣ ᱠᱟᱹᱢᱤ ᱠᱟᱹᱢᱤ ᱠᱮᱫᱟ ᱟᱨ ᱡᱤᱣᱤ ᱦᱚᱸᱭ ᱮᱢ ᱱᱟ᱾ ᱵᱟᱝ ᱛᱟᱦᱮᱸ ᱠᱟᱱ ᱡᱤᱱᱤᱥ ᱠᱷᱚᱱ᱾ ᱛᱚᱵᱮ ᱫᱚ ᱪᱮᱫ ᱩᱱᱤ ᱤᱥᱥᱚᱨ ᱨᱮ ᱵᱟᱵᱚᱱ ᱵᱷᱚᱨᱥᱟᱜᱼᱟ ᱱᱤᱛ ᱦᱚᱸ? ᱡᱮ ᱢᱟᱱᱣᱟᱭ ᱜᱩᱡᱩᱜ ᱨᱮ, ᱦᱟᱥᱟ ᱨᱮ ᱢᱤᱞᱟᱹᱜ ᱨᱮ, ᱪᱮᱫ ᱟᱨᱦᱚᱸ ᱩᱱᱤ ᱵᱟᱭ ᱟᱹᱜᱩ ᱨᱩᱣᱟᱹᱲ ᱫᱟᱲᱮᱣᱟᱭᱟ? ᱦᱮᱸ, ᱤᱥᱥᱚᱨ ᱵᱟᱵᱟ ᱠᱟᱱᱟᱭ, ᱩᱱᱤ ᱠᱷᱟᱹᱴᱤ ᱜᱮ ᱚᱱᱟ ᱦᱚᱸ ᱪᱤᱠᱟᱹ ᱫᱟᱲᱮᱭᱟᱜᱼᱟᱭ, ᱟᱹᱜᱩ ᱨᱩᱣᱟᱹᱲ ᱫᱟᱲᱮᱭᱟᱜᱼᱟᱭ᱾ ᱚᱱᱟ ᱤᱭᱟᱹᱛᱮ ᱱᱚᱣᱟ ᱦᱟᱯᱛᱟ ᱵᱚᱱ ᱪᱮᱫᱟ, ᱢᱮᱱᱮᱫ ᱠᱟᱱᱟᱭ ᱢᱩᱪᱟᱹᱫ ᱨᱮ ᱥᱮ ᱥᱮᱥ ᱨᱮ ᱚᱱᱮ ᱡᱤᱣᱮᱫ ᱨᱩᱣᱟᱹᱲᱚᱜ ᱵᱟᱵᱚᱛ ᱨᱮ, ᱢᱩᱪᱟᱹᱫ ᱨᱮ ᱥᱮ ᱥᱮᱥ ᱨᱮ ᱚᱱᱮ ᱡᱤᱣᱮᱫ ᱨᱩᱣᱟᱹᱲᱚᱜ ᱵᱟᱵᱚᱛ ᱛᱮᱵᱚᱱ ᱪᱮᱫᱟ᱾ 18 ᱦᱤᱞᱳᱜ ᱯᱟᱴ ᱥᱮᱫ ᱵᱚᱱ ᱪᱟᱞᱟᱜ ᱠᱟᱱᱟ᱾ ᱢᱮᱱᱮᱫ ᱠᱟᱱᱟ ᱱᱚᱰᱮ, ᱤᱧ ᱫᱚ ᱤᱥᱥᱚᱨᱤᱧ ᱧᱮᱞᱮᱭᱟ᱾ ᱫᱷᱚᱨᱚᱢ ᱥᱟᱥᱛᱚᱨ ᱨᱮ ᱯᱟᱹᱛᱭᱟᱹᱜ ᱠᱚ ᱥᱮ ᱚᱱᱟ ᱨᱮᱭᱟᱜ ᱵᱟᱰᱟᱭ ᱛᱟᱦᱮᱱ ᱠᱚ ᱫᱚ ᱪᱮᱫ ᱤᱥᱥᱚᱨ ᱧᱮᱧᱮᱞ ᱵᱟᱝ ᱥᱟᱱᱟ ᱵᱚᱱᱟ? ᱥᱟᱥᱛᱨᱚ ᱵᱚᱱ ᱰᱩᱸᱰᱷᱟᱹᱣ ᱮᱫᱟ, ᱯᱟᱲᱦᱟᱜ ᱠᱟᱱᱟ ᱵᱚᱱ, ᱟᱨ ᱠᱷᱟᱹᱴᱤ ᱜᱮ ᱟᱵᱚ ᱫᱚ ᱩᱱᱤ ᱤᱥᱥᱚᱨ ᱧᱮᱧᱮᱞ ᱥᱟᱱᱟ ᱵᱚᱱᱟ᱾ ᱟᱨ ᱱᱚᱰᱮ ᱵᱚᱱ ᱧᱮᱞᱟ ᱡᱚᱵ ᱵᱟᱵᱚᱛ ᱨᱮ, ᱩᱱᱤ ᱦᱚᱸ ᱩᱱᱤ ᱤᱥᱥᱚᱨ ᱧᱮᱧᱮᱞ ᱥᱟᱱᱟᱣ ᱠᱟᱫᱮᱭᱟ᱾ ᱚᱱᱟᱛᱮ ᱢᱮᱱᱟ, ᱤᱧ ᱫᱚ ᱤᱥᱥᱚᱨᱤᱧ ᱪᱤᱠᱟᱹᱭᱟ? ᱧᱮᱞᱮᱭᱟ᱾ ᱡᱚᱵᱟᱜ ᱡᱤᱭᱚᱱ ᱵᱚᱱ ᱯᱟᱲᱦᱟᱣ ᱞᱮᱠᱷᱟᱡ ᱥᱮ ᱵᱚᱱ ᱵᱟᱰᱟᱭ ᱠᱟᱜ ᱦᱚᱲ ᱫᱚᱵᱚᱱ ᱵᱟᱰᱟᱭᱟ ᱪᱮᱫ ᱞᱮᱠᱟᱱ ᱡᱤᱭᱚᱱ ᱛᱟᱦᱮᱸ ᱠᱟᱱᱟ ᱡᱚᱵᱟᱜ ᱫᱚ᱾ ᱡᱚᱵ 19 ᱨᱮᱭᱟᱜ 25 ᱠᱷᱚᱱ 27 ᱵᱚᱱ ᱯᱟᱲᱦᱟᱣ ᱠᱷᱟᱡ ᱚᱸᱰᱮ ᱵᱚᱱ ᱧᱟᱢ ᱫᱟᱲᱮᱭᱟᱜᱼᱟ᱾ ᱤᱱᱟᱹ ᱠᱟᱛᱮ ᱡᱚᱦᱚᱱ ᱵᱷᱟᱜᱮ ᱥᱟᱶ 1 ᱨᱮ 18, ᱚᱱᱟ ᱠᱚᱨᱮ ᱵᱚᱱ ᱧᱟᱢ ᱫᱟᱲᱮᱭᱟᱜᱼᱟ᱾ ᱢᱮᱱᱠᱷᱟᱱ ᱚᱱᱟ ᱠᱷᱚᱱ ᱢᱟᱲᱟᱝ ᱨᱮ ᱱᱚᱣᱟᱭ ᱢᱮᱱᱮᱫ ᱠᱟᱱᱟ, ᱡᱤᱭᱚᱱ ᱱᱚᱜᱼᱚᱭ ᱵᱚᱱ ᱠᱷᱮᱢᱟᱣᱮᱫ ᱠᱟᱱ, ᱱᱚᱣᱟ ᱡᱤᱭᱚᱱ ᱫᱚ ᱟᱭᱢᱟ ᱡᱚᱠᱷᱮᱡ ᱵᱚᱱ ᱢᱮᱱᱟ, ᱚᱠᱚᱭ ᱵᱟᱲᱟᱭ ᱱᱚᱣᱟ ᱫᱚ ᱵᱟᱝ ᱴᱷᱤᱠᱟ, ᱵᱟᱝ ᱦᱚᱠ ᱵᱤᱪᱟᱹᱨ ᱞᱮᱠᱟ ᱛᱮᱫᱚ ᱵᱟᱝ ᱪᱟᱞᱟᱜ ᱠᱟᱱᱟ᱾ ᱪᱮᱫᱟᱜ? ᱪᱮᱫᱟᱜ ᱡᱮ ᱵᱚᱱ ᱧᱮᱞᱟ, ᱚᱠᱚᱭ ᱵᱷᱟᱹᱜᱤ ᱦᱚᱲ ᱠᱟᱱᱮ, ᱢᱚᱡᱽ ᱦᱚᱲ ᱠᱟᱱᱮ, ᱩᱱᱤ ᱫᱚ ᱫᱩᱠ ᱨᱮᱭ ᱡᱟᱹᱵᱩᱱ ᱟᱠᱟᱱᱟ᱾ ᱚᱠᱚᱭ ᱦᱚᱲ ᱫᱚᱭ ᱵᱮᱫᱷᱚᱨᱚᱢ ᱦᱚᱲ ᱠᱟᱱ, ᱩᱱᱤ ᱫᱚ ᱟᱹᱰᱤ ᱠᱩᱥᱤ ᱨᱟᱹᱥᱠᱟᱹ ᱦᱮᱥᱮᱡ ᱥᱮᱠᱨᱮᱡ ᱨᱮ ᱢᱮᱱᱟᱭᱟ᱾ ᱛᱚᱵᱮ ᱵᱚᱱ ᱢᱮᱱᱟ, ᱱᱚᱜᱼᱚ ᱱᱚᱣᱟ ᱡᱤᱭᱚᱱ ᱫᱚ ᱪᱮᱫ ᱞᱮᱠᱟᱱᱟᱜ ᱡᱤᱭᱚᱱ ᱠᱟᱱᱟ? ᱵᱟᱝ ᱴᱷᱤᱠᱟᱜ ᱠᱟᱱᱟ, ᱦᱮᱸ ᱥᱮ ᱵᱟᱝ? ᱚᱱᱠᱟ ᱵᱚᱱ ᱦᱩᱫᱤᱥᱟ᱾ ᱚᱠᱚᱭ ᱫᱚ ᱫᱷᱚᱨᱚᱢ ᱦᱚᱲ ᱠᱟᱱᱮ, ᱵᱷᱟᱹᱜᱤ ᱦᱚᱲ ᱠᱟᱱᱮ, ᱩᱱᱤ ᱫᱚᱭ ᱦᱟᱨᱚᱱ ᱠᱚᱥᱴᱚᱜ ᱠᱟᱱᱟᱭ, ᱥᱟᱥᱮᱛᱚᱜ ᱠᱟᱱᱟᱭ᱾ ᱚᱠᱚᱭ ᱫᱚᱭ ᱵᱮᱫᱷᱚᱨᱚᱢ ᱦᱚᱲ ᱠᱟᱱ, ᱩᱱᱤ ᱫᱚ ᱪᱤᱠᱟᱹᱜ ᱠᱟᱱᱟᱭ? ᱡᱚ ᱵᱟᱦᱟᱜ ᱠᱟᱱᱟᱭ᱾ ᱛᱚ ᱪᱮᱫ ᱵᱚᱱ ᱢᱮᱱ ᱠᱮᱭᱟ ᱱᱚᱣᱟ ᱨᱮᱭᱟᱜ? ᱱᱚᱰᱮ ᱵᱚᱱ ᱧᱮᱞᱟ, ᱡᱚᱵᱟᱜ ᱡᱤᱭᱚᱱ ᱨᱮ ᱢᱤᱫᱴᱮᱱ ᱢᱟᱨᱟᱝ ᱱᱚᱢᱩᱱᱟ ᱮᱢ ᱟᱠᱟᱱᱟ ᱱᱚᱰᱮ᱾ ᱚᱠᱚᱭ ᱫᱚ ᱵᱤᱱ ᱫᱩᱥᱚᱱᱮ ᱛᱟᱦᱮᱸ ᱠᱟᱱ, ᱥᱚᱡᱷᱮ ᱦᱚᱲᱮ ᱛᱟᱦᱮᱸ ᱠᱟᱱ, ᱤᱥᱚᱨ ᱵᱚᱛᱚᱨᱟᱭ ᱦᱚᱲᱮ ᱛᱟᱦᱮᱸ ᱠᱟᱱ, ᱚᱠᱚᱭ ᱫᱚ ᱡᱟᱣᱜᱮ ᱵᱟᱹᱲᱤᱡ ᱠᱷᱚᱱ ᱮ ᱥᱟᱦᱟᱨᱚᱜ ᱠᱟᱱ ᱛᱟᱦᱮᱸᱱ, ᱩᱱᱤ ᱦᱚᱲ ᱵᱚᱱ ᱧᱟᱢᱮ ᱠᱟᱱ ᱱᱚᱰᱮ ᱡᱚᱵ᱾ ᱟᱨ ᱱᱚᱰᱮ ᱱᱚᱝᱠᱟ ᱦᱩᱭᱩᱜ ᱠᱟᱱ, ᱚᱱᱮ ᱩᱱᱤᱭᱟᱜ ᱡᱤᱭᱚᱱ ᱨᱮᱫᱚ ᱥᱚᱭᱛᱟᱱ ᱫᱚ ᱪᱮᱫ ᱪᱤᱠᱟᱹᱜ ᱠᱟᱱᱟ? ᱟᱭᱢᱟ ᱢᱩᱥᱠᱤᱞᱮ ᱟᱹᱜᱩᱭᱮᱫ ᱠᱟᱱ᱾ ᱩᱱᱤᱭᱟᱜ ᱦᱚᱲᱢᱚ ᱚᱱᱮ ᱜᱷᱟᱣ ᱵᱚᱱ ᱢᱮᱱ ᱠᱮ, ᱦᱟᱹᱥᱩ ᱵᱚᱱ ᱢᱮᱱ ᱠᱮ, ᱚᱱᱠᱟᱱᱟᱜ ᱯᱟᱲᱟᱣᱟᱭ ᱠᱟᱱ, ᱟᱹᱰᱤ ᱟᱸᱴᱮ ᱥᱟᱥᱮᱛᱚᱜ ᱠᱟᱱ, ᱦᱟᱹᱥᱩᱜ ᱠᱟᱱᱮ᱾ ᱡᱚᱵ ᱨᱮᱭᱟᱜ 2:1 ᱠᱷᱚᱱ 8 ᱵᱚᱱ ᱯᱟᱲᱦᱟᱣ ᱠᱚ ᱧᱟᱢᱮᱫ ᱠᱟᱱ᱾ ᱤᱱᱟᱹ ᱢᱚᱛᱚ ᱫᱚ ᱵᱟᱝ, ᱩᱱᱤ ᱫᱚ ᱟᱭᱟᱜ ᱫᱷᱚᱱ ᱫᱩᱨᱤᱵᱽ ᱛᱤᱱᱟᱹᱜ ᱛᱟᱦᱮᱸ ᱠᱟᱱ, ᱥᱟᱱᱟᱢ ᱫᱚ ᱪᱤᱠᱟᱹᱜ ᱠᱟᱱ ᱛᱟᱭᱟ? ᱩᱱᱤᱭᱟᱜ ᱫᱚ ᱟᱫ ᱪᱟᱵᱟᱜ ᱠᱟᱱ ᱛᱟᱭᱟ᱾ ᱞᱩᱴ ᱤᱫᱤᱭ ᱫᱟᱠᱚ ᱵᱟᱹᱭᱨᱤ ᱠᱚ ᱦᱮᱡ ᱠᱟᱛᱮ᱾ ᱜᱟᱹᱭ ᱰᱟᱝᱨᱟ ᱢᱤᱦᱩ ᱠᱚ ᱜᱩᱡᱩᱜ ᱠᱟᱱᱟ᱾ ᱟᱡ ᱨᱮᱱ ᱛᱤᱱᱟᱹᱜ ᱠᱟᱹᱢᱤᱭᱟᱹ ᱠᱚ ᱛᱟᱦᱮᱸ ᱠᱟᱱ ᱛᱟᱭ, ᱩᱱᱠᱩ ᱦᱚᱸᱠᱚ ᱱᱚᱥᱴᱚᱜ ᱠᱟᱱᱟ, ᱟᱡ ᱦᱚᱯᱚᱱ ᱠᱚᱦᱚᱸ ᱠᱚ ᱜᱩᱡᱩᱜ ᱠᱟᱱ ᱛᱟᱭᱟ᱾ ᱡᱚᱵ 1 ᱨᱮᱭᱟᱜ 16-18 ᱵᱚᱱ ᱯᱟᱲᱦᱟᱣ ᱠᱷᱟᱡ, ᱤᱱᱟᱹ ᱢᱚᱛᱚ ᱫᱚ ᱵᱟᱝ, ᱟᱡ ᱨᱮᱱ ᱛᱤᱱᱟᱹᱜ ᱜᱟᱛᱮ ᱠᱚᱠᱚ ᱛᱟᱦᱮᱸ ᱠᱟᱱ, ᱩᱱᱠᱩ ᱦᱚᱸᱠᱚ ᱪᱤᱠᱟᱹᱭᱮᱫᱮ ᱠᱟᱱᱟ? ᱦᱮᱸ, ᱩᱱᱤᱭᱟᱜ ᱵᱤᱥᱣᱟᱥ ᱚᱠᱟᱴᱟᱜ ᱢᱮᱱᱟᱜᱼᱟ, ᱚᱱᱟ ᱠᱚ ᱪᱤᱠᱟᱹᱭᱮᱫ ᱠᱟᱱ ᱛᱟᱭᱟ, ᱩᱱᱤᱭᱟᱜ ᱠᱚ ᱦᱮᱱᱚᱥᱛᱟᱣᱟᱜ ᱠᱟᱱ ᱛᱟᱭᱟ᱾ ᱵᱟᱠᱚ ᱥᱚᱸᱜᱮᱜ ᱠᱟᱱᱟ ᱩᱱᱤᱭᱟᱜ ᱫᱩᱠ ᱨᱮ, ᱵᱤᱪᱠᱚᱢ ᱩᱱᱤ ᱠᱚ ᱨᱚᱲ ᱥᱤᱬᱤᱡ ᱤᱫᱤ ᱠᱟᱱᱟ᱾ ᱢᱮᱱᱮᱫ ᱠᱟᱱᱟᱭ ᱠᱚ, ᱵᱟᱝ, ᱚᱠᱚᱭ ᱵᱮᱫᱷᱚᱨᱚᱢ ᱦᱚᱲ, ᱩᱱᱤᱜᱮ ᱱᱚᱣᱟ ᱠᱚ ᱫᱩᱠ ᱫᱚ ᱯᱟᱲᱟᱣᱟᱭ ᱡᱟᱹᱨᱩᱲ ᱠᱟᱱᱟ, ᱢᱮᱱᱠᱷᱟᱱ ᱟᱢ ᱫᱚᱢ ᱫᱷᱚᱨᱚᱢ ᱦᱚᱲ ᱠᱟᱱᱟ, ᱪᱤᱠᱟᱹᱛᱮ ᱵᱷᱟᱞᱮ ᱟᱢ ᱨᱮᱫᱚ ᱱᱚᱣᱟ ᱠᱚᱫᱚ ᱦᱮᱡ ᱟᱢ ᱠᱟᱱᱟ? ᱤᱱᱟᱹ ᱢᱚᱛᱚ ᱫᱚ ᱵᱟᱝ, ᱚᱱᱟ ᱠᱷᱚᱱ ᱢᱟᱨᱟᱝ ᱟᱨᱦᱚᱸ ᱵᱚᱱ ᱧᱟᱢᱮᱫ ᱠᱟᱱ ᱱᱚᱰᱮ ᱡᱚᱵ 2 ᱨᱮᱭᱟᱜ 9 ᱨᱮ, ᱟᱡ ᱨᱮᱱ ᱚᱲᱟᱜ ᱦᱚᱲ, ᱟᱡ ᱨᱮᱱ ᱫᱷᱚᱨᱚᱢ ᱡᱩᱨᱤ, ᱩᱱᱤ ᱦᱚᱸ ᱪᱮᱫ ᱢᱮᱛᱟᱭ ᱠᱟᱱᱟ? ᱤᱥᱚᱨ ᱥᱟᱨᱟᱯᱟᱭ ᱢᱮ ᱟᱨ ᱢᱟ ᱪᱤᱠᱟᱹᱜ ᱢᱮ, ᱜᱩᱡᱩᱜ ᱢᱮ᱾ ᱱᱩᱱᱟᱹᱜ ᱫᱷᱟᱹᱵᱤᱡ ᱩᱱᱤᱭᱟᱜ ᱫᱩᱠ ᱵᱚᱱ ᱧᱮᱞᱮᱫ ᱠᱟᱱ᱾ ᱟᱨ ᱱᱩᱭ ᱡᱚᱵ ᱫᱚ ᱵᱟᱭ ᱵᱩᱡᱷᱟᱹᱣ ᱧᱟᱢᱮᱫ ᱠᱟᱱ ᱛᱟᱦᱮᱱᱟ ᱵᱟᱝᱢᱟ ᱱᱚᱣᱟ ᱫᱚ ᱢᱟᱨᱟᱝ ᱞᱟᱹᱲᱦᱟᱹᱭ ᱨᱮᱭᱟᱜ ᱢᱤᱫᱴᱮᱱ ᱩᱱᱤ ᱫᱚ ᱟᱡ ᱜᱮ ᱴᱷᱟᱹᱭᱮ ᱦᱩᱭ ᱠᱟᱱᱟ, ᱤᱥᱚᱨ ᱟᱨ ᱥᱚᱭᱛᱟᱱ ᱛᱟᱞᱟ ᱨᱮᱭᱟᱜ ᱞᱟᱹᱲᱦᱟᱹᱭ᱾ ᱡᱚᱵ ᱫᱚ ᱵᱟᱭ ᱵᱩᱡᱽ ᱧᱟᱢᱮᱫ ᱠᱟᱱ ᱛᱟᱦᱮᱱᱟ ᱡᱮ ᱩᱱᱤᱭᱟᱜ ᱡᱤᱭᱚᱱ ᱨᱮ ᱛᱤᱱᱟᱹᱜ ᱫᱩᱠ ᱠᱚ ᱦᱤᱡᱩᱜ ᱠᱟᱱ, ᱱᱚᱣᱟ ᱫᱚ ᱢᱤᱫᱴᱮᱱ ᱞᱟᱹᱲᱦᱟᱹᱭ ᱪᱟᱞᱟᱜ ᱠᱟᱱᱟ᱾ ᱚᱠᱚᱭ? ᱤᱥᱚᱨ ᱟᱨ ᱥᱚᱭᱛᱟᱱ ᱛᱟᱞᱟᱨᱮ᱾ ᱟᱨ ᱚᱱᱟ ᱛᱮᱜᱮ ᱡᱚᱵ ᱫᱚ ᱱᱚᱰᱮ ᱦᱟᱨᱚᱱ, ᱠᱚᱥᱴᱚ, ᱥᱟᱥᱮᱛᱮ ᱩᱱᱤ ᱨᱮᱫᱚ ᱦᱮᱡ ᱯᱟᱲᱟᱜ ᱠᱟᱱᱟ᱾ ᱟᱨ ᱚᱱᱟ ᱛᱮᱜᱮ ᱡᱚᱵ 3 ᱨᱮᱭᱟᱜ 1 ᱠᱷᱚᱱ 6 ᱵᱚᱱ ᱯᱟᱲᱦᱟᱣ ᱠᱷᱟᱱ ᱵᱚᱱ ᱧᱟᱢᱟ, ᱡᱚᱵ ᱫᱚᱭ ᱠᱟᱥᱟᱜ ᱠᱟᱱᱟᱭ, ᱢᱮᱱᱮᱫ ᱠᱟᱱᱟ, "ᱪᱮᱫᱟᱜ ᱡᱤᱣᱮᱫ ᱢᱤᱱᱟᱹᱧᱟ? ᱵᱟᱲᱮᱧ ᱜᱚᱡ ᱞᱮᱱ ᱠᱷᱟᱡ ᱜᱮ ᱴᱷᱤᱠ ᱦᱩᱭ ᱠᱚᱜᱼᱟ, ᱚᱠᱟᱧ ᱡᱚᱱᱚᱢᱮᱱ ᱦᱤᱞᱳᱜ ᱜᱤᱧ ᱜᱚᱡ ᱞᱮᱱ ᱠᱷᱟᱡ ᱴᱷᱤᱠ ᱦᱩᱭ ᱠᱚᱜᱼᱟ᱾" ᱱᱚᱝᱠᱟ ᱦᱩᱫᱤᱥ ᱮᱫᱟ, ᱢᱤᱫᱴᱮᱱ ᱢᱟᱱᱣᱟ ᱞᱮᱠᱟᱛᱮᱭᱟᱜ ᱥᱚᱵᱷᱟᱣ ᱵᱚᱱ ᱢᱮᱱ ᱠᱮ ᱩᱱᱤᱭᱟᱜ ᱦᱩᱫᱤᱥ᱾ ᱦᱮᱸ, ᱢᱮᱱᱠᱷᱟᱱ ᱛᱟᱭᱚᱢ ᱥᱮᱫ ᱵᱚᱱ ᱧᱮᱞ ᱞᱮᱠᱷᱟᱱ ᱟᱨᱦᱚᱸ ᱡᱚᱵ 13 ᱨᱮᱭᱟᱜ 15 ᱢᱮᱱᱮᱫ ᱠᱟᱱᱟᱭ, "ᱤᱧ ᱫᱚ ᱜᱚᱡ ᱞᱮᱱ ᱨᱮᱦᱚᱸ ᱥᱮ ᱠᱚ ᱜᱚᱡᱮᱧ ᱨᱮᱦᱚᱸ, ᱤᱧ ᱫᱚ ᱤᱥᱥᱚᱨ ᱨᱮᱜᱮᱧ ᱪᱤᱠᱟᱹᱜᱼᱟ, ᱵᱷᱚᱨᱥᱟᱜ ᱠᱟᱱᱤᱧ ᱛᱟᱦᱮᱱᱟ", ᱢᱮᱱᱮᱫ ᱠᱟᱱᱟ ᱱᱚᱰᱮ᱾ ᱧᱮᱞ ᱫᱟᱵᱚᱱ ᱪᱮᱫ ᱞᱮᱠᱟᱱᱟᱜ ᱠᱟᱛᱷᱟ ᱱᱚᱰᱮ ᱢᱮᱱᱮᱫ ᱠᱟᱱᱟ, "ᱤᱧᱟᱹᱜ ᱜᱩᱡᱩᱜ ᱦᱩᱭᱩᱜ ᱨᱮᱦᱚᱸ, ᱮᱱᱦᱚᱸ ᱤᱧ ᱫᱚ ᱵᱷᱚᱨᱥᱟ ᱜᱮ ᱟᱠᱟᱭ ᱜᱤᱧ ᱛᱟᱦᱮᱱᱟ ᱤᱥᱥᱚᱨ ᱨᱮ᱾" ᱧᱮᱞ ᱫᱟᱵᱚᱱ ᱪᱮᱫ ᱞᱮᱠᱟᱱᱟᱜ ᱠᱟᱛᱷᱟ ᱱᱚᱰᱮ ᱢᱮᱱᱮᱫ ᱠᱟᱱᱟ, "ᱜᱩᱡᱩᱜ ᱦᱩᱭᱩᱜ ᱨᱮᱦᱚᱸ ᱤᱧ ᱫᱚ ᱤᱥᱥᱚᱨ ᱵᱷᱚᱨᱥᱟ ᱠᱟᱹᱧ ᱛᱟᱦᱮᱱᱟ᱾" ᱢᱮᱱᱮᱫ ᱠᱟᱱᱟᱭ ᱞᱟᱦᱟ ᱥᱮᱫ, ᱢᱮᱱᱮᱫ ᱠᱟᱱᱟᱭ ᱩᱱᱤᱭᱟᱜ ᱟᱸᱥ ᱫᱚ ᱛᱟᱦᱮᱸ ᱠᱟᱱᱟ, ᱡᱚᱵ 19 ᱨᱮᱭᱟᱜ 25 ᱠᱷᱚᱱ 27 ᱵᱚᱱ ᱯᱟᱲᱦᱟᱣ ᱠᱷᱟᱱ ᱵᱚᱱ ᱧᱟᱢ ᱫᱟᱲᱮᱭᱟᱜᱼᱟ᱾ ᱚᱱᱟᱨᱮ ᱢᱮᱱᱮᱫ ᱠᱟᱱᱟ, ᱤᱥᱥᱚᱨ ᱧᱮᱧᱮᱞ ᱥᱟᱱᱟᱭᱮᱫᱮ ᱠᱟᱱᱟ ᱩᱱᱤ ᱫᱚ᱾ ᱡᱟᱦᱟᱸ ᱛᱤᱱᱟᱹᱜ ᱢᱩᱥᱠᱤᱞ ᱟᱱᱟᱜ ᱠᱚ ᱦᱤᱡᱩᱜ ᱠᱟᱱ ᱨᱮᱦᱚᱸ, ᱮᱱᱦᱚᱸ ᱱᱩᱭ ᱫᱚᱭ ᱢᱮᱱᱮᱫ ᱠᱟᱱᱟ, "ᱤᱧ ᱫᱚ ᱜᱩᱡᱩᱜ ᱨᱮᱦᱚᱸ ᱤᱧ ᱨᱮᱱ ᱵᱟᱵᱟᱧᱪᱟᱣᱤᱡ ᱢᱤᱫ ᱫᱤᱱ ᱤᱧ ᱧᱮᱞᱮᱭᱟ" ᱢᱮᱱᱛᱮ᱾ ᱟᱡ ᱱᱤᱡᱮᱛᱮ ᱢᱮᱱᱮᱫ ᱠᱟᱱᱟ, "ᱤᱧ ᱫᱚ ᱤᱥᱥᱚᱨ ᱤᱧ ᱧᱮᱞᱮᱭᱟ" ᱢᱮᱱᱛᱮ᱾ ᱟᱨ ᱱᱚᱜᱼᱚ ᱱᱚᱣᱟ ᱫᱚ ᱯᱟᱥᱮᱡ ᱵᱚᱱ ᱢᱮᱱ ᱠᱮᱭᱟ, ᱚᱱᱟ ᱛᱟᱭᱚᱢ ᱫᱟᱨᱟᱢ ᱚᱱᱮ ᱡᱤᱥᱩ ᱢᱟᱹᱥᱤ ᱦᱤᱡᱩᱜ ᱱᱚᱣᱟ ᱫᱷᱟᱹᱨᱛᱤ ᱨᱮ, ᱤᱱᱟᱹ ᱠᱟᱛᱮ ᱩᱱᱤ ᱥᱮᱨᱢᱟᱭ ᱪᱟᱞᱟᱜ, ᱟᱨᱦᱚᱸ ᱦᱮᱡ ᱨᱩᱣᱟᱹᱲᱚᱜ, ᱚᱱᱮ ᱩᱱᱨᱮ ᱛᱤᱱᱟᱹᱜ ᱠᱚ ᱡᱤᱣᱮᱫ ᱦᱚᱪᱚᱜ, ᱚᱱᱮ ᱚᱱᱟ ᱥᱚᱫᱚᱨᱚᱜ ᱠᱟᱱᱟ ᱱᱚᱰᱮ᱾ ᱡᱚᱵ ᱩᱱᱤ ᱢᱮᱱᱮᱫ ᱠᱟᱱᱟ, ᱜᱩᱡᱩᱜ ᱟᱹᱧ, ᱮᱱᱦᱚᱸᱧ ᱪᱤᱠᱟᱹ, ᱟᱨᱦᱚᱸ ᱡᱤᱣᱮᱫ ᱠᱟᱛᱮ ᱤᱧ ᱪᱤᱠᱟᱹᱧ, ᱡᱤᱥᱩ ᱢᱟᱹᱥᱤᱧ ᱧᱮᱞᱮᱭᱟ ᱥᱮ ᱤᱥᱚᱨᱤᱧ ᱧᱮᱞᱮᱭᱟ᱾ ᱚᱱᱮ ᱚᱱᱟ ᱢᱮᱱᱮᱫ ᱠᱟᱱᱟ, ᱤᱧ ᱫᱚ ᱤᱥᱚᱨᱤᱧ ᱪᱤᱠᱟᱹᱭᱟ, ᱧᱮᱞᱮᱭᱟ ᱢᱮᱱᱛᱮ᱾ ᱟᱹᱰᱤ ᱢᱟᱨᱟᱝ ᱱᱚᱣᱟ ᱫᱚ ᱟᱸᱥ ᱛᱟᱦᱮᱸ ᱠᱟᱱᱟ᱾ ᱚᱱᱟ ᱢᱟᱨᱟᱝ ᱜᱷᱚᱴᱚᱱᱟ ᱠᱚ ᱛᱟᱞᱟ ᱨᱮᱦᱚᱸ, ᱩᱱᱟᱹᱜ ᱢᱟᱨᱟᱝ ᱫᱩᱠ ᱨᱮᱭᱟᱜ ᱜᱷᱚᱴᱚᱱᱟ ᱠᱚ ᱦᱮᱡ ᱮᱱᱟ, ᱡᱚᱵ, ᱮᱱ ᱨᱮᱦᱚᱸ ᱢᱟᱨᱟᱝ ᱟᱸᱥ ᱱᱚᱰᱮ ᱵᱚᱱ ᱧᱮᱞᱮᱫ ᱠᱟᱱ᱾ ᱩᱱᱤ ᱥᱟᱱᱟᱢ ᱞᱮᱠᱟᱱᱟᱜ ᱦᱟᱹᱥᱩ ᱛᱮ, ᱨᱩᱣᱟᱹ ᱛᱮ, ᱩᱱᱤᱭᱟᱜ ᱫᱷᱚᱱ ᱫᱩᱨᱤᱵᱽ ᱠᱚ ᱚᱱᱮ ᱪᱟᱵᱟᱭᱮᱱ ᱛᱟᱭ, ᱟᱡ ᱥᱚᱢᱟᱡᱽ ᱨᱮᱱ ᱦᱚᱲ, ᱵᱚᱭᱦᱟ ᱜᱟᱛᱮ ᱠᱚ ᱦᱚᱸ ᱠᱚ ᱨᱚᱲ ᱥᱤᱬᱤᱡ ᱠᱮᱫᱮ, ᱥᱟᱱᱟᱢ ᱞᱮᱠᱟᱛᱮ ᱩᱱᱤ ᱫᱚᱭ ᱨᱟᱹᱯᱩᱫ ᱴᱷᱤᱠ ᱠᱟᱱ ᱛᱟᱦᱮᱸ ᱠᱟᱱᱟ᱾ ᱟᱨ ᱡᱚᱵ ᱫᱚᱭ ᱠᱷᱚᱡᱚᱜ ᱠᱟᱱ ᱛᱟᱦᱮᱱᱟ, ᱵᱟᱝᱢᱟ ᱤᱧ ᱫᱚᱧ ᱜᱚᱡ ᱞᱮᱱ ᱠᱷᱟᱡ ᱜᱮ ᱵᱩᱜᱤ ᱦᱩᱭᱩᱜᱼᱟ᱾ ᱢᱮᱱᱠᱷᱟᱱ ᱮᱱ ᱨᱮᱦᱚᱸ ᱩᱱᱤᱭᱟᱜ ᱵᱷᱚᱨᱥᱟ ᱫᱚ ᱠᱟᱡᱟᱠ ᱜᱮ ᱛᱟᱦᱮᱸ ᱠᱟᱱᱟ ᱤᱥᱚᱨ ᱨᱮ, ᱩᱱᱤ ᱵᱟᱵᱟᱧᱪᱟᱣᱤᱡ ᱨᱮ᱾ ᱟᱨ ᱩᱱᱤ ᱢᱮᱱᱮᱫ ᱠᱟᱱ, ᱤᱧ ᱫᱚ ᱱᱚᱣᱟ ᱟᱸᱥ ᱢᱮᱱᱟᱜ ᱛᱤᱧᱟᱹ, ᱩᱱᱤ ᱤᱥᱚᱨᱤᱧ ᱪᱤᱠᱟᱹᱭᱟᱹᱧ, ᱧᱮᱞᱮᱭᱟ ᱢᱮᱱᱛᱮ᱾ ᱱᱤᱛᱚᱜ ᱵᱚᱱ ᱧᱮᱞ ᱞᱮᱠᱷᱟᱡ ᱡᱮᱞᱮᱠᱟ ᱱᱟᱣᱟ ᱱᱤᱭᱚᱢ ᱨᱮ ᱢᱟᱨᱛᱷᱟ ᱚᱠᱚᱭ ᱫᱚᱭ ᱛᱟᱦᱮᱸ ᱠᱟᱱ, ᱡᱤᱥᱩ ᱢᱟᱹᱥᱤ ᱚᱱᱮ ᱢᱮᱱᱮᱫ ᱠᱟᱱ, ᱞᱟᱡᱟᱨ ᱫᱚ ᱪᱤᱠᱟᱹᱣ ᱠᱟᱱᱟᱭ? ᱡᱟᱹᱯᱤᱫ ᱟᱠᱟᱫᱟᱭ᱾ ᱞᱟᱡᱟᱨ ᱫᱚ ᱡᱟᱹᱯᱤᱫ ᱟᱠᱟᱫᱟᱭ᱾ ᱤᱱᱟᱹ ᱥᱟᱶᱛᱮ ᱛᱤᱱᱟᱹᱜ ᱟᱫᱚ ᱠᱚ ᱢᱟᱹᱥᱤ ᱨᱮᱠᱚ ᱵᱤᱥᱣᱟᱥ ᱠᱟᱱᱟ ᱠᱚ, ᱜᱚᱡ ᱠᱟᱱ ᱠᱚ, ᱪᱤᱠᱟᱹᱜ ᱠᱚ ᱦᱟᱸᱜ, ᱫᱚᱥᱟᱨ ᱦᱤᱡᱩᱜ ᱨᱮ ᱠᱚ ᱡᱤᱣᱮᱫ ᱵᱮᱨᱮᱫ ᱦᱚᱪᱚᱜᱼᱟ᱾ ᱟᱫᱚ ᱡᱚᱵ ᱵᱚᱱ ᱧᱮᱞ ᱞᱮᱠᱷᱟᱱ ᱩᱱᱤᱭᱟᱜ ᱦᱚᱸ ᱚᱱᱮ ᱚᱱᱟ ᱵᱤᱥᱣᱟᱥ ᱢᱮᱱᱟᱜᱼᱟ ᱡᱮ ᱡᱤᱥᱩ ᱢᱟᱹᱥᱤᱭᱟᱜ ᱫᱚᱥᱟᱨ ᱦᱤᱡᱩᱜ ᱨᱮ ᱩᱱᱤ ᱦᱚᱸ ᱪᱤᱠᱟᱹᱜᱼᱟᱭ? ᱡᱤᱣᱮᱫ ᱵᱮᱨᱮᱫᱚᱜᱼᱟᱭ ᱟᱨ ᱩᱱᱤ ᱤᱥᱚᱨ ᱪᱤᱠᱟᱹᱭᱟᱭ? ᱧᱮᱞᱮᱭᱟᱭ᱾ ᱧᱮᱞ ᱫᱟᱵᱚᱱ? ᱛᱚᱵᱮ ᱟᱹᱰᱤ ᱵᱤᱥᱮᱥ ᱠᱟᱛᱷᱟ ᱠᱟᱱᱟ ᱱᱚᱣᱟ ᱫᱚ ᱟᱵᱚ ᱠᱚ ᱞᱟᱹᱜᱤᱫ ᱦᱚᱸ ᱛᱮᱦᱮᱧ᱾ ᱦᱮᱸ, ᱤᱥᱚᱨ ᱫᱚ ᱚᱠᱚᱭ ᱦᱚᱸ ᱵᱟᱠᱚ ᱧᱮᱞ ᱟᱠᱟᱫᱮᱭᱟ, ᱢᱮᱱᱠᱷᱟᱱ ᱡᱚᱵ ᱪᱮᱫ ᱢᱮᱱᱟ? ᱤᱧ ᱫᱚ ᱤᱥᱚᱨᱤᱧ ᱧᱮᱞᱮᱭᱟ᱾ ᱮᱱᱛᱮ ᱩᱱᱤ ᱤᱥᱚᱨ ᱮᱥᱠᱟᱨ ᱜᱮ ᱵᱤᱱ ᱜᱩᱡᱩᱜ ᱫᱚ ᱢᱮᱱᱟᱜ ᱛᱟᱭᱟ᱾ ᱩᱱᱤ ᱴᱷᱮᱱ ᱫᱚ ᱚᱠᱚᱭ ᱦᱚᱸ ᱵᱟᱠᱚ ᱥᱩᱨ ᱫᱟᱲᱮᱭᱟᱜᱼᱟ᱾ ᱚᱱᱟ ᱥᱟᱹᱨᱤ ᱠᱟᱱ ᱜᱮᱭᱟ᱾ ᱢᱮᱱᱠᱷᱟᱱ ᱛᱤᱱᱟᱹᱜ ᱤᱥᱚᱨ ᱵᱚᱱ ᱵᱷᱚᱨᱥᱟᱜ ᱠᱟᱱ, ᱟᱵᱚ ᱫᱚ ᱚᱱᱮ ᱚᱱᱟ ᱟᱹᱛ ᱵᱚᱱ ᱧᱟᱢ ᱫᱟᱲᱮᱭᱟᱜᱼᱟ ᱩᱱᱤ ᱤᱥᱚᱨ ᱥᱟᱢᱟᱝ ᱨᱮ ᱛᱤᱸᱜᱩᱜ ᱞᱟᱹᱜᱤᱫ, ᱤᱥᱚᱨ ᱥᱟᱢᱟᱝ ᱨᱮ ᱩᱱᱤ ᱥᱮᱵᱟᱣᱟᱭ ᱞᱟᱹᱜᱤᱫ᱾ ᱟᱨ ᱡᱚᱵᱟᱜ ᱦᱚᱸ ᱱᱚᱜᱼᱚ ᱱᱚᱣᱟ ᱟᱹᱰᱤ ᱢᱟᱨᱟᱝ ᱟᱸᱥ ᱠᱟᱱᱟ᱾ ᱡᱟᱦᱟᱸ ᱛᱤᱱᱟᱹᱜ ᱜᱮ ᱫᱷᱟᱹᱨᱛᱤ ᱨᱮ ᱩᱱᱤ ᱫᱩᱠ ᱦᱮᱡ ᱤᱫᱤ ᱦᱟᱨᱠᱮᱛ ᱥᱮ, ᱢᱟᱱᱮ ᱛᱮᱦᱮᱧ ᱟᱵᱚᱣᱟᱜ ᱡᱤᱭᱚᱱ ᱦᱚᱸ ᱦᱩᱭ ᱫᱟᱲᱮᱭᱟᱜᱼᱟ ᱱᱚᱝᱠᱟᱱᱟᱜ ᱫᱩᱠ ᱦᱮᱡ ᱫᱟᱲᱮᱭᱟᱜᱼᱟ᱾ ᱢᱮᱱᱠᱷᱟᱱ ᱡᱚᱵ ᱠᱷᱚᱱ ᱱᱚᱣᱟ ᱜᱮᱵᱚᱱ ᱪᱮᱫ, ᱡᱟᱦᱟᱸ ᱛᱤᱱᱟᱹᱜ ᱟᱡ ᱨᱮᱱ ᱜᱟᱛᱮ ᱠᱚ ᱥᱮ ᱵᱚᱱ ᱧᱮᱞ ᱠᱮᱫᱟ ᱟᱡ ᱨᱮᱱ ᱚᱲᱟᱜ ᱦᱚᱲᱮ ᱢᱮᱛᱟ ᱫᱮᱭᱟ, ᱤᱥᱚᱨ ᱥᱟᱨᱟᱯᱟᱭ ᱢᱮ ᱟᱨ ᱪᱤᱠᱟᱹᱜ ᱢᱮ, ᱜᱩᱡᱩᱜ ᱢᱮ ᱵᱟᱲᱮ᱾ ᱢᱮᱱᱠᱷᱟᱱ ᱡᱚᱵ ᱫᱚ ᱵᱟᱭ ᱚᱱᱠᱟ ᱞᱮᱫᱟ, ᱵᱤᱪᱠᱚᱢ ᱤᱥᱚᱨ ᱵᱷᱚᱨᱥᱟ ᱜᱮ ᱛᱟᱦᱮᱸ ᱠᱟᱱᱟ᱾ ᱟᱵᱚᱣᱟᱜ ᱪᱮᱫ ᱱᱚᱣᱟ ᱠᱟᱱ ᱜᱮᱭᱟ, ᱥᱟᱱᱟᱢ ᱚᱠᱛᱮ ᱨᱮ ᱤᱥᱚᱨ ᱵᱷᱚᱨᱥᱟ ᱵᱚᱱ ᱛᱟᱦᱮᱱ ᱢᱟ᱾ ᱜᱩᱡᱩᱜ ᱦᱤᱡᱩᱜ ᱨᱮᱦᱚᱸ, ᱫᱷᱚᱱ ᱫᱩᱨᱤᱵᱽ ᱠᱚ ᱟᱫᱚᱜ ᱨᱮᱦᱚᱸ, ᱨᱮᱸᱜᱮᱡ ᱛᱮᱛᱟᱝ ᱛᱟᱦᱮᱱ ᱨᱮᱦᱚᱸ, ᱡᱟᱦᱟᱸ ᱛᱤᱱᱟᱹᱜ ᱵᱚᱭᱦᱟ ᱠᱚ ᱠᱩᱨᱩᱫ ᱟᱵᱚᱱ ᱨᱮᱦᱚᱸ, ᱮᱱ ᱨᱮᱦᱚᱸ ᱤᱥᱚᱨ ᱵᱷᱚᱨᱥᱟ ᱵᱚᱱ ᱛᱟᱦᱮᱱ ᱢᱟ᱾ ᱟᱨ ᱚᱱᱠᱟ ᱞᱮᱠᱟᱛᱮ ᱟᱵᱚ ᱫᱚ ᱛᱤᱱᱨᱮ ᱡᱤᱥᱩ ᱢᱟᱹᱥᱤ ᱫᱚᱥᱟᱨ ᱦᱤᱡᱩᱜ ᱨᱮ ᱠᱷᱟᱹᱴᱤ ᱜᱮ ᱟᱵᱚ ᱫᱚ ᱩᱱᱤ ᱤᱥᱚᱨ ᱵᱚᱱ ᱧᱮᱞ ᱫᱟᱲᱮᱭᱟᱜᱼᱟ᱾ ᱱᱚᱜᱼᱚ ᱱᱚᱣᱟ ᱢᱟᱨᱟᱝ ᱟᱸᱥ ᱜᱮ ᱡᱚᱵᱟᱜ ᱦᱚᱸ ᱢᱮᱱᱟᱜᱼᱟ, ᱤᱧ ᱫᱚ ᱤᱥᱚᱨᱤᱧ ᱪᱤᱠᱟᱹᱭᱟ, ᱧᱮᱞᱮᱭᱟ᱾ ᱨᱚᱵᱤᱵᱟᱨ ᱦᱤᱞᱳᱜ ᱯᱟᱴ ᱨᱮ ᱯᱟᱥᱴᱚᱨ ᱟᱹᱰᱤ ᱢᱚᱡᱽ ᱮ ᱞᱟᱹᱭ ᱯᱩᱥᱴᱟᱹᱣᱟᱫ ᱵᱚᱱᱟ᱾ ᱱᱤᱛᱚᱜ ᱥᱚᱢ ᱦᱤᱞᱳᱜ ᱯᱟᱴ ᱨᱮᱵᱚᱱ ᱪᱟᱞᱟᱜᱼᱟ᱾ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱛᱚᱯᱟ ᱨᱮᱭᱟᱜ ᱫᱟᱨᱮ ᱠᱷᱚᱱ᱾ ᱟᱫᱚ ᱱᱚᱣᱟ ᱥᱚᱢᱚᱭ ᱢᱟᱦᱟᱥᱚᱭ ᱥᱚᱧᱡᱤᱵ ᱤᱧ ᱮᱢᱟᱣᱟᱭ ᱠᱟᱱᱟ, ᱩᱱᱤ ᱱᱚᱰᱮᱭ ᱞᱟᱹᱭ ᱯᱩᱥᱴᱟᱹᱣ ᱟᱵᱚᱱᱟ᱾ ᱟᱹᱰᱤ ᱢᱚᱡᱽ ᱵᱚᱱ ᱪᱮᱫ ᱤᱫᱤᱭᱮᱫᱟ᱾ ᱛᱮᱦᱮᱧ ᱱᱚᱣᱟ ᱥᱳᱢᱵᱟᱨ ᱨᱮᱭᱟᱜ ᱯᱟᱴ ᱨᱮᱵᱚᱱ ᱧᱮᱞᱟ ᱠᱚᱵᱚᱨ ᱨᱮᱭᱟᱜ ᱫᱟᱲᱮ ᱠᱷᱚᱱ᱾ ᱱᱚᱰᱮ ᱵᱚᱱ ᱵᱩᱡᱷᱟᱹᱣ ᱫᱟᱲᱮᱭᱟᱜᱼᱟ ᱥᱮᱵᱚᱱ ᱦᱩᱫᱤᱥ ᱫᱟᱲᱮᱭᱟᱜᱼᱟ ᱪᱮᱫ ᱟᱜ ᱫᱟᱲᱮ ᱥᱮ ᱪᱮᱫ ᱠᱚᱵᱚᱨ ᱨᱮᱭᱟᱜ ᱫᱟᱲᱮ ᱱᱚᱰᱮ ᱞᱟᱹᱭ ᱟᱵᱚᱱ ᱠᱟᱱᱟ᱾ ᱱᱚᱰᱮ ᱵᱚᱱ ᱧᱮᱞ ᱠᱷᱟᱡ ᱵᱚᱞᱮ ᱫᱟᱣᱩᱫ ᱨᱟᱡᱟᱭ ᱚᱞ ᱟᱠᱟᱫᱟ ᱥᱮᱨᱮᱧ ᱠᱚᱨᱮ, ᱚᱸᱰᱮ ᱵᱟᱨᱭᱟ ᱡᱤᱱᱤᱥᱮ ᱞᱟᱹᱭ ᱟᱵᱚᱱ ᱠᱟᱱᱟ᱾ ᱢᱤᱫᱴᱟᱝ ᱫᱚ ᱵᱚᱞᱮ ᱛᱤᱨᱮ ᱵᱚᱞᱮ ᱡᱤᱥᱩ ᱢᱟᱹᱥᱤ ᱦᱤᱡᱩᱜᱼᱟ ᱫᱚᱥᱟᱨ ᱫᱚᱢ ᱱᱚᱣᱟ ᱫᱷᱟᱹᱨᱛᱤ ᱛᱮ, ᱟᱨ ᱡᱟᱦᱟᱸᱭ ᱠᱚ ᱜᱩᱡᱩᱜ ᱟᱠᱟᱱ ᱠᱚᱠᱚ ᱡᱤᱣᱮᱫ ᱵᱮᱨᱮᱫᱚᱜᱼᱟ, ᱚᱱᱟ ᱵᱟᱨᱮᱛᱮ ᱞᱟᱹᱭ ᱟᱵᱚᱱ ᱠᱟᱱᱟ᱾ ᱟᱨ ᱢᱤᱫᱴᱟᱝ ᱫᱚ ᱱᱤᱭᱟᱹ ᱤᱭᱟᱹ ᱨᱮᱜᱮ ᱵᱚᱞᱮ ᱟᱭᱢᱟ ᱦᱚᱲ ᱱᱚᱝᱠᱟ ᱢᱮᱱᱟᱜ ᱠᱚᱣᱟ ᱡᱟᱦᱟᱸᱭ ᱫᱚ ᱚᱱᱟ ᱟᱸᱥ, ᱪᱮᱫ ᱞᱮᱠᱟ ᱯᱟᱥᱴᱚᱨ ᱥᱟᱦᱮᱵ ᱮ ᱞᱟᱹᱭᱟᱫ ᱵᱚᱱᱟ ᱵᱚᱞᱮ, ᱟᱸᱥ ᱟᱨ ᱵᱷᱚᱨᱥᱟ ᱛᱟᱦᱮᱸ ᱠᱟᱱᱟ ᱡᱚᱵ ᱫᱚ ᱤᱥᱚᱨ ᱵᱟᱵᱟ ᱴᱷᱮᱱ᱾ ᱟᱨ ᱱᱚᱰᱮ ᱞᱟᱹᱭ ᱟᱵᱚᱱ ᱠᱟᱱᱟ ᱵᱚᱞᱮ ᱟᱭᱢᱟ ᱦᱚᱲ ᱱᱚᱣᱟ ᱠᱚ, ᱩᱱᱠᱩ ᱫᱚ ᱜᱩᱡᱩᱜ ᱠᱚ ᱧᱮᱞ ᱠᱮᱫᱟ ᱥᱮ ᱜᱩᱡᱩᱜ ᱨᱮᱠᱚ ᱪᱟᱵᱟᱭᱮᱱᱟ, ᱱᱚᱣᱟ ᱟᱸᱥ ᱵᱟᱠᱚ ᱵᱩᱡᱷᱟᱹᱣ ᱫᱟᱲᱮᱭᱟᱫᱟ᱾ ᱟᱸᱥ ᱟᱨ ᱵᱷᱚᱨᱥᱟ ᱭᱤᱥᱩ ᱢᱟᱹᱥᱤ ᱨᱮ ᱥᱮ ᱡᱤᱥᱩ ᱢᱟᱹᱥᱤ ᱨᱮ ᱵᱟᱠᱚ ᱵᱩᱡᱷᱟᱹᱣ ᱫᱟᱲᱮᱭᱟᱫᱟ᱾ ᱱᱚᱰᱮ ᱞᱟᱹᱭ ᱟᱵᱚᱱ ᱠᱟᱱᱟ ᱵᱚᱞᱮ ᱡᱟᱦᱟᱸᱭ ᱵᱮᱵᱩᱡᱽ ᱦᱚᱲ, ᱟᱭᱢᱟ ᱱᱚᱝᱠᱟᱱ ᱵᱮᱵᱩᱡᱽ ᱦᱚᱲ ᱢᱮᱱᱟᱜ ᱵᱚᱱᱟ ᱡᱟᱦᱟᱸᱭ ᱫᱚ ᱵᱚᱞᱮ ᱟᱵᱚᱣᱟᱜ ᱫᱷᱚᱱ ᱥᱚᱢᱯᱚᱛᱤ ᱨᱮ ᱟᱹᱰᱤ ᱟᱸᱴ, ᱪᱮᱫ ᱞᱮᱠᱟ ᱵᱚᱱ ᱢᱮᱱᱟ, ᱜᱷᱟᱢᱚᱸᱰ ᱢᱮᱱᱟᱜᱼᱟ᱾ ᱵᱚᱞᱮ ᱚᱱᱟ ᱜᱮᱵᱚᱱ ᱦᱩᱫᱤᱥᱟ ᱵᱚᱞᱮ ᱟᱵᱚᱣᱟᱜ ᱫᱚ ᱥᱟᱱᱟᱢᱟᱜ ᱡᱤᱱᱤᱥ ᱠᱟᱱᱟ᱾ ᱚᱱᱟ ᱛᱟᱦᱮᱸ, ᱟᱵᱚ ᱥᱮᱫ ᱫᱷᱚᱱ ᱥᱚᱢᱯᱚᱛᱤ ᱢᱮᱱᱟᱜ ᱠᱷᱟᱡ ᱟᱵᱚ ᱫᱚ ᱱᱚᱣᱟ ᱡᱤᱱᱫᱮᱜᱤ ᱨᱮ ᱥᱟᱱᱟᱢ ᱞᱮᱠᱟᱱ ᱡᱤᱱᱤᱥ ᱵᱚᱱ ᱤᱭᱟᱹ ᱫᱟᱲᱮᱭᱟᱜᱼᱟ ᱟᱵᱚᱣᱟᱜ ᱡᱤᱵᱚᱱ ᱨᱮ᱾ ᱟᱫᱚ ᱱᱚᱣᱟ ᱵᱮᱵᱩᱡᱽ ᱦᱚᱲ ᱱᱚᱣᱟ ᱵᱟᱠᱚ ᱵᱩᱡᱷᱟᱹᱣ ᱫᱟᱲᱮᱭᱟᱫᱟ ᱵᱚᱞᱮ, ᱥᱮ ᱱᱩᱠᱩ ᱱᱚᱣᱟ ᱟᱠᱚᱣᱟᱜ ᱢᱚᱱᱮ ᱨᱮ ᱵᱟᱠᱚ ᱵᱩᱡᱷᱟᱹᱣ ᱵᱟᱲᱟᱭ ᱫᱟᱲᱮᱭᱟᱫᱟ ᱵᱚᱞᱮ ᱡᱟᱦᱟᱱ ᱟᱸᱥ ᱟᱨ ᱵᱷᱚᱨᱥᱟ ᱠᱟᱱ ᱡᱤᱥᱩ ᱢᱟᱹᱥᱤ ᱨᱮ, ᱥᱮ ᱵᱚᱞᱮ ᱩᱱᱤ ᱛᱤᱨᱮ ᱫᱚᱵᱟᱨ ᱫᱚᱢᱮ ᱦᱤᱡᱩᱜᱼᱟ ᱟᱵᱚ ᱤᱫᱤ ᱵᱚᱱ ᱞᱟᱹᱜᱤᱫ, ᱱᱚᱣᱟ ᱵᱟᱠᱚ ᱵᱩᱡᱷᱟᱹᱣ ᱫᱟᱲᱮᱭᱟᱫᱟ᱾ ᱱᱚᱰᱮ ᱥᱮᱨᱮᱧ ᱠᱚᱨᱮ ᱞᱟᱹᱭ ᱟᱵᱚᱱ ᱠᱟᱱᱟ ᱵᱚᱞᱮ, ᱥᱮᱨᱮᱧ ᱠᱚ 39:15 ᱨᱮ ᱚᱸᱰᱮ ᱢᱮᱱᱫᱟ ᱵᱚᱞᱮ ᱛᱤᱨᱮ ᱡᱤᱥᱩ ᱢᱟᱹᱥᱤ ᱦᱤᱡᱩᱜᱼᱟ, ᱪᱮᱫ ᱟᱵᱚ ᱫᱚ ᱡᱤᱣᱤ ᱮᱢᱟ ᱵᱚᱱᱟ ᱥᱮ ᱫᱚᱵᱟᱨᱟ ᱵᱚᱱ ᱡᱤᱣᱮᱫ ᱵᱮᱨᱮᱫᱚᱜᱼᱟ᱾ ᱯᱟᱥᱮᱡ ᱱᱩᱠᱩ ᱟᱠᱚᱣᱟᱜ ᱡᱤᱭᱚᱱ ᱨᱮ ᱦᱟᱨ ᱞᱮᱠᱟᱱ ᱡᱤᱱᱤᱥ ᱥᱮ ᱥᱟᱢᱟᱱ ᱠᱚ ᱧᱟᱢ ᱠᱮᱫᱟ, ᱥᱮ ᱦᱟᱨ ᱞᱮᱠᱟᱱ ᱠᱷᱩᱥᱤ ᱯᱟᱥᱮᱡ ᱠᱚ ᱧᱟᱢ ᱠᱮᱫᱟ᱾ ᱪᱮᱫᱟᱜ ᱛᱮ ᱩᱱᱠᱩ ᱴᱷᱮᱱ ᱫᱚ ᱫᱷᱚᱱ ᱥᱚᱢᱯᱚᱛᱤ ᱢᱮᱱᱟᱜᱼᱟ, ᱟᱭᱢᱟ ᱯᱚᱭᱥᱟ ᱠᱟᱹᱣᱰᱤ ᱢᱮᱱᱟᱜᱼᱟ, ᱚᱱᱟ ᱤᱭᱟᱹᱛᱮ ᱯᱟᱥᱮᱡ ᱤᱥᱚᱨ ᱵᱟᱵᱟ ᱦᱚᱸᱠᱚ ᱦᱤᱲᱤᱧ ᱠᱮᱫᱮᱭᱟ᱾ ᱪᱮᱫᱟᱜ ᱡᱮ ᱩᱱᱠᱩ ᱫᱚ ᱡᱟᱦᱟᱸ ᱥᱚᱢᱚᱭ ᱜᱮ ᱡᱟᱹᱨᱩᱨᱟᱛ ᱵᱟᱝ ᱦᱩᱭᱱᱟ ᱵᱚᱞᱮ ᱤᱥᱚᱨ ᱵᱟᱵᱟ ᱴᱷᱮᱱ ᱤᱧ ᱪᱟᱞᱟᱜᱼᱟ, ᱡᱮᱢᱚᱱ ᱪᱮᱫᱟᱜ ᱡᱮ ᱩᱱᱠᱩ ᱫᱚ ᱫᱩᱠ ᱛᱟᱠᱞᱤᱯ ᱵᱟᱠᱚ ᱧᱟᱢ ᱞᱮᱫᱟ, ᱪᱮᱫᱟᱜ ᱡᱮ ᱩᱱᱠᱩ ᱴᱷᱮᱱ ᱥᱟᱱᱟᱢ ᱞᱮᱠᱟᱱ ᱫᱟᱲᱮ ᱢᱮᱱᱟᱜ ᱛᱮ, ᱯᱚᱭᱥᱟ ᱢᱮᱱᱟᱜ ᱛᱮ, ᱡᱟᱦᱟᱱᱟᱜ ᱜᱮ ᱡᱟᱹᱨᱩᱲ ᱟᱠᱚ ᱛᱟᱦᱮᱱ, ᱡᱤᱣᱤ ᱨᱮᱠᱚ ᱦᱟᱛᱟᱣᱮᱫ ᱠᱟᱱ ᱛᱟᱦᱮᱸᱫ᱾ ᱞᱮᱠᱤᱱ ᱱᱚᱰᱮ ᱥᱮᱨᱮᱧ ᱠᱚᱨᱮ ᱞᱟᱹᱭ ᱟᱵᱚᱱ ᱠᱟᱱᱟ ᱵᱚᱞᱮ ᱩᱱᱠᱩ ᱯᱟᱥᱮᱡ ᱟᱹᱰᱤ ᱟᱭᱢᱟ ᱥᱚᱢᱚᱭ ᱱᱚᱣᱟ ᱫᱷᱟᱹᱨᱛᱤ ᱨᱮ ᱠᱚ ᱧᱟᱢ ᱠᱮᱫᱟ, ᱩᱱᱠᱩ ᱟᱭᱢᱟ ᱞᱮᱠᱟᱱ ᱡᱤᱱᱤᱥ ᱠᱚ ᱪᱤᱠᱟ ᱠᱮᱫᱟ ᱱᱚᱣᱟ ᱫᱷᱟᱹᱨᱛᱤ ᱨᱮ᱾ ᱞᱮᱠᱤᱱ ᱡᱟᱦᱟᱸᱭ ᱵᱤᱥᱣᱟᱥᱤ ᱠᱚ, ᱭᱤᱥᱩ ᱢᱟᱹᱥᱤ ᱨᱮᱠᱚ ᱵᱤᱥᱣᱟᱥᱤ ᱦᱚᱲ, ᱡᱟᱦᱟᱸᱭ ᱫᱩᱵᱟᱨᱟᱭ ᱡᱤᱣᱮᱫ ᱵᱮᱨᱮᱫᱚᱜ, ᱟᱨ ᱩᱱᱤ ᱡᱟᱦᱟᱱ ᱥᱚᱢᱚᱭᱮ ᱧᱟᱢ ᱥᱮ ᱢᱟᱱᱮ ᱡᱩᱜᱽ ᱡᱩᱜᱽ ᱞᱟᱹᱜᱤᱫ ᱥᱚᱢᱚᱭᱮ ᱧᱟᱢᱟ ᱱᱚᱣᱟ ᱠᱚ ᱤᱭᱟᱹ ᱞᱟᱹᱜᱤᱫ, ᱟᱜᱟᱨ ᱟᱵᱚ ᱤᱥᱚᱨ ᱨᱮ ᱵᱤᱥᱣᱟᱥᱤ ᱵᱚᱱ ᱛᱟᱦᱮᱱ ᱠᱷᱟᱡ, ᱟᱵᱚ ᱫᱚ ᱟᱹᱰᱤ ᱞᱟᱢᱵᱟ ᱥᱚᱢᱚᱭ ᱩᱱᱤ ᱥᱟᱶᱛᱮ ᱫᱩᱲᱩᱵ ᱛᱟᱦᱮᱱ ᱞᱟᱹᱜᱤᱫ ᱵᱚᱱ ᱧᱟᱢᱟ ᱟᱨ ᱡᱚᱛᱚ ᱞᱮᱠᱟᱱᱟᱜ ᱠᱩᱥᱤ ᱨᱟᱹᱥᱠᱟᱹ ᱵᱚᱱ ᱧᱟᱢᱟ, ᱟᱜᱟᱨ ᱡᱩᱫᱤ ᱟᱵᱚ ᱵᱤᱥᱣᱟᱥ ᱩᱱᱤ ᱨᱮ ᱢᱮᱱᱟᱜ ᱛᱟᱵᱚᱱ ᱠᱷᱟᱡ᱾ ᱱᱚᱰᱮ ᱫᱚ ᱠᱷᱟᱥ ᱪᱤᱡᱽ ᱫᱚ ᱪᱮᱫ ᱞᱟᱹᱭ ᱟᱵᱚᱱ ᱠᱟᱱᱟ ᱵᱚᱞᱮ, ᱟᱵᱚᱣᱟᱜ ᱟᱥ ᱟᱨ ᱵᱷᱚᱨᱥᱟ᱾ ᱪᱮᱫ ᱞᱮᱠᱟ ᱯᱟᱥᱴᱚᱨ ᱥᱟᱦᱮᱵᱽ ᱡᱚᱵᱟᱜ ᱠᱟᱹᱦᱱᱤ ᱞᱟᱹᱭᱟᱫ ᱵᱚᱱᱟ, ᱡᱚᱵ ᱵᱟᱨᱮᱛᱮ ᱞᱟᱹᱭᱟᱫ ᱵᱚᱱᱟ᱾ ᱩᱱᱤ ᱫᱚ, ᱩᱱᱤ ᱨᱮᱱ ᱡᱚᱛᱚ ᱯᱚᱨᱤᱵᱟᱨ ᱨᱮᱱ ᱦᱚᱲ, ᱟᱡ ᱨᱮᱱ ᱚᱲᱟᱜ ᱦᱚᱲ ᱦᱚᱸ ᱩᱱᱤ ᱤᱭᱟᱹ ᱵᱤᱨᱩᱫᱷ ᱮᱱᱟᱭ᱾ ᱞᱮᱠᱤᱱ ᱮᱱᱨᱮᱦᱚᱸ ᱩᱱᱤ ᱫᱚ ᱡᱤᱥᱩ ᱢᱟᱹᱥᱤ ᱴᱷᱮᱡ ᱟᱭᱟᱜ ᱵᱷᱚᱨᱥᱟ ᱟᱨ ᱟᱥ ᱮ ᱫᱚᱦᱚ ᱠᱮᱫᱟ᱾ ᱟᱨ ᱵᱚᱱ ᱧᱮᱞ ᱫᱟᱲᱮᱭᱟᱜᱼᱟ, ᱛᱤᱨᱮ ᱩᱱᱤ ᱨᱮ ᱟᱥ ᱟᱨ ᱵᱷᱚᱨᱥᱟᱭ ᱫᱚᱦᱚ ᱠᱮᱫ ᱠᱷᱟᱡ, ᱩᱱᱤᱭᱟᱜ ᱡᱤᱭᱚᱱ ᱪᱮᱫ ᱞᱮᱠᱟ ᱵᱚᱫᱚᱞ ᱮᱱᱟ, ᱚᱱᱟ ᱨᱮᱭᱟᱜ ᱰᱚᱵᱚᱞ ᱮ ᱧᱟᱢ ᱠᱮᱫᱟ᱾ ᱚᱱᱠᱟ ᱜᱮ ᱱᱚᱰᱮ ᱞᱟᱹᱭ ᱟᱵᱚᱱ ᱠᱟᱱᱟ ᱵᱚᱞᱮ, ᱛᱤᱨᱮ ᱟᱵᱚ ᱤᱥᱚᱨ ᱥᱟᱶᱛᱮ ᱵᱚᱱ ᱛᱟᱦᱮᱱ ᱟᱨ ᱩᱱᱤ ᱨᱮ ᱟᱥ ᱟᱨ ᱵᱷᱚᱨᱥᱟ ᱛᱟᱦᱮᱱ ᱛᱟᱵᱚᱱ ᱠᱷᱟᱡ, ᱟᱵᱚ ᱦᱚᱸ ᱚᱱᱟ ᱰᱚᱵᱚᱞ ᱞᱮᱠᱟ ᱵᱚᱱ ᱧᱟᱢᱟ᱾ ᱱᱚᱣᱟ ᱫᱩᱱᱤᱭᱟᱹ ᱨᱮᱭᱟᱜ ᱫᱷᱚᱱ ᱥᱚᱢᱯᱚᱛᱤ ᱫᱚ ᱮᱠᱮᱱ ᱱᱚᱣᱟ ᱫᱩᱱᱤᱭᱟᱹ ᱦᱟᱹᱵᱤᱡ ᱜᱮ ᱢᱮᱱᱟᱜᱼᱟ᱾ ᱢᱤᱫ ᱫᱤᱱ ᱵᱚᱱ ᱵᱟᱹᱲᱤᱡ ᱞᱮᱱᱠᱷᱟᱡ ᱥᱮ ᱵᱚᱱ ᱜᱚᱡ ᱞᱮᱱᱠᱷᱟᱡ, ᱚᱱᱟ ᱫᱚ ᱟᱵᱚᱨᱮᱱ ᱚᱲᱟᱜ ᱦᱚᱲ ᱥᱮ ᱟᱵᱚᱨᱮᱱ ᱡᱟᱦᱟᱸᱭ ᱠᱚ ᱧᱟᱢᱟ, ᱚᱱᱟ ᱨᱮᱭᱟᱜ ᱤᱭᱟᱹ ᱫᱚ ᱟᱵᱚ ᱵᱟᱵᱚᱱ ᱦᱟᱛᱟᱣ ᱫᱟᱲᱮᱭᱟᱜᱼᱟ᱾ ᱡᱟᱦᱟᱸᱭ ᱡᱤᱥᱩ ᱢᱟᱹᱥᱤ ᱠᱚ ᱵᱤᱥᱣᱟᱹᱥ ᱟᱭ ᱠᱟᱱ ᱟᱨ ᱩᱱᱤ ᱨᱮ ᱟᱥ ᱟᱨ ᱵᱷᱚᱨᱥᱟ ᱢᱮᱱᱟᱜ ᱠᱚ, ᱩᱱᱤ ᱡᱟᱦᱟᱸ ᱡᱤᱭᱚᱱᱮ ᱮᱢᱟ ᱵᱚᱱᱟ, ᱚᱱᱟ ᱫᱚ ᱦᱟᱢᱮᱥᱟ ᱞᱟᱹᱜᱤᱫ ᱛᱟᱦᱮᱱᱟ, ᱡᱟᱭᱡᱩᱜᱽ ᱞᱟᱹᱜᱤᱫ ᱛᱟᱦᱮᱱᱟ᱾ ᱜᱩᱡᱩᱜ ᱦᱤᱡᱩᱜ ᱨᱮᱦᱚᱸ ᱛᱤᱨᱮ ᱩᱱᱤ ᱫᱚᱥᱟᱨ ᱫᱚᱢᱮ ᱦᱤᱡᱩᱜᱼᱟ, ᱟᱵᱚ ᱵᱚᱱ ᱡᱮᱣᱮᱫ ᱵᱮᱨᱮᱫᱚᱜᱼᱟ ᱟᱨ ᱩᱱᱤ ᱥᱟᱶᱛᱮ ᱵᱚᱱ ᱦᱩᱭ ᱫᱟᱲᱮᱭᱟᱜᱼᱟ᱾ ᱱᱚᱜᱼᱚ ᱱᱤᱱᱟᱹᱜ ᱢᱟᱨᱟᱝ ᱵᱷᱚᱨᱥᱟᱭ ᱮᱢᱟᱣ ᱟᱠᱟᱫ ᱵᱚᱱᱟ ᱥᱮ ᱟᱥ ᱮᱢᱟᱣ ᱟᱠᱟᱫ ᱵᱚᱱᱟ ᱡᱤᱥᱩ ᱢᱟᱹᱥᱤ᱾ ᱟᱫᱚ ᱵᱤᱥᱣᱟᱹᱥᱤ ᱛᱤᱱᱟᱹᱜ ᱢᱟᱱᱚᱛᱟᱱ ᱵᱚᱱ ᱟᱸᱡᱚᱢᱮᱫ ᱠᱟᱱ, ᱱᱚᱣᱟ ᱵᱚᱱ ᱦᱩᱫᱤᱥ ᱡᱮᱢᱚᱱ ᱱᱚᱣᱟ ᱡᱟᱦᱟᱱ ᱡᱤᱱᱤᱥ ᱟᱵᱚ ᱱᱚᱣᱟ ᱫᱩᱱᱤᱭᱟᱹ ᱨᱮᱵᱚᱱ ᱧᱟᱢᱮᱫ ᱠᱟᱱ, ᱱᱚᱣᱟ ᱫᱚ ᱟᱹᱰᱤ ᱛᱷᱚᱲᱟ ᱥᱚᱢᱚᱭ ᱞᱟᱹᱜᱤᱫ ᱠᱟᱱᱟ᱾ ᱟᱨ ᱱᱚᱣᱟ ᱫᱚ ᱟᱵᱚ ᱥᱟᱶᱛᱮ ᱵᱟᱵᱚᱱ ᱤᱫᱤ ᱫᱟᱲᱮᱭᱟᱜᱼᱟ᱾ ᱡᱟᱦᱟᱸ ᱨᱮ ᱛᱤᱥ ᱵᱚᱱ ᱵᱟᱹᱲᱤᱡ ᱞᱮᱱ ᱥᱮ ᱜᱚᱡ ᱞᱮᱱᱠᱷᱟᱱ ᱟᱵᱚ ᱥᱟᱶᱛᱮ ᱫᱚ ᱵᱟᱵᱚᱱ ᱤᱫᱤ ᱫᱟᱲᱮᱭᱟᱜᱼᱟ᱾ ᱱᱚᱣᱟ ᱫᱚ ᱡᱟᱵ ᱛᱟᱠ ᱱᱚᱣᱟ ᱫᱷᱟᱹᱨᱛᱤ ᱨᱮ ᱢᱮᱱᱟᱜ ᱵᱚᱱᱟ, ᱛᱟᱵ ᱛᱟᱠ ᱟᱵᱚ ᱥᱟᱶ ᱢᱮᱱᱟᱜᱼᱟ᱾ ᱞᱮᱠᱤᱱ ᱟᱜᱟᱨ ᱟᱵᱚ ᱵᱤᱥᱣᱟᱹᱥ ᱡᱤᱥᱩ ᱢᱟᱹᱥᱤ ᱨᱮ ᱢᱮᱱᱟᱜ ᱠᱷᱟᱡ, ᱟᱵᱚᱣᱟᱜ ᱵᱤᱥᱣᱟᱹᱥ, ᱚᱱᱟ ᱫᱚ ᱡᱟᱭᱡᱩᱜᱽ ᱦᱟᱹᱵᱤᱡ ᱛᱟᱦᱮᱱᱟ᱾ ᱟᱨ ᱩᱱᱤ ᱥᱟᱶ ᱛᱮᱫᱚ ᱡᱟᱭᱡᱩᱜᱽ ᱦᱟᱹᱵᱤᱡ ᱵᱚᱱ ᱛᱟᱦᱮᱸ ᱫᱟᱲᱮᱭᱟᱜᱼᱟ᱾ ᱢᱟᱦᱟᱥᱚᱭ ᱟᱹᱰᱤ ᱢᱚᱡᱽ ᱮ ᱞᱟᱹᱭ ᱯᱩᱥᱴᱟᱹᱣᱟᱫ ᱵᱚᱱᱟ᱾ ᱫᱮᱞᱟ ᱱᱤᱛᱚᱜ ᱢᱚᱝᱜᱚᱞ ᱵᱟᱨ ᱦᱤᱞᱳᱜ ᱟᱜ ᱯᱟᱴ ᱵᱚᱱ ᱧᱮᱞᱟ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱫᱷᱟᱹᱨᱛᱤ ᱨᱮᱭᱟᱜ ᱠᱷᱟᱸᱫᱽᱨᱤᱝ ᱠᱷᱚᱱ᱾ ᱟᱫᱚ ᱱᱚᱣᱟ ᱥᱚᱢᱚᱭ ᱢᱟᱦᱟᱥᱚᱭ ᱵᱤᱧᱪᱩᱧ ᱮᱢᱟᱣᱟᱭ ᱠᱟᱱᱟ, ᱩᱱᱤ ᱱᱚᱰᱮ ᱱᱚᱣᱟ ᱯᱟᱴ ᱨᱮ ᱞᱟᱹᱭ ᱯᱩᱥᱴᱟᱹᱣ ᱵᱚᱱᱟ᱾ ᱫᱮᱞᱟ ᱱᱤᱭᱟᱹ ᱢᱚᱝᱜᱚᱞ ᱦᱤᱞᱳᱜ ᱯᱟᱴ ᱵᱚᱱ ᱧᱮᱞᱟ᱾ ᱱᱚᱰᱮ ᱢᱮᱱᱫᱟᱭ ᱫᱷᱟᱹᱨᱛᱤ ᱨᱮᱭᱟᱜ ᱠᱷᱟᱸᱫᱽᱨᱤᱝ ᱠᱷᱚᱱ᱾ ᱯᱟᱴ ᱥᱚᱢ ᱦᱤᱞᱳᱜ ᱨᱮᱭᱟᱜ ᱯᱟᱴ ᱵᱚᱱ ᱧᱮᱞ ᱠᱮᱫᱟ᱾ ᱢᱟᱦᱟᱥᱚᱭ ᱞᱟᱹᱭᱮᱫ ᱵᱚᱱᱟᱭ ᱡᱮ ᱥᱮᱨᱮᱧ ᱠᱚᱨᱮᱱᱟᱜ 39 ᱚᱫᱷᱭᱟᱭ ᱨᱮ ᱟᱵᱚ ᱵᱚᱱ ᱧᱟᱢ ᱮᱫᱟ ᱟᱹᱰᱤ ᱢᱚᱡᱟᱜ ᱟᱴᱠᱟᱨ ᱥᱮ ᱵᱩᱡᱷᱟᱹᱱᱛᱟᱨ ᱡᱤᱣᱮᱫ ᱵᱮᱨᱮᱫᱚᱜ ᱨᱮᱭᱟᱜ ᱵᱟᱵᱚᱛ ᱨᱮ᱾ ᱟᱨ ᱚᱱᱮ ᱚᱱᱠᱟ ᱜᱮ ᱥᱮᱨᱮᱧ ᱠᱚᱨᱮᱱᱟᱜ 71 ᱨᱮ ᱞᱟᱹᱭ ᱟᱵᱚᱱ ᱠᱟᱱᱟᱭ ᱫᱟᱹᱣᱩᱫ ᱨᱟᱡᱟ᱾ ᱱᱚᱰᱮ ᱢᱮᱱᱫᱟᱭ ᱟᱹᱰᱤ ᱢᱚᱡᱽ ᱡᱤᱱᱤᱥ ᱱᱚᱰᱮ ᱟᱵᱚᱭ ᱞᱟᱹᱭ ᱟᱵᱚᱱ ᱠᱟᱱᱟᱭ᱾ ᱢᱮᱱᱫᱟᱭ ᱡᱮ ᱠᱩᱠᱷᱤ ᱨᱮ ᱛᱟᱦᱮᱱ ᱠᱟᱱ ᱠᱷᱚᱱ ᱤᱥᱚᱨ ᱵᱟᱵᱟ ᱫᱟᱹᱣᱩᱫ ᱫᱚᱭ ᱵᱟᱰᱟᱭ ᱜᱮ ᱢᱮᱱᱛᱮ᱾ ᱢᱮᱱᱫᱟᱭ, ᱟᱢ ᱚᱱᱮ ᱟᱹᱰᱤ ᱩᱛᱟᱹᱨ ᱫᱳᱥ ᱠᱚ ᱟᱨ ᱜᱷᱚᱴᱱᱟ ᱠᱚᱢ ᱧᱮᱞ ᱦᱚᱪᱚ ᱟᱠᱟᱫ ᱞᱮ, ᱟᱢ ᱜᱮ ᱟᱨᱦᱚᱸᱢ ᱡᱮᱣᱮᱫ ᱨᱩᱣᱟᱹᱲᱮᱫ ᱞᱮ ᱟᱨ ᱫᱷᱟᱹᱨᱛᱤ ᱨᱮᱭᱟᱜ ᱠᱷᱟᱹᱱᱫᱽᱨᱤᱝ ᱠᱚ ᱠᱷᱚᱱᱮᱢ ᱨᱟᱠᱟᱵ ᱨᱩᱣᱟᱹᱲᱮᱫ ᱞᱮ᱾ ᱫᱟᱹᱣᱩᱫ ᱨᱟᱡᱟ ᱱᱚᱰᱮ ᱥᱮᱨᱮᱧ ᱠᱚᱨᱮᱱᱟᱜ ᱯᱩᱛᱷᱤ ᱨᱮ ᱟᱹᱰᱤ ᱢᱚᱡᱮ ᱞᱟᱹᱭ ᱫᱟᱭ ᱡᱮ ᱡᱤᱣᱤᱫ ᱵᱮᱨᱮᱫᱚᱜ ᱢᱮᱱᱟᱜᱼᱟ ᱤᱥᱥᱚᱨ ᱨᱮ, ᱡᱤᱣᱤᱫ ᱵᱮᱨᱮᱫᱚᱜ ᱢᱮᱱᱟᱜᱼᱟ ᱡᱩᱫᱤ ᱟᱵᱚ ᱯᱟᱹᱛᱭᱟᱹᱣ ᱵᱚᱱ ᱛᱟᱦᱮᱱᱟ᱾ ᱱᱤᱭᱟᱹ ᱢᱮᱱᱫᱟᱭ, ᱱᱤᱭᱟᱹ ᱠᱟᱱ ᱜᱮᱭᱟ ᱟᱵᱚᱣᱟᱜ ᱟᱥ᱾ ᱢᱮᱱᱫᱟᱭ, ᱚᱠᱚᱭ ᱠᱚᱫᱚ ᱵᱮᱵᱩᱡᱽ ᱠᱟᱱᱟ ᱠᱚ, ᱩᱱᱠᱩ ᱫᱚ ᱟᱠᱚᱣᱟᱜ ᱫᱷᱚᱱ ᱫᱩᱨᱤᱵᱽ ᱨᱮᱠᱚ ᱵᱷᱚᱨᱥᱟᱜᱼᱟ᱾ ᱢᱮᱱᱠᱷᱟᱱ ᱫᱟᱹᱣᱩᱫ ᱨᱟᱡᱟ ᱫᱚ ᱢᱮᱱᱫᱟᱭ, ᱤᱧ ᱫᱚ ᱤᱥᱥᱚᱨ ᱨᱮᱜᱮᱧ ᱵᱷᱚᱨᱥᱟᱜᱼᱟ᱾ ᱢᱮᱱᱫᱟᱭ, ᱱᱤᱭᱟᱹ ᱫᱷᱟᱹᱨᱛᱤ ᱨᱮᱭᱟᱜ ᱡᱟᱦᱟᱸ ᱛᱤᱱᱟᱹᱜ ᱫᱩᱠ ᱠᱚᱥᱴᱚ ᱦᱤᱡᱩᱜ, ᱢᱮᱱᱠᱷᱟᱱ ᱤᱧ ᱫᱚ ᱤᱥᱥᱚᱨ ᱨᱮᱜᱮ ᱥᱚᱞᱦᱟᱭᱤᱧ ᱧᱟᱢ ᱡᱚᱝᱟ᱾ ᱢᱮᱱᱫᱟᱭ, ᱩᱱᱤ ᱨᱮᱜᱮᱧ ᱵᱷᱚᱨᱥᱟᱜᱼᱟ᱾ ᱪᱮᱫᱟᱜ ᱡᱮ ᱢᱮᱱᱫᱟᱭ, ᱜᱚᱜᱚᱣᱟᱜ ᱠᱩᱠᱷᱤ ᱠᱷᱚᱱ, ᱤᱧᱟᱹᱜ ᱡᱟᱱᱟᱢ ᱛᱚᱨᱟ ᱠᱷᱚᱱ ᱩᱱᱤ ᱫᱚ ᱤᱧᱮ ᱵᱟᱰᱟᱭ ᱠᱟᱹᱫᱤᱧᱟᱭ᱾ ᱟᱨ ᱢᱮᱱᱫᱟᱭ ᱡᱮ ᱤᱥᱥᱚᱨ ᱵᱟᱵᱟ ᱜᱮ ᱤᱧ ᱨᱮᱱ, ᱢᱮᱱᱫᱟᱭ, ᱪᱟᱹᱴᱟᱹᱭᱱᱤ ᱠᱟᱱᱟᱭ ᱟᱨ ᱨᱩᱠᱷᱤᱭᱟᱹᱭᱤᱡ ᱠᱟᱱᱟᱭ᱾ ᱫᱟᱹᱣᱩᱫ ᱨᱟᱡᱟ ᱟᱹᱰᱤ ᱢᱚᱡᱽ ᱱᱚᱣᱟ ᱥᱮᱨᱮᱧ ᱠᱚᱨᱮᱱᱟᱜ ᱯᱩᱛᱷᱤ ᱨᱮ ᱚᱞ ᱟᱠᱟᱫᱼᱟᱭ᱾ 71 ᱚᱫᱷᱭᱟᱭ ᱨᱮ ᱡᱩᱫᱤ ᱟᱵᱚ ᱵᱚᱱ ᱧᱮᱞᱟ, ᱢᱮᱱᱫᱟᱭ, ᱦᱮ ᱤᱥᱥᱚᱨ, ᱤᱧ ᱡᱚᱠᱷᱚᱱ ᱟᱢ ᱠᱷᱚᱱᱤᱧ ᱥᱟᱺᱜᱤᱧᱚᱜ ᱠᱟᱱᱟ, ᱟᱢ ᱫᱚ ᱟᱹᱜᱩ ᱨᱩᱣᱟᱹᱲᱤᱧ ᱢᱮ᱾ ᱚᱱᱮ ᱚᱱᱠᱟᱭ ᱥᱮᱨᱮᱧ ᱨᱮ ᱚᱞ ᱟᱠᱟᱫᱟᱭ᱾ ᱢᱮᱱᱫᱟᱭ, ᱤᱧᱟᱹᱜ ᱢᱚᱱᱮ ᱨᱮᱭᱟᱜ ᱠᱷᱟᱹᱱᱫᱽᱨᱤᱝ ᱠᱷᱚᱱ ᱡᱮᱢᱚᱱ ᱟᱢᱤᱧ ᱫᱩᱞᱟᱹᱲ ᱫᱟᱲᱮᱭᱟᱢ᱾ ᱥᱮᱨᱮᱧ ᱠᱚᱨᱮᱱᱟᱜ ᱯᱩᱛᱷᱤ ᱟᱹᱰᱤ ᱢᱚᱡᱟᱜ ᱢᱤᱫᱴᱮᱱ ᱯᱩᱛᱷᱤ ᱠᱟᱱᱟ, ᱚᱠᱟ ᱨᱮᱫᱚ ᱤᱥᱥᱚᱨ ᱵᱟᱵᱟ ᱟᱨ ᱢᱟᱱᱣᱟ ᱠᱚ ᱛᱟᱞᱟᱨᱮ ᱪᱮᱫ ᱞᱮᱠᱟ ᱥᱚᱢᱵᱚᱱᱫᱷ ᱦᱩᱭᱩᱜ ᱡᱟᱹᱨᱩᱲᱟ, ᱚᱱᱟ ᱵᱤᱥᱚᱭ ᱛᱮ ᱪᱮᱫ ᱟᱠᱚ ᱠᱟᱱᱟᱭ᱾ ᱢᱮᱱᱫᱟᱭ, ᱵᱟᱹᱭᱨᱤ ᱠᱚ ᱡᱩᱫᱤ ᱤᱧ ᱠᱚ ᱱᱚᱥᱴᱚᱧ ᱠᱚ ᱠᱷᱚᱡᱽ, ᱯᱨᱚᱵᱷᱩ ᱟᱢ ᱤᱧ ᱥᱟᱶ ᱨᱮᱢ ᱛᱟᱦᱮᱱ᱾ ᱱᱚᱜᱼᱚ ᱱᱤᱝᱠᱟᱹᱱᱟᱜ ᱚᱞᱟᱜ ᱠᱚ ᱟᱹᱰᱤ ᱢᱚᱡᱽ ᱛᱮ ᱱᱤᱭᱟᱹ ᱥᱮᱨᱮᱧ ᱠᱚᱨᱮ ᱯᱩᱛᱷᱤ ᱨᱮ ᱚᱞ ᱟᱠᱟᱱᱟ᱾ ᱱᱚᱰᱮ ᱢᱮᱱᱫᱟᱭ, ᱢᱩᱪᱟᱹᱫ ᱨᱮᱫᱚ ᱱᱤᱭᱟᱹ ᱜᱮ ᱢᱩᱞ ᱛᱮᱫ ᱫᱚ ᱠᱟᱱᱟ, ᱢᱮᱱᱫᱟᱭ, ᱡᱟᱦᱟᱱᱟᱜ ᱚᱵᱚᱥᱛᱟ ᱨᱮᱜᱮ, ᱡᱟᱦᱟᱸ ᱞᱮᱠᱟᱱᱟᱜ, ᱢᱮᱱᱫᱟᱭ, ᱯᱚᱨᱤᱥᱛᱷᱤᱛᱤ ᱨᱮᱜᱮ ᱡᱮᱢᱚᱱ ᱤᱥᱥᱚᱨ ᱨᱮᱵᱚᱱ ᱵᱷᱚᱨᱥᱟᱜ ᱟᱨ ᱤᱥᱥᱚᱨ ᱵᱚᱱ ᱫᱩᱞᱟᱹᱲᱮ᱾ ᱢᱮᱱᱫᱟᱭ, ᱪᱮᱫᱟᱜ ᱡᱮ ᱤᱧᱟᱹᱜ ᱟᱸᱥ ᱫᱚ ᱤᱥᱥᱚᱨ ᱨᱮᱜᱮ ᱢᱮᱱᱟᱜᱼᱟ᱾ ᱟᱨ ᱢᱩᱪᱟᱹᱫ ᱨᱮ ᱢᱮᱱᱫᱟᱭ, ᱪᱮᱫᱟᱜ ᱡᱮ ᱩᱱᱤᱜᱮ ᱤᱧ ᱫᱚ ᱡᱟᱭᱡᱩᱜᱽ ᱡᱤᱭᱚᱱᱮ ᱮᱢ ᱫᱟᱲᱮᱭᱟᱹᱧᱟᱭ᱾ ᱥᱟᱹᱨᱤᱜᱮ ᱱᱤᱭᱟᱹ ᱯᱟᱴ ᱨᱮ ᱢᱮᱱᱫᱟᱭ, ᱱᱤᱭᱟᱹ ᱫᱷᱟᱹᱨᱛᱤ ᱨᱮ ᱦᱚᱭᱛᱳ ᱟᱭᱢᱟ ᱞᱮᱠᱟᱱᱟᱜ ᱫᱟᱹᱱᱫᱤ ᱠᱚ, ᱫᱩᱠ ᱦᱮᱡ ᱯᱟᱲᱟᱜᱼᱟ, ᱦᱟᱨᱠᱮᱛ ᱥᱟᱥᱮᱛ ᱦᱮᱡ ᱯᱟᱲᱟᱜᱼᱟ, ᱢᱮᱱᱠᱷᱟᱱ ᱟᱵᱚᱣᱟᱜ ᱚᱠᱟᱴᱟᱜ ᱱᱚᱡᱚᱨ ᱥᱮ ᱯᱷᱳᱠᱟᱥ, ᱚᱱᱟ ᱫᱚ ᱤᱥᱥᱚᱨ ᱵᱟᱵᱟ ᱥᱮ ᱡᱤᱥᱩ ᱢᱟᱹᱥᱤ ᱴᱷᱮᱱ ᱛᱮᱜᱮ ᱛᱟᱦᱮᱱ ᱦᱩᱭᱩᱜ ᱛᱟᱵᱚᱱᱟ᱾ ᱚᱠᱟᱴᱟᱜ ᱫᱚ ᱢᱮᱱᱫᱟᱭ ᱟᱵᱚᱣᱟᱜ ᱮᱢ ᱥᱮ ᱜᱳᱞ ᱠᱟᱱ ᱛᱟᱵᱚᱱᱟ ᱡᱟᱭᱡᱩᱜᱽ ᱡᱤᱭᱚᱱ ᱧᱟᱢ ᱨᱮᱭᱟᱜ, ᱟᱵᱚᱣᱟᱜ ᱡᱮᱢᱚᱱ ᱚᱸᱰᱮ ᱜᱮ ᱛᱟᱦᱮᱱ ᱡᱟᱹᱨᱩᱲᱟ᱾ ᱪᱮᱫ ᱞᱮᱠᱟ ᱫᱟᱹᱣᱩᱫ ᱨᱟᱡᱟᱭ ᱢᱮᱱᱫᱟᱭ, "ᱤᱧᱟᱹᱜ ᱢᱚᱱᱮ ᱚᱱᱛᱚᱨ ᱫᱚ ᱤᱥᱥᱚᱨ ᱨᱮᱜᱮ ᱞᱟᱹᱜᱤᱭᱟᱹ ᱯᱟᱲᱟᱣ ᱛᱟᱦᱮᱱ ᱠᱟᱱᱟ᱾" ᱥᱟᱹᱨᱤᱜᱮ ᱛᱮᱦᱮᱧ ᱟᱵᱚᱭ ᱢᱮᱛᱟᱵᱚᱱ ᱠᱟᱱᱟᱭ, ᱱᱤᱭᱟᱹ ᱰᱟᱦᱟᱨ ᱨᱮᱫᱚ ᱟᱵᱚ ᱡᱟᱭᱡᱩᱜᱽ ᱡᱤᱭᱚᱱ ᱢᱮᱱᱟᱜᱼᱟ᱾ ᱢᱮᱱᱫᱟᱭ, ᱱᱤᱭᱟᱹ ᱰᱟᱦᱟᱨ ᱫᱚ ᱡᱟᱭᱡᱩᱜᱽ ᱡᱤᱭᱚᱱ ᱧᱟᱢᱚᱜᱼᱟ᱾ ᱪᱮᱫ ᱞᱮᱠᱟ ᱡᱤᱥᱩ ᱢᱟᱹᱥᱤ ᱟᱭᱟᱜ ᱛᱚᱯᱟ ᱠᱷᱚᱱᱮ ᱡᱤᱣᱮᱫ ᱵᱮᱨᱮᱫ ᱮᱱᱟᱭ, ᱡᱩᱫᱤ ᱟᱵᱚ ᱯᱟᱹᱛᱭᱟᱹᱣ ᱨᱮᱵᱚᱱ ᱛᱟᱦᱮᱱ ᱟᱨ ᱯᱟᱹᱛᱭᱟᱹᱣ ᱨᱮ ᱡᱩᱫᱤ ᱵᱚᱱ ᱜᱚᱡᱚᱜ ᱠᱷᱟᱱ, ᱟᱵᱚ ᱦᱚᱸ ᱡᱤᱣᱮᱫ ᱵᱮᱨᱮᱫᱚᱜ ᱨᱮᱭᱟᱜ ᱟᱸᱥ ᱢᱮᱱᱟᱜ ᱛᱟᱵᱚᱱᱟ᱾ ᱚᱱᱟ ᱤᱭᱟᱹᱛᱮ ᱢᱮᱱᱫᱟᱭ, ᱫᱷᱟᱹᱨᱛᱤ ᱨᱮᱭᱟᱜ ᱛᱚᱯᱟ ᱨᱮᱵᱚᱱ ᱵᱚᱞᱚ ᱞᱮᱱᱠᱷᱟᱱ ᱦᱚᱸ ᱥᱮ ᱠᱚᱵᱚᱨ ᱨᱮᱵᱚᱱ ᱵᱚᱞᱚ ᱞᱮᱱᱠᱷᱟᱱ ᱦᱚᱸ, ᱫᱷᱟᱹᱨᱛᱤ ᱨᱮᱭᱟᱜ ᱠᱷᱟᱹᱱᱫᱽᱨᱤᱝ ᱨᱮᱱ ᱟᱵᱚ ᱜᱚᱡ ᱠᱟᱛᱮ ᱵᱚᱱ ᱛᱚᱯᱟ ᱞᱮᱱᱠᱷᱟᱱ ᱨᱮᱦᱚᱸ, ᱟᱵᱚ ᱫᱚ ᱫᱚᱥᱟᱨ ᱫᱟᱢ ᱛᱮ ᱟᱵᱚ ᱡᱤᱣᱮᱫ ᱵᱮᱨᱮᱫᱚᱜ ᱨᱮᱭᱟᱜ ᱟᱸᱥ ᱢᱮᱱᱟᱜ ᱛᱟᱵᱚᱱᱟ᱾ ᱱᱤᱭᱟᱹ ᱜᱮ ᱟᱵᱚ ᱞᱟᱹᱜᱤᱫ ᱥᱮ ᱟᱵᱚ ᱛᱤᱱᱟᱹᱜ ᱯᱟᱹᱛᱭᱟᱹᱜ ᱦᱚᱲ ᱢᱮᱱᱟᱜ ᱵᱚᱱᱟ, ᱟᱵᱚ ᱠᱚ ᱞᱟᱹᱜᱤᱫ ᱱᱤᱭᱟᱹ ᱢᱤᱫᱴᱮᱱ ᱢᱟᱹᱥᱤ ᱨᱮ ᱢᱟᱨᱟᱝ ᱟᱸᱥ ᱫᱚ ᱠᱟᱱ ᱛᱟᱵᱚᱱᱟ᱾ ᱟᱹᱰᱤ ᱢᱚᱡᱽ ᱵᱚᱱ ᱟᱸᱡᱚᱢ ᱠᱮᱫᱟ᱾ ᱫᱮᱞᱟ ᱱᱤᱛᱚᱜ ᱵᱩᱫᱷᱵᱟᱨ ᱦᱤᱞᱳᱜ ᱯᱟᱴ ᱨᱮᱵᱚᱱ ᱪᱟᱞᱟᱜᱼᱟ᱾ ᱱᱚᱸᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱟᱯᱮ ᱨᱮᱱ ᱜᱚᱡ ᱠᱚᱫᱚ ᱠᱚ ᱡᱤᱣᱮᱫᱚᱜᱼᱟ᱾ ᱟᱫᱚ ᱱᱚᱣᱟ ᱥᱚᱢᱚᱭ ᱢᱟᱦᱟᱥᱚᱭ ᱥᱚᱧᱡᱤᱵᱤᱧ ᱮᱢᱟᱣᱟᱭ ᱠᱟᱱᱟ, ᱩᱱᱤ ᱱᱚᱸᱰᱮ ᱱᱚᱣᱟ ᱯᱟᱴ ᱨᱮᱭ ᱟᱹᱭᱩᱨ ᱵᱚᱱᱟ᱾ ᱟᱹᱰᱤ ᱢᱚᱡᱽ ᱵᱚᱱ ᱯᱟᱲᱦᱟᱣ ᱦᱤᱡᱩᱜ ᱠᱟᱱᱟ ᱟᱨ ᱵᱚᱱ ᱵᱟᱰᱟᱭ ᱫᱟᱲᱮᱭᱟᱜ ᱠᱟᱱᱟ᱾ ᱛᱮᱦᱮᱧ ᱱᱚᱣᱟ ᱵᱩᱫᱷᱟᱜ ᱯᱟᱴ ᱵᱚᱱ ᱧᱮᱞᱟ᱾ ᱱᱚᱸᱰᱮ ᱢᱮᱱᱫᱟ, ᱟᱯᱮ ᱨᱮᱱ ᱜᱚᱡ ᱠᱚᱫᱚ ᱠᱚ ᱡᱤᱣᱮᱫᱚᱜᱼᱟ᱾ ᱱᱚᱸᱰᱮ ᱦᱚᱸ ᱵᱟᱨᱭᱟ ᱡᱤᱱᱤᱥ ᱵᱚᱱ ᱵᱩᱡᱷᱟᱹᱣ ᱫᱟᱲᱮᱭᱟᱜᱼᱟ ᱥᱮ ᱵᱟᱨᱭᱟ ᱡᱤᱱᱤᱥ ᱨᱮᱭᱟᱜ ᱵᱚᱱ ᱯᱟᱲᱦᱟᱣᱟ᱾ ᱱᱚᱸᱰᱮ ᱢᱮᱱᱫᱟ ᱵᱚᱞᱮ ᱡᱟᱦᱟᱸᱭ ᱫᱚ ᱡᱤᱥᱩ ᱢᱟᱹᱥᱤ ᱵᱟᱠᱚ ᱵᱟᱰᱟᱭ ᱫᱟᱲᱮᱭᱟᱫᱮᱭᱟ ᱥᱮ ᱵᱟᱠᱚ ᱞᱩᱛᱩᱨᱟᱫᱮᱭᱟ, ᱚᱱᱟ ᱤᱭᱟᱹᱛᱮ ᱩᱱᱠᱩ ᱫᱚ ᱡᱟᱦᱟᱸᱭ ᱫᱚ ᱦᱟᱢᱮᱥᱟ ᱞᱟᱹᱜᱤᱫ ᱠᱚ ᱜᱩᱡᱩᱜᱼᱟ᱾ ᱟᱨ ᱫᱚᱥᱟᱨ ᱫᱚᱵᱚᱱ ᱧᱮᱞ ᱠᱚᱣᱟ ᱡᱟᱦᱟᱸᱭ ᱫᱚ ᱡᱤᱥᱩ ᱢᱟᱹᱥᱤ ᱠᱚ ᱯᱟᱸᱡᱟ ᱠᱮᱫᱮᱭᱟ, ᱩᱱᱤᱭᱟᱜ ᱠᱟᱛᱷᱟ ᱞᱮᱠᱟ ᱠᱚ ᱛᱟᱲᱟᱢ ᱠᱮᱫᱟ ᱥᱮ ᱩᱱᱤᱭᱟᱜ ᱥᱚᱥᱛᱚᱨ ᱠᱚᱠᱚ ᱯᱟᱸᱡᱟ ᱠᱮᱫ ᱛᱮ ᱩᱱᱠᱩ ᱫᱚ ᱪᱮᱫ ᱡᱟᱭᱡᱩᱜᱽ ᱡᱤᱭᱚᱱ ᱠᱚ ᱧᱟᱢ ᱮᱫᱟ᱾ ᱚᱸᱰᱮ ᱵᱟᱨᱭᱟ ᱡᱤᱱᱤᱥ ᱵᱚᱱ ᱧᱟᱢᱟ᱾ ᱱᱚᱸᱰᱮ ᱢᱮᱱᱫᱟ ᱵᱚᱞᱮ ᱪᱮᱫ ᱞᱮᱠᱟ ᱵᱚᱱ ᱧᱮᱞ ᱠᱷᱟᱡ, ᱱᱚᱸᱰᱮ ᱯᱩᱛᱷᱤ ᱨᱮ ᱢᱮᱱᱫᱟ, ᱟᱭᱥᱟᱭᱟ ᱯᱩᱛᱷᱤ ᱨᱮ ᱵᱚᱞᱮ ᱪᱮᱫ ᱞᱮᱠᱟ ᱜᱷᱟᱥ ᱥᱮ ᱵᱟᱦᱟ ᱠᱚᱫᱚ ᱪᱮᱫ ᱢᱤᱫ ᱥᱚᱢᱚᱭ ᱨᱮ ᱢᱩᱨᱡᱷᱟᱹᱜᱼᱟ, ᱞᱮᱠᱤᱱ ᱤᱥᱚᱨᱟᱜ ᱠᱟᱛᱷᱟ ᱫᱚ ᱡᱟᱭᱡᱩᱜᱽ ᱦᱟᱹᱵᱤᱡ ᱢᱮᱱᱟᱜᱼᱟ, ᱚᱱᱟ ᱫᱚ ᱦᱟᱢᱮᱥᱟ ᱞᱟᱹᱜᱤᱫ ᱛᱟᱦᱮᱱᱟ᱾ ᱟᱨ ᱱᱚᱸᱰᱮ ᱵᱚᱱ ᱧᱮᱞ ᱫᱟᱲᱮᱭᱟᱜᱼᱟ ᱵᱚᱞᱮ ᱤᱥᱚᱨᱟᱜ ᱠᱟᱛᱷᱟ ᱨᱮ ᱥᱮ ᱱᱚᱸᱰᱮ ᱵᱟᱭᱵᱮᱞ ᱯᱩᱛᱷᱤ ᱨᱮ ᱟᱹᱰᱤ ᱮᱠᱫᱚᱢ ᱯᱩᱥᱴᱟᱹᱣ ᱛᱮ ᱢᱮᱱᱫᱟ ᱵᱚᱞᱮ ᱡᱟᱦᱟᱸᱭ ᱡᱤᱥᱩ ᱢᱟᱹᱥᱤᱭᱟᱜ ᱠᱟᱛᱷᱟ ᱞᱮᱠᱟᱛᱮ ᱵᱟᱠᱚ ᱛᱟᱲᱟᱢ, ᱥᱮ ᱡᱟᱦᱟᱸᱭ ᱩᱱᱤᱭᱟᱜ ᱥᱚᱥᱛᱚᱨ ᱨᱮᱭᱟᱜ ᱠᱟᱛᱷᱟ ᱞᱮᱠᱟᱛᱮ ᱟᱠᱚᱣᱟᱜ ᱡᱤᱭᱚᱱ ᱨᱮ ᱵᱟᱠᱚ ᱛᱟᱲᱟᱢ ᱠᱷᱟᱡ, ᱩᱱᱠᱩᱣᱟᱜ ᱫᱚ ᱪᱮᱫ ᱦᱟᱞ ᱦᱩᱭᱩᱜᱼᱟ? ᱛᱤᱨᱮ ᱡᱤᱥᱩ ᱢᱟᱹᱥᱤ ᱫᱩᱵᱟᱨᱟ ᱦᱤᱡᱩᱜ ᱠᱷᱟᱡ, ᱩᱱᱠᱩᱣᱟᱜ ᱫᱚ ᱪᱮᱫ ᱞᱮᱠᱟ ᱩᱱᱠᱩᱣᱟᱜ ᱱᱚᱥᱴᱚ ᱦᱩᱭᱩᱜᱼᱟ? ᱩᱱᱠᱩ ᱫᱚᱠᱚ ᱢᱮᱱᱫᱟ ᱵᱚᱞᱮ ᱫᱚᱢ ᱠᱚ ᱜᱚᱡ ᱞᱮᱱ ᱠᱷᱟᱡ ᱫᱚᱥᱟᱨ ᱫᱚᱢ ᱫᱚ ᱵᱟᱠᱚ ᱡᱤᱣᱮᱫ ᱵᱮᱨᱮᱫᱚᱜᱼᱟ, ᱫᱚᱥᱟᱨ ᱜᱩᱡᱩᱜ ᱦᱟᱹᱵᱤᱡ᱾ ᱞᱮᱠᱤᱱ ᱱᱚᱰᱮᱭ ᱢᱮᱱᱫᱟ ᱵᱚᱞᱮ ᱛᱤᱨᱮ ᱩᱱᱠᱩ ᱜᱩᱡᱩᱜ ᱠᱷᱟᱡ ᱫᱚ ᱩᱱᱠᱩ ᱫᱚ ᱯᱩᱨᱟᱹ ᱛᱟᱨᱟ ᱛᱮᱠᱚ ᱱᱚᱥᱴᱚ ᱩᱛᱟᱹᱨᱚᱜᱼᱟ᱾ ᱞᱮᱠᱤᱱ ᱱᱚᱰᱮ ᱵᱚᱱ ᱧᱮᱞᱟ ᱵᱚᱞᱮ ᱡᱟᱦᱟᱸᱭ ᱡᱤᱥᱩ ᱢᱟᱹᱥᱤᱭᱟᱜ ᱠᱟᱛᱷᱟ ᱥᱮ ᱡᱤᱥᱩ ᱢᱟᱹᱥᱤ ᱞᱮᱠᱟ ᱠᱚ ᱛᱟᱲᱟᱢ ᱠᱮᱫᱟ, ᱟᱠᱚᱣᱟᱜ ᱡᱮ ᱩᱱᱤ ᱪᱮᱫ ᱞᱮᱠᱟ ᱱᱚᱣᱟ ᱫᱷᱟᱹᱨᱛᱤ ᱨᱮ ᱛᱟᱦᱮᱸ ᱠᱟᱱᱟ, ᱚᱱᱟ ᱞᱮᱠᱟ ᱩᱱᱤᱭᱟᱜ ᱠᱟᱛᱷᱟ ᱞᱮᱠᱟ ᱠᱚ ᱛᱟᱲᱟᱢ ᱠᱮᱫ, ᱩᱱᱠᱩ ᱫᱚ ᱪᱮᱫ, ᱛᱤᱨᱮ ᱡᱤᱥᱩ ᱢᱟᱹᱥᱤ ᱦᱤᱡᱩᱜ ᱠᱷᱟᱡ ᱩᱱᱠᱩ ᱫᱚᱠᱚ ᱡᱤᱣᱮᱫ ᱵᱮᱨᱮᱫᱚᱜᱼᱟ, ᱩᱱᱠᱩ ᱫᱚ ᱡᱟᱭᱡᱩᱜᱽ ᱡᱤᱭᱚᱱ ᱠᱚ ᱧᱟᱢᱟ᱾ ᱛᱚ ᱛᱤᱱᱟᱹᱜ ᱢᱟᱱᱚᱛᱟᱱ ᱟᱸᱡᱚᱢᱮᱫ ᱵᱚᱱ ᱥᱮᱵᱚᱱ ᱧᱮᱞ ᱫᱟᱲᱮᱭᱟᱜ ᱠᱟᱱᱟ ᱵᱚᱞᱮ ᱚᱱᱟ ᱟᱥ ᱥᱮ ᱵᱷᱚᱨᱥᱟ ᱥᱮ ᱚᱱᱟ ᱫᱩᱞᱟᱹᱲ ᱵᱚᱱ ᱧᱮᱞ ᱫᱟᱲᱮᱭᱟᱜᱼᱟ ᱡᱤᱥᱩ ᱢᱟᱹᱥᱤᱭᱟᱜ ᱱᱚᱰᱮ᱾ ᱟᱵᱚ ᱦᱟᱨ ᱥᱚᱢᱚᱭ ᱱᱚᱣᱟ ᱫᱚᱵᱚᱱ ᱟᱸᱡᱚᱢᱟ, ᱥᱮ ᱟᱹᱰᱤ ᱟᱭᱢᱟ ᱥᱚᱢᱚᱭ ᱵᱚᱱ ᱟᱸᱡᱚᱢ ᱫᱟᱲᱮᱭᱟᱜᱼᱟ, ᱥᱮ ᱥᱚᱥᱛᱚᱨ ᱨᱮᱵᱚᱱ ᱯᱟᱲᱦᱟᱣ ᱫᱟ, ᱞᱮᱠᱤᱱ ᱮᱱᱦᱚᱸ ᱪᱮᱫᱟᱜ ᱟᱵᱚ ᱵᱚᱱ ᱟᱫᱚᱜ ᱠᱟᱱᱟ, ᱚᱠᱚᱭ ᱵᱟᱲᱟ ᱵᱟᱵᱚᱱ, ᱱᱤᱛ ᱦᱟᱹᱵᱤᱡ ᱟᱵᱚᱣᱟᱜ ᱢᱚᱱᱮ ᱵᱟᱵᱚᱱ ᱦᱩᱫᱤᱥ ᱫᱟᱲᱮᱭᱟᱜ ᱠᱟᱱᱟ᱾ ᱞᱮᱠᱤᱱ ᱱᱚᱰᱮ ᱥᱚᱥᱛᱚᱨ ᱨᱮ ᱟᱹᱰᱤ ᱥᱟᱯᱷᱟ ᱛᱮ ᱞᱟᱹᱭ ᱟᱵᱚᱱ ᱠᱟᱱᱟ, ᱵᱚᱞᱮ ᱛᱤᱨᱮ ᱩᱱᱤ ᱫᱚᱥᱟᱨ ᱫᱚᱢᱮ ᱦᱤᱡᱩᱜᱼᱟ, ᱟᱵᱚ ᱛᱤᱱᱟᱹᱜ ᱡᱤᱥᱩ ᱢᱟᱹᱥᱤ ᱨᱮᱵᱚᱱ ᱜᱚᱡ ᱟᱠᱟᱱ ᱡᱚᱛᱚ ᱵᱚᱱ ᱡᱤᱣᱮᱫ ᱵᱮᱨᱮᱫᱚᱜᱼᱟ᱾ ᱛᱤᱱᱟᱹᱜ ᱦᱟᱦᱟᱲᱟ ᱫᱤᱱ ᱥᱮ ᱛᱤᱱᱟᱹᱜ ᱠᱩᱥᱤ ᱟᱨ ᱨᱟᱹᱥᱠᱟᱹ ᱫᱤᱱ ᱦᱩᱭᱩᱜᱼᱟ ᱩᱱ ᱦᱤᱞᱳᱜ, ᱛᱤᱨᱮ ᱡᱤᱥᱩ ᱢᱟᱹᱥᱤ ᱫᱩᱵᱟᱨᱟ ᱦᱤᱡᱩᱜᱼᱟ ᱟᱨ ᱟᱵᱚᱨᱮᱱ ᱥᱟᱶᱛᱮ ᱜᱟᱛᱮ ᱠᱚ ᱥᱮ ᱫᱩᱞᱟᱹᱲᱤᱭᱟᱹ ᱥᱮ ᱜᱚᱜᱚ ᱵᱟᱵᱟ ᱡᱟᱦᱟᱸᱭ ᱜᱮ ᱫᱚᱥᱟᱨ ᱫᱚᱢ ᱠᱚ ᱡᱤᱣᱮᱫ ᱵᱮᱨᱮᱫ ᱠᱟᱛᱮ ᱵᱚᱱ ᱧᱟᱯᱟᱢ ᱞᱮᱠᱷᱟᱱ ᱛᱤᱱᱟᱹᱜ ᱨᱟᱹᱥᱠᱟᱹ ᱫᱤᱱ ᱦᱩᱭᱩᱜᱼᱟ ᱚᱱᱟ ᱫᱚ᱾ ᱤᱱᱟᱹᱜ ᱢᱟᱨᱟᱝ ᱟᱸᱥ ᱥᱮ ᱤᱱᱟᱹᱜ ᱢᱚᱡᱽ ᱫᱩᱞᱟᱹᱲ ᱩᱫᱩᱜ ᱟᱵᱚᱱ ᱠᱟᱱᱟ ᱱᱚᱰᱮ ᱥᱚᱥᱛᱚᱨ ᱨᱮᱵᱚᱱ ᱯᱟᱲᱦᱟᱣ ᱫᱟᱲᱮᱭᱟᱜᱼᱟ ᱥᱮᱵᱚᱱ ᱵᱩᱡᱷᱟᱹᱣ ᱫᱟᱲᱮᱭᱟᱜᱼᱟ᱾ ᱮᱱᱨᱮᱦᱚᱸ ᱪᱮᱫᱟᱜ ᱵᱟᱵᱚᱱ ᱵᱮᱨᱮᱫᱚᱜ ᱠᱟᱱᱟ, ᱱᱚᱣᱟ ᱫᱚ ᱟᱵᱚ ᱦᱩᱫᱤᱥ ᱡᱟᱹᱨᱩᱲ ᱠᱟᱱᱟ᱾ ᱡᱟᱵ ᱛᱟᱠ ᱵᱟᱵᱚᱱ ᱦᱩᱫᱤᱥᱟ, ᱛᱚᱵᱮ ᱟᱵᱚ ᱦᱚᱸ ᱩᱱᱠᱩ ᱞᱮᱠᱟ ᱵᱚᱱ ᱜᱩᱡᱩᱜ ᱩᱛᱟᱹᱨᱚᱜᱼᱟ ᱟᱨ ᱵᱟᱵᱚᱱ ᱡᱤᱣᱮᱫ ᱵᱮᱨᱮᱫᱚᱜᱼᱟ᱾ ᱟᱨ ᱡᱟᱦᱟᱸ ᱚᱱᱟ ᱢᱤᱫ ᱞᱮᱠᱟᱱ ᱚᱣᱥᱚᱨ ᱵᱚᱱ ᱧᱟᱢ ᱮᱫᱟ, ᱡᱤᱥᱩ ᱢᱟᱹᱥᱤ ᱥᱟᱶᱛᱮ ᱧᱟᱯᱟᱢᱚᱜ ᱞᱟᱹᱜᱤᱫ ᱟᱨ ᱟᱵᱚᱨᱮᱱ ᱫᱩᱞᱟᱹᱲᱤᱭᱟᱹ ᱢᱤᱥᱨᱟ ᱠᱚ ᱥᱟᱞᱟᱜ ᱧᱟᱯᱟᱢᱚᱜ ᱞᱟᱹᱜᱤᱫ ᱫᱚᱵᱟᱨᱟ ᱱᱚᱣᱟ ᱚᱣᱥᱚᱨ ᱫᱚ ᱵᱟᱵᱚᱱ ᱧᱟᱢᱟ, ᱟᱜᱟᱨ ᱟᱵᱚ ᱡᱤᱥᱩ ᱢᱟᱹᱥᱤ ᱞᱮᱠᱟᱛᱮ ᱥᱮ ᱩᱱᱤᱭᱟᱜ ᱠᱟᱛᱷᱟ ᱞᱮᱠᱟᱛᱮ ᱵᱟᱵᱚᱱ ᱛᱟᱲᱟᱢ ᱠᱷᱟᱡ᱾ ᱛᱚ ᱱᱚᱰᱮ ᱢᱮᱱᱫᱟ ᱵᱚᱞᱮ ᱡᱟᱦᱟᱸ ᱛᱤᱱᱟᱹᱜ ᱢᱟᱨᱟᱝ ᱫᱩᱠ ᱛᱟᱠᱞᱤᱯ ᱦᱤᱡᱩᱜᱼᱟ, ᱡᱤᱥᱩ ᱢᱟᱹᱥᱤ ᱢᱮᱱᱟᱭᱟ ᱟᱵᱚᱣᱟᱜ ᱦᱟᱨ ᱛᱟᱨᱟ ᱫᱩᱠ ᱛᱟᱠᱞᱤᱯ ᱟᱵᱚ ᱥᱟᱞᱟᱜ ᱫᱩᱨ ᱞᱟᱹᱜᱤᱫ᱾ ᱛᱤᱱᱟᱹᱜ ᱵᱚᱱ ᱨᱟᱜ ᱮᱫ ᱠᱟᱱ, ᱩᱱᱤ ᱫᱚ ᱟᱡ ᱦᱮᱡ ᱠᱟᱛᱮ ᱟᱵᱚᱣᱟᱜ ᱚᱱᱟ ᱡᱚᱛᱚᱭ ᱤᱭᱟᱹᱭᱟ, ᱡᱤᱥᱩ ᱢᱟᱹᱥᱤ ᱨᱮ ᱟᱜᱟᱨ ᱵᱤᱥᱣᱟᱥ ᱵᱚᱱ ᱛᱟᱦᱮᱱ ᱠᱷᱟᱡ᱾ ᱛᱚ ᱱᱚᱰᱮ ᱢᱤᱫ ᱞᱮᱠᱟᱱ ᱟᱹᱰᱤ ᱢᱟᱨᱟᱝ ᱟᱥ ᱟᱨ ᱢᱤᱫ ᱟᱹᱰᱤ ᱢᱟᱨᱟᱝ ᱫᱩᱞᱟᱹᱲ ᱮ ᱩᱫᱩᱜ ᱟᱵᱚᱱ ᱠᱟᱱᱟ ᱡᱤᱥᱩ ᱢᱟᱹᱥᱤ᱾ ᱟᱵᱚ ᱱᱚᱣᱟ ᱵᱩᱡᱷᱟᱹᱣ ᱡᱟᱹᱨᱩᱲ ᱠᱟᱱᱟ ᱵᱚᱞᱮ ᱩᱱᱤ ᱟᱵᱚ ᱥᱟᱞᱟᱜ ᱛᱤᱱᱟᱹᱜ ᱟᱸᱴᱮ ᱫᱩᱞᱟᱹᱲ ᱫᱟ᱾ ᱤᱱᱟᱹᱜ ᱮ ᱫᱩᱞᱟᱹᱲ ᱫᱟ ᱵᱚᱞᱮ ᱩᱱᱤ ᱫᱚ ᱟᱡ ᱨᱮᱱ ᱠᱚᱲᱟᱭ ᱠᱩᱞ ᱞᱮᱫᱮᱭᱟ ᱱᱚᱰᱮ ᱟᱵᱚ ᱵᱟᱧᱪᱟᱣ ᱵᱚᱱ ᱞᱟᱹᱜᱤᱫ᱾ ᱱᱤᱛᱚᱜ ᱟᱵᱚ ᱦᱩᱫᱤᱥ ᱡᱟᱹᱨᱩᱲ ᱠᱟᱱᱟ ᱟᱨ ᱟᱵᱚ ᱚᱱᱟ ᱞᱮᱠᱟᱛᱮ ᱟᱵᱚᱣᱟᱜ ᱪᱟᱞ ᱪᱚᱞᱚᱱ ᱠᱚ ᱟᱯᱱᱟᱨ ᱡᱤᱵᱚᱱ ᱨᱮ ᱤᱭᱟᱹ ᱡᱟᱹᱨᱩᱲ ᱠᱟᱱᱟ᱾ ᱡᱮᱢᱚᱱ ᱟᱵᱚ ᱛᱤᱨᱮ ᱡᱤᱥᱩ ᱢᱟᱹᱥᱤ, ᱟᱜᱟᱨ ᱵᱚᱱ ᱜᱩᱡᱩᱜ ᱨᱮᱦᱚᱸ, ᱛᱤᱨᱮ ᱡᱤᱥᱩ ᱢᱟᱹᱥᱤ ᱦᱤᱡᱩᱜ ᱠᱷᱟᱡ ᱟᱵᱚ ᱦᱚᱸᱵᱚᱱ ᱡᱤᱣᱮᱫ ᱵᱤᱨᱤᱫᱚᱜ ᱡᱮᱢᱚᱱ, ᱟᱨ ᱟᱵᱚᱨᱮᱱ ᱥᱟᱶᱛᱮ ᱵᱚᱱ ᱧᱟᱯᱟᱢ ᱫᱟᱲᱮᱭᱟᱜᱼᱟ ᱟᱨ ᱤᱥᱚᱨ ᱵᱟᱵᱟ ᱵᱚᱱ ᱛᱤᱸᱜᱩ ᱠᱟᱛᱮ ᱵᱚᱱ ᱟᱯᱱᱟᱨ ᱫᱟᱲᱮᱭᱟᱭ ᱥᱮ ᱩᱱᱤ ᱵᱚᱱ ᱤᱭᱟᱹ ᱫᱟᱲᱮᱭᱟᱭ ᱛᱤᱨᱮ ᱦᱤᱡᱩᱜ ᱫᱚᱥᱟᱨ ᱫᱚᱢ ᱱᱚᱣᱟ ᱫᱷᱟᱹᱨᱛᱤ ᱨᱮ ᱟᱵᱚ ᱤᱫᱤ ᱵᱚᱱ ᱞᱟᱹᱜᱤᱫ᱾ ᱟᱹᱰᱤ ᱢᱚᱡᱽ ᱵᱚᱱ ᱪᱮᱫ ᱟᱹᱜᱩᱭᱮᱫᱟ ᱱᱤᱛ ᱫᱷᱟᱹᱨᱤᱡ ᱛᱮ᱾ ᱟᱫᱚ ᱫᱮᱞᱟ ᱢᱩᱪᱟᱹᱫ ᱥᱮᱫ ᱵᱚᱱ ᱥᱮᱴᱮᱨ ᱠᱟᱱᱟ ᱞᱚᱠᱠᱷᱤ ᱵᱟᱨ ᱦᱤᱞᱳᱜ ᱟᱜ ᱯᱟᱴ ᱨᱮ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱚᱠᱚᱭ ᱠᱚᱫᱚ ᱫᱷᱩᱲᱤ ᱨᱮᱠᱚ ᱡᱤᱨᱟᱹᱣ ᱟᱠᱟᱱ᱾ ᱟᱫᱚ ᱱᱚᱣᱟ ᱥᱚᱢᱚᱭ ᱢᱟᱦᱟᱥᱚᱭ ᱵᱤᱧᱪᱩᱧ ᱮᱢᱟᱣᱟᱭ ᱠᱟᱱᱟ, ᱩᱱᱤ ᱱᱚᱣᱟ ᱯᱟᱴ ᱨᱮ ᱟᱹᱭᱩᱨ ᱵᱚᱱᱟ᱾ ᱫᱮᱞᱟ ᱱᱤᱭᱟᱹ ᱞᱚᱠᱠᱷᱤ ᱵᱟᱨ ᱦᱤᱞᱳᱜ ᱯᱟᱴ ᱵᱚᱱ ᱧᱮᱞᱟ᱾ ᱱᱚᱰᱮ ᱢᱮᱱᱫᱟᱭ, ᱚᱠᱚᱭ ᱠᱚᱫᱚ ᱫᱷᱩᱲᱤ ᱨᱮᱠᱚ ᱜᱤᱛᱤᱡ ᱠᱟᱱᱟ ᱥᱮ ᱠᱚ ᱡᱤᱨᱟᱹᱣ ᱟᱠᱟᱱᱟ᱾ ᱟᱵᱚ ᱡᱩᱫᱤ ᱵᱟᱭᱵᱮᱞ ᱫᱷᱟᱨᱟ ᱛᱮᱵᱚᱱ ᱧᱮᱞᱟ, ᱵᱟᱭᱵᱮᱞ ᱨᱮᱫᱚᱭ ᱢᱮᱱᱫᱟᱭ, ᱚᱠᱚᱭ ᱠᱚᱫᱚ ᱠᱚ ᱜᱚᱡ ᱠᱟᱱᱟ ᱟᱨ ᱩᱱᱠᱩ ᱫᱚ ᱠᱚᱵᱚᱨ ᱨᱮᱠᱚ ᱛᱚᱯᱟᱣ ᱠᱟᱱᱟ, ᱩᱱᱠᱩ ᱫᱚ ᱵᱟᱭᱵᱮᱞ ᱵᱷᱟᱥᱟ ᱛᱮᱠᱚ ᱢᱮᱛᱟ ᱠᱚᱣᱟ, ᱡᱟᱹᱯᱤᱫ ᱟᱠᱟᱫᱟ ᱠᱚ ᱫᱚ ᱥᱮ ᱩᱱᱠᱩ ᱠᱚ ᱜᱤᱛᱤᱡ ᱠᱟᱱᱟ ᱠᱚ ᱢᱮᱱᱛᱮ᱾ ᱟᱵᱚ ᱡᱩᱫᱤ ᱡᱚᱦᱚᱱ ᱵᱷᱟᱜᱮ ᱥᱚᱢᱵᱟᱫ 11 ᱚᱫᱷᱭᱟᱭ ᱨᱮ ᱡᱩᱫᱤ ᱵᱚᱱ ᱧᱮᱞᱟ, ᱚᱸᱰᱮ ᱞᱟᱡᱟᱨᱟᱥᱟᱜ ᱠᱟᱹᱦᱱᱤ ᱵᱚᱱ ᱧᱮᱞ ᱧᱟᱢᱟ᱾ ᱟᱨ ᱚᱸᱰᱮ ᱫᱚ ᱢᱟᱨᱛᱷᱟ ᱟᱨ ᱢᱟᱨᱤᱭᱟᱢ ᱡᱚᱠᱷᱚᱱ ᱡᱤᱥᱩ ᱢᱟᱹᱥᱤ ᱴᱷᱮᱱ ᱠᱤᱱ ᱦᱤᱡᱩᱜ ᱠᱟᱱᱟ, ᱟᱨ ᱡᱤᱥᱩ ᱢᱟᱹᱥᱤ ᱫᱚᱭ ᱩᱱᱠᱤᱱᱮ ᱢᱮᱛᱟ ᱠᱤᱱ ᱠᱟᱱᱟᱭ ᱡᱮ, ᱟᱵᱮᱱ ᱨᱮᱱ ᱵᱚᱭᱦᱟ ᱫᱚᱭ ᱡᱟᱹᱯᱤᱫ ᱟᱠᱟᱫᱟᱭ ᱢᱮᱱᱛᱮ᱾ ᱪᱮᱫᱟᱜ ᱡᱮ ᱚᱠᱚᱭ ᱠᱚᱫᱚ ᱢᱟᱹᱥᱤ ᱠᱚ ᱠᱟᱱᱟ ᱠᱚ, ᱵᱟᱭᱵᱮᱞ ᱯᱟᱹᱛᱭᱟᱹᱣ ᱵᱤᱥᱣᱟᱹᱥᱤ ᱠᱚ ᱠᱟᱱᱟ ᱠᱚ, ᱩᱱᱠᱩ ᱞᱟᱹᱜᱤᱫ ᱫᱚ ᱢᱮᱱᱫᱟᱭ, ᱪᱮᱫ ᱞᱮᱠᱟ ᱡᱤᱥᱩ ᱢᱟᱹᱥᱤ ᱡᱤᱣᱮᱫ ᱵᱮᱨᱮᱫ ᱞᱮᱱ, ᱱᱩᱠᱩᱣᱟᱜ ᱦᱚᱸ ᱚᱱᱟ ᱢᱟᱨᱟᱝ ᱟᱸᱥ ᱢᱮᱱᱟᱜᱼᱟ ᱡᱤᱣᱮᱫ ᱵᱮᱨᱮᱫᱚᱜ ᱨᱮᱭᱟᱜ᱾ ᱚᱱᱟ ᱤᱭᱟᱹᱛᱮ ᱫᱷᱚᱨᱚᱢ ᱥᱟᱥᱛᱚᱨ ᱟᱵᱚᱭ ᱢᱮᱛᱟᱵᱚᱱ ᱠᱟᱱᱟᱭ ᱡᱮ ᱡᱤᱣᱮᱫ ᱵᱮᱨᱮᱫᱚᱜ ᱢᱮᱱᱟᱜᱼᱟ ᱢᱮᱱᱛᱮ᱾ ᱟᱨ ᱚᱱᱟ ᱤᱭᱟᱹ ᱛᱮᱜᱮ ᱫᱷᱚᱨᱚᱢ ᱥᱟᱥᱛᱚᱨ ᱨᱮ ᱡᱟᱹᱯᱤᱫ ᱠᱟᱫᱟ ᱠᱚ ᱢᱮᱱᱛᱮ ᱢᱮᱱ ᱮᱫᱟᱭ᱾ ᱫᱟᱱᱤᱭᱮᱞ 12 ᱚᱫᱷᱭᱟᱭ ᱨᱮ ᱡᱩᱫᱤ ᱵᱚᱱ ᱯᱟᱲᱦᱟᱜᱼᱟ, ᱱᱚᱰᱮ ᱢᱮᱱ ᱮᱫᱟᱭ ᱡᱤᱣᱮᱫ ᱵᱮᱨᱮᱫᱚᱜ ᱵᱟᱵᱚᱛ ᱨᱮ᱾ ᱫᱟᱱᱤᱭᱮᱞ 12 ᱚᱫᱷᱭᱟᱭ 1 ᱨᱮᱵᱚᱱ ᱯᱟᱲᱦᱟᱜ ᱠᱷᱟᱱ ᱱᱚᱰᱮ ᱢᱮᱱᱫᱟᱭ, ᱵᱟᱨ ᱞᱮᱠᱟᱱᱟᱜ ᱡᱤᱣᱮᱫ ᱵᱮᱨᱮᱫᱚᱜ ᱢᱮᱱᱟᱜᱼᱟ᱾ ᱢᱮᱱᱫᱟᱭ, ᱟᱫᱚᱢ ᱠᱚᱫᱚ ᱡᱟᱭᱡᱩᱜᱽ ᱡᱤᱭᱚᱱ ᱞᱟᱹᱜᱤᱫ ᱠᱚ ᱡᱤᱣᱮᱫ ᱵᱮᱨᱮᱫᱚᱜᱼᱟ, ᱟᱨ ᱟᱫᱚᱢ ᱠᱚᱫᱚ ᱡᱟᱭᱡᱩᱜᱽ ᱢᱚᱨᱚᱱ ᱞᱟᱹᱜᱤᱫ ᱠᱚ ᱡᱤᱣᱮᱫ ᱵᱮᱨᱮᱫᱚᱜᱼᱟ᱾ ᱪᱮᱫ ᱞᱮᱠᱟ ᱢᱟᱦᱟᱥᱚᱭ ᱥᱚᱧᱡᱤᱵᱮ ᱞᱟᱹᱭᱟᱫ ᱵᱚᱱᱟᱭ ᱡᱮ ᱚᱠᱚᱭ ᱠᱚᱫᱚ ᱚᱱᱟ ᱢᱟᱨᱟᱝ ᱠᱟᱹᱢᱤ ᱚᱠᱟ ᱡᱤᱥᱩ ᱢᱟᱹᱥᱤ ᱥᱚᱫᱚᱨ ᱞᱮᱫᱟᱭ, ᱚᱱᱟᱨᱮ ᱵᱟᱠᱚ ᱯᱟᱹᱛᱭᱟᱹᱜ ᱠᱟᱱ ᱥᱮ ᱵᱟᱠᱚ ᱟᱸᱜᱚᱪᱮ ᱠᱟᱱ, ᱩᱱᱠᱩ ᱫᱚ ᱡᱟᱭᱡᱩᱜᱽ ᱜᱚᱡᱚᱜ ᱞᱟᱹᱜᱤᱫ ᱩᱱᱠᱩ ᱫᱚᱠᱚ ᱥᱟᱯᱲᱟᱜ ᱠᱟᱱᱟ᱾ ᱢᱮᱱᱠᱷᱟᱱ ᱚᱠᱚᱭ ᱠᱚᱫᱚ ᱡᱤᱥᱩ ᱢᱟᱹᱥᱤ ᱨᱮᱠᱚ ᱯᱟᱹᱛᱭᱟᱹᱜ ᱠᱟᱱᱟ, ᱩᱱᱠᱩ ᱠᱚ ᱟᱸᱜᱚᱪᱮ ᱠᱟᱱᱟ, ᱩᱱᱠᱩ ᱞᱟᱹᱜᱤᱫ ᱫᱚ ᱢᱮᱱᱫᱟᱭ ᱚᱱᱟ ᱢᱟᱨᱟᱝ ᱟᱸᱥ ᱢᱮᱱᱟᱜᱼᱟ᱾ ᱢᱮᱱᱫᱟᱭ ᱜᱚᱡ ᱞᱮᱱ ᱨᱮᱦᱚᱸ ᱡᱩᱫᱤ ᱟᱵᱚ ᱵᱷᱟᱜᱮ ᱥᱚᱢᱵᱟᱫ ᱡᱚᱦᱚᱱ 11 ᱨᱮᱭᱟᱜ 25 ᱨᱮᱵᱚᱱ ᱯᱟᱲᱦᱟᱣᱟ, ᱢᱮᱱᱫᱟᱭ ᱚᱠᱚᱭ ᱠᱚᱫᱚ ᱡᱤᱥᱩ ᱢᱟᱹᱥᱤ ᱨᱮᱠᱚ ᱯᱟᱹᱛᱭᱟᱹᱜ ᱠᱟᱱ, ᱩᱱᱠᱩ ᱠᱚᱫᱚ ᱜᱚᱡ ᱞᱮᱱ ᱨᱮᱦᱚᱸ ᱩᱱᱠᱩ ᱫᱚᱠᱚ ᱡᱤᱣᱮᱫ ᱵᱮᱨᱮᱫ ᱦᱚᱪᱚᱜᱼᱟ᱾ ᱛᱤᱦᱤᱧ ᱟᱵᱚ ᱡᱤᱱᱟᱹᱜ ᱟᱵᱚᱨᱮᱱ ᱫᱩᱞᱟᱹᱲᱤᱭᱟᱹ ᱠᱚ ᱜᱚᱡ ᱯᱟᱨᱚᱢ ᱠᱟᱱᱟ ᱠᱚ ᱥᱮᱠᱚ ᱡᱤᱨᱟᱹᱣ ᱠᱟᱱᱟ ᱢᱟᱹᱥᱤ ᱨᱮ, ᱩᱱᱠᱩ ᱞᱟᱹᱜᱤᱫ ᱥᱮ ᱟᱵᱚ ᱞᱟᱹᱜᱤᱫ ᱛᱤᱦᱤᱧ ᱱᱤᱭᱟᱹ ᱟᱹᱰᱤ ᱢᱟᱨᱟᱝ ᱜᱚᱜ ᱟᱜ ᱡᱤᱥᱩ ᱢᱟᱹᱥᱤ ᱮᱢ ᱠᱟᱜ ᱵᱚᱱᱟᱭ ᱥᱮ ᱨᱟᱹᱥᱠᱟᱹ ᱨᱮᱭᱟᱜ ᱠᱟᱛᱷᱟ ᱠᱟᱱᱟ ᱡᱮ ᱟᱵᱚᱨᱮᱱ ᱫᱩᱞᱟᱹᱲᱤᱭᱟᱹ ᱠᱚ ᱟᱵᱚ ᱵᱚᱱ ᱧᱮᱞ ᱧᱟᱢ ᱠᱚᱣᱟ, ᱡᱤᱣᱮᱫ ᱵᱮᱨᱮᱫᱚᱜᱼᱟ ᱠᱚ ᱡᱤᱥᱩ ᱢᱟᱹᱥᱤ ᱚᱠᱟ ᱦᱤᱞᱳᱜ ᱮ ᱦᱤᱡᱩᱜ ᱟᱭ ᱤᱱᱟᱹ ᱦᱤᱞᱳᱜ᱾ ᱢᱮᱱᱠᱷᱟᱱ ᱛᱤᱦᱤᱧ ᱵᱚᱭᱦᱟ ᱟᱨ ᱢᱤᱥᱨᱟ, ᱡᱩᱫᱤ ᱟᱵᱚ ᱡᱤᱥᱩ ᱢᱟᱹᱥᱤ ᱵᱚᱱ ᱵᱟᱲᱟᱭ ᱟᱨ ᱡᱩᱫᱤ ᱵᱟᱵᱚᱱ ᱟᱸᱜᱚᱪᱮ ᱥᱮ ᱩᱱᱤᱭᱟᱜ ᱞᱟᱹᱭᱟᱜ ᱠᱟᱛᱷᱟ ᱞᱮᱠᱟ ᱡᱩᱫᱤ ᱵᱟᱵᱚᱱ ᱛᱟᱲᱟᱢ, ᱛᱚᱵᱮ ᱠᱷᱟᱱ ᱟᱵᱚ ᱞᱟᱹᱜᱤᱫ ᱢᱮᱱᱫᱟᱭ ᱡᱟᱭᱡᱩᱜᱽ ᱢᱚᱨᱚᱱ ᱢᱮᱱᱟᱜᱼᱟ᱾ ᱛᱚᱵᱮ ᱠᱷᱟᱱ ᱛᱤᱦᱤᱧ ᱟᱵᱚ ᱵᱟᱪᱷᱟᱣ ᱡᱚᱝ ᱡᱟᱹᱨᱩᱲ ᱢᱮᱱᱟᱜ ᱛᱟᱵᱚᱱᱟ ᱡᱮ ᱪᱮᱫ ᱞᱮᱠᱟᱱᱟᱜ ᱰᱟᱦᱟᱨ ᱨᱮ ᱟᱵᱚ ᱵᱚᱱ ᱛᱟᱲᱟᱢᱟ, ᱪᱮᱫ ᱞᱮᱠᱟᱱᱟᱜ ᱰᱟᱦᱟᱨ ᱨᱮ ᱟᱵᱚ ᱵᱚᱱ ᱛᱟᱲᱟᱢᱟ᱾ ᱚᱠᱚᱭ ᱠᱚᱫᱚ ᱫᱷᱚᱨᱚᱢ ᱨᱮᱠᱚ ᱜᱚᱡ ᱯᱟᱨᱚᱢ ᱠᱟᱱ, ᱩᱱᱠᱩ ᱡᱟᱭᱡᱩᱜᱽ ᱡᱤᱭᱚᱱ ᱨᱮᱠᱚ ᱡᱤᱣᱮᱫ ᱵᱮᱨᱮᱫᱚᱜᱼᱟ᱾ ᱛᱚᱵᱮ ᱠᱷᱟᱱ ᱟᱵᱚ ᱛᱤᱱᱟᱹᱜ ᱡᱤᱣᱮᱫ ᱢᱮᱱᱟᱜ ᱵᱚᱱ, ᱟᱵᱚᱣᱟᱜ ᱪᱮᱫ ᱵᱟᱪᱷᱟᱣ ᱡᱚᱝ ᱠᱟᱱ ᱛᱟᱵᱚᱱᱟ ᱛᱮᱦᱮᱧ? ᱫᱮᱞᱟ ᱡᱮᱢᱚᱱ ᱟᱵᱚ ᱡᱮᱢᱚᱱ ᱚᱠᱟᱴᱟᱜ ᱡᱤᱥᱩ ᱢᱟᱹᱥᱤᱭᱟᱜ, ᱤᱥᱚᱨᱟᱜ ᱦᱩᱠᱩᱢ, ᱚᱱᱟ ᱦᱩᱠᱩᱢ ᱞᱮᱠᱟᱛᱮ ᱩᱱᱤᱭᱟᱜ ᱦᱩᱠᱩᱢ ᱛᱟᱵᱮᱨ ᱨᱮᱵᱚᱱ ᱛᱟᱦᱮᱱ, ᱟᱨ ᱡᱮᱢᱚᱱ ᱚᱱᱟ ᱚᱠᱟᱴᱟᱜ ᱜᱚᱜᱼᱟᱜ, ᱚᱱᱟ ᱜᱚᱜᱼᱟᱜ ᱟᱵᱚ ᱵᱚᱱ ᱟᱹᱭᱫᱟᱹᱨᱤ ᱡᱚᱝ᱾ ᱟᱫᱚ ᱱᱤᱭᱟᱹ ᱯᱟᱴ ᱨᱮ ᱢᱩᱪᱟᱹᱫ ᱥᱮᱫ ᱵᱚᱱ ᱪᱟᱞᱟᱜᱼᱟ᱾ ᱟᱵᱚ ᱠᱚ ᱥᱟᱶᱛᱮ ᱢᱟᱱᱚᱛᱟᱱ ᱯᱟᱥᱴᱚᱨ ᱢᱮᱱᱟᱭ, ᱩᱱᱤᱧ ᱱᱮᱦᱚᱨᱟᱭ ᱠᱟᱱᱟ ᱱᱤᱭᱟᱹ ᱯᱟᱴ ᱨᱮ ᱰᱷᱮᱨ ᱠᱟᱭᱛᱮ ᱢᱟᱨᱥᱟᱞ ᱮᱢᱟᱜ ᱛᱟᱵᱚᱱᱟᱭ ᱟᱨ ᱢᱩᱪᱟᱹᱫ ᱥᱮᱫ ᱮ ᱤᱫᱤ ᱵᱚᱱᱟᱭ᱾ ᱟᱹᱰᱤ ᱢᱚᱡᱽ ᱵᱚᱱ ᱪᱮᱫ ᱟᱹᱜᱩ ᱟᱠᱟᱫ ᱱᱚᱣᱟ ᱦᱟᱯᱛᱟ ᱵᱤᱥᱚᱭ ᱨᱮ᱾ ᱟᱨ ᱥᱟᱹᱨᱤᱜᱮ ᱱᱚᱣᱟ ᱦᱚᱸᱵᱚᱱ ᱧᱮᱞ ᱠᱮᱫᱟ ᱵᱟᱝᱢᱟ ᱡᱚᱵᱟᱜ ᱡᱤᱭᱚᱱ ᱚᱱᱮ ᱩᱱᱟᱹᱜ ᱦᱟᱨᱚᱱ ᱠᱚᱥᱴᱚ ᱨᱮ ᱛᱟᱦᱮᱸ ᱠᱟᱱ ᱨᱮᱦᱚᱸ ᱩᱱᱤᱭᱟᱜ ᱢᱤᱫᱴᱮᱱ ᱟᱸᱥ ᱛᱟᱦᱮᱸ ᱠᱟᱱᱟ, ᱤᱥᱚᱨ ᱮ ᱧᱮᱞᱮᱭᱟ ᱢᱮᱱᱛᱮ᱾ ᱟᱵᱚᱣᱟᱜ ᱦᱚᱸ ᱛᱮᱦᱮᱧ ᱱᱚᱣᱟ ᱟᱸᱥ ᱜᱮ ᱵᱟᱨᱮ ᱛᱟᱦᱮᱱ ᱢᱟ ᱡᱮ ᱤᱥᱚᱨ ᱵᱚᱱ ᱧᱮᱞᱮᱭᱟ ᱢᱤᱫ ᱫᱤᱱ᱾ ᱚᱱᱟ ᱞᱟᱹᱜᱤᱫ ᱫᱚ ᱟᱵᱚᱣᱟᱜ ᱵᱤᱥᱣᱟᱹᱥ ᱠᱟᱡᱟᱠ ᱠᱟᱭ ᱛᱟᱦᱮᱱ᱾ ᱡᱟᱦᱟᱸ ᱛᱤᱱᱟᱹᱜ ᱜᱮ ᱢᱩᱥᱠᱤᱞ ᱦᱤᱡᱩᱜ ᱱᱚᱣᱟ ᱫᱷᱟᱹᱨᱛᱤ ᱴᱩᱰᱟᱹᱝ ᱨᱮ, ᱮᱱ ᱨᱮᱦᱚᱸ ᱟᱵᱚᱣᱟᱜ ᱵᱤᱥᱣᱟᱹᱥ ᱫᱚ ᱠᱟᱡᱟᱠ ᱠᱟᱭ ᱛᱟᱦᱮᱱ᱾ ᱡᱮᱞᱮᱠᱟ ᱡᱚᱵ ᱵᱚᱱ ᱧᱮᱞ ᱠᱮᱫ, ᱩᱱᱤᱭᱟᱜ ᱡᱤᱭᱚᱱ ᱨᱮ ᱥᱟᱱᱟᱢᱟᱜ ᱟᱫ ᱪᱟᱵᱟ ᱠᱮᱫᱟ᱾ ᱟᱡ ᱨᱮᱱ ᱜᱤᱫᱽᱨᱟᱹ ᱠᱚ ᱱᱚᱥᱴᱚᱭᱮᱱᱟ, ᱚᱲᱟᱜ ᱦᱚᱲᱮ ᱵᱟᱝ ᱠᱮᱫᱮᱭᱟ, ᱟᱡ ᱨᱮᱱ ᱜᱟᱛᱮ ᱠᱚᱦᱚᱸ ᱠᱚ ᱦᱮᱱᱚᱥᱛᱟᱣ ᱫᱮᱭᱟ, ᱮᱱ ᱨᱮᱦᱚᱸ ᱩᱱᱤᱭᱟᱜ ᱫᱚ ᱤᱥᱚᱨ ᱵᱷᱚᱨᱥᱟ ᱛᱟᱦᱮᱸ ᱠᱟᱱᱟ᱾ ᱟᱨ ᱱᱚᱣᱟ ᱢᱮᱱ ᱠᱟᱛᱮ ᱜᱮ ᱵᱟᱝᱢᱟ ᱦᱟᱯᱮᱱ ᱤᱥᱚᱨᱤᱧ ᱧᱮᱞᱮᱭᱟ᱾ ᱟᱵᱚᱣᱟᱜ ᱦᱚᱸ ᱱᱚᱣᱟ ᱟᱸᱥ ᱵᱟᱨᱮ ᱛᱟᱦᱮᱱ ᱢᱟ᱾ ᱟᱨ ᱵᱚᱱ ᱪᱮᱫ ᱠᱮᱫᱟ ᱛᱚᱯᱟ ᱥᱮ ᱠᱚᱵᱚᱨ ᱨᱮᱭᱟᱜ ᱫᱟᱲᱮ ᱠᱷᱚᱱ᱾ ᱱᱚᱰᱮ ᱵᱚᱱ ᱧᱮᱞ ᱞᱮᱠᱷᱟᱡ ᱱᱚᱰᱮ ᱡᱤᱥᱩ ᱢᱟᱹᱥᱤ ᱛᱤᱱᱨᱮ ᱠᱚᱵᱚᱨ ᱨᱮ ᱛᱚᱯᱟ ᱦᱚᱪᱚᱭᱮᱱ, ᱚᱱᱟ ᱠᱚᱵᱚᱨ ᱫᱚ ᱡᱤᱥᱩ ᱢᱟᱹᱥᱤ ᱵᱟᱭ ᱫᱚᱦᱚ ᱫᱟᱲᱮᱭᱟᱫᱮᱭᱟ᱾ ᱮᱱᱛᱮ ᱡᱤᱥᱩ ᱢᱟᱹᱥᱤ ᱚᱱᱟ ᱫᱟᱲᱮ ᱛᱟᱦᱮᱸ ᱠᱟᱱᱟ ᱠᱚᱵᱚᱨ ᱠᱷᱚᱱ ᱪᱤᱠᱟ ᱩᱰᱩᱠᱚᱜ᱾ ᱚᱱᱟ ᱤᱭᱟᱹᱛᱮ ᱛᱮᱦᱮᱧ ᱦᱩᱫᱤᱥ ᱞᱮᱠᱷᱟᱡ ᱵᱚᱱ, ᱟᱵᱚ ᱵᱚᱱ ᱜᱩᱡᱩᱜ ᱨᱮᱦᱚᱸ ᱚᱱᱟ ᱠᱚᱵᱚᱨ ᱫᱚ ᱟᱵᱚ ᱵᱟᱭ ᱫᱚᱦᱚ ᱫᱟᱲᱮᱭᱟᱵᱚᱱᱟ᱾ ᱮᱱᱛᱮ ᱟᱵᱚᱣᱟᱜ ᱵᱤᱥᱣᱟᱥ ᱚᱠᱟᱨᱮ ᱢᱮᱱᱟᱜᱼᱟ? ᱩᱱᱤ ᱡᱤᱥᱩ ᱢᱟᱹᱥᱤ ᱨᱮ, ᱚᱠᱚᱭ ᱫᱚ ᱠᱚᱵᱚᱨ ᱦᱚᱸᱭ ᱪᱤᱠᱟᱹ ᱠᱟᱜᱼᱟ? ᱵᱷᱟᱜᱟᱣ ᱠᱟᱜᱼᱟᱭ᱾ ᱠᱚᱵᱚᱨ ᱨᱮᱭᱟᱜ ᱫᱟᱲᱮ ᱠᱷᱚᱱ ᱦᱚᱸ ᱟᱵᱚ ᱫᱚ ᱪᱮᱫ ᱵᱚᱱ ᱧᱟᱢᱟ? ᱟᱵᱚ ᱫᱚ ᱡᱤᱛᱟᱹᱣ ᱵᱚᱱ ᱧᱟᱢᱟ᱾ ᱢᱮᱛᱟᱜ ᱢᱮ ᱜᱩᱡᱩᱜ ᱠᱷᱚᱱ ᱡᱤᱛᱟᱹᱣ ᱵᱚᱱ ᱧᱟᱢᱟ᱾ ᱚᱱᱟ ᱱᱚᱰᱮ ᱵᱚᱱ ᱪᱮᱫ ᱠᱮᱫᱟ ᱥᱟᱹᱨᱤᱜᱮ ᱟᱹᱰᱤ ᱢᱚᱡᱽ ᱞᱮᱠᱟᱛᱮ, ᱡᱮᱞᱮᱠᱟ ᱱᱚᱰᱮ ᱡᱚᱵ ᱦᱚᱸᱭ ᱨᱚᱲ ᱠᱟᱜ ᱵᱟᱝᱢᱟ 1 ᱨᱮᱭᱟᱜ 21 ᱨᱮ, "ᱤᱧ ᱫᱚ ᱩᱞᱩᱝ ᱜᱤᱧ ᱦᱮᱡ ᱞᱮᱱᱟ ᱮᱸᱜᱟᱧ ᱠᱩᱠᱷᱤ ᱠᱷᱚᱱ, ᱩᱞᱩᱝ ᱜᱮ ᱪᱟᱞᱟᱜ ᱦᱩᱭᱩᱜ ᱛᱤᱧᱟᱹ᱾" ᱦᱮᱸ, ᱱᱚᱣᱟ ᱫᱚ ᱥᱟᱹᱨᱤ ᱠᱟᱱ ᱜᱮᱭᱟ᱾ ᱱᱚᱣᱟ ᱫᱷᱟᱹᱨᱛᱤ ᱨᱮ ᱛᱤᱱᱟᱹᱜ ᱫᱷᱚᱱ ᱫᱩᱨᱤᱵᱽ ᱵᱚᱱ ᱦᱟᱢᱮᱴᱮᱫ ᱠᱟᱱ, ᱱᱚᱣᱟ ᱫᱚ ᱟᱹᱣᱲᱤᱭᱟᱜ ᱜᱮᱭᱟ᱾ ᱟᱵᱚᱣᱟᱜ ᱜᱩᱡᱩᱜ ᱚᱠᱛᱮ ᱫᱚ ᱱᱚᱣᱟ ᱫᱚ ᱟᱯᱱᱟᱨᱟᱜ ᱫᱚ ᱵᱟᱝ ᱦᱩᱭᱩᱜᱼᱟ᱾ ᱚᱱᱮ ᱵᱚᱭᱦᱟ ᱥᱚᱧᱡᱤᱵ ᱞᱟᱹᱭᱟᱫ ᱵᱚᱱ ᱞᱮᱠᱟᱜᱮ, ᱡᱮ ᱚᱱᱟ ᱫᱷᱚᱱ ᱫᱩᱨᱤᱵᱽ ᱛᱤᱱᱟᱹᱜ ᱵᱚᱱ ᱞᱟᱞᱚᱪᱟᱜ ᱠᱟᱱ ᱛᱮᱦᱮᱧ ᱱᱚᱣᱟ ᱫᱷᱟᱹᱨᱛᱤ ᱴᱩᱰᱟᱹᱝ ᱨᱮ, ᱚᱱᱮ ᱵᱚᱱ ᱜᱩᱡᱩᱜ ᱨᱮᱫᱚ ᱚᱱᱟ ᱫᱚ ᱪᱮᱫ ᱟᱹᱣᱲᱤᱭᱟᱜ ᱜᱮᱭᱟ᱾ ᱚᱱᱟ ᱫᱚ ᱵᱟᱵᱚᱱ ᱤᱫᱤ ᱫᱟᱲᱮᱭᱟᱜᱼᱟ᱾ ᱢᱮᱱᱠᱷᱟᱱ ᱱᱤᱭᱟᱹ ᱵᱟᱲᱮ ᱵᱚᱱ ᱫᱤᱥᱟᱹ ᱠᱟᱜ ᱢᱟ ᱡᱮ ᱵᱤᱥᱣᱟᱹᱥ ᱟᱠᱟᱭ ᱵᱚᱱ ᱛᱟᱦᱮᱱ ᱫᱚ ᱟᱵᱚ ᱤᱥᱥᱚᱨ ᱨᱮ, ᱡᱤᱥᱩ ᱢᱟᱹᱥᱤ ᱨᱮ᱾ ᱛᱚ ᱜᱩᱡᱩᱜ ᱨᱮᱦᱚᱸ ᱦᱟᱯᱮᱱ ᱢᱤᱫ ᱫᱤᱱ ᱟᱵᱚ ᱪᱤᱠᱟ ᱦᱚᱪᱚᱜ ᱵᱚᱱ ᱡᱤᱣᱮᱫ ᱵᱮᱨᱮᱫ᱾ ᱚᱱᱮ ᱚᱱᱟ ᱠᱟᱱᱟ ᱡᱚᱛᱚ ᱢᱟᱨᱟᱝ ᱠᱟᱛᱷᱟ ᱫᱚ᱾ ᱢᱮᱱᱮᱫ ᱠᱟᱱᱟᱭ, ᱟᱵᱚ ᱫᱚ ᱩᱱᱠᱩ ᱵᱮᱵᱩᱡᱽ ᱞᱮᱠᱟᱛᱮ ᱟᱞᱚ ᱵᱚ ᱦᱩᱭᱩᱜ ᱢᱟ᱾ ᱚᱠᱚᱭ ᱫᱚ ᱫᱷᱚᱱ ᱫᱚᱞᱚᱛ ᱨᱮᱠᱚ ᱵᱷᱚᱨᱥᱟᱜ ᱠᱟᱱ, ᱟᱨ ᱠᱚ ᱱᱚᱥᱴᱚᱜ ᱠᱟᱱ ᱡᱟᱭᱡᱩᱜᱽ ᱞᱟᱹᱜᱤᱫ᱾ ᱵᱤᱪᱠᱚᱢ ᱟᱵᱚ ᱫᱚ ᱡᱤᱥᱩ ᱢᱟᱹᱥᱤ ᱵᱚᱱ ᱵᱷᱚᱨᱥᱟᱜ ᱢᱟ᱾ ᱢᱮᱱᱮᱫ ᱠᱟᱱᱟᱭ, ᱟᱵᱚ, ᱢᱮᱛᱟᱜ ᱢᱮ, ᱢᱤᱫᱴᱮᱡ ᱵᱤᱱ ᱢᱟᱨᱟᱜ ᱟᱨ ᱵᱤᱱ ᱢᱟᱹᱞᱪᱷᱟᱹᱣᱟᱜ ᱟᱨ ᱵᱤᱱ ᱜᱚᱥᱚᱜ-ᱟᱜ ᱟᱹᱭᱫᱟᱹᱨᱤ ᱞᱟᱹᱜᱤᱫ, ᱚᱠᱟᱴᱟᱜ ᱥᱮᱨᱢᱟ ᱨᱮ ᱫᱚᱦᱚ ᱟᱠᱟᱱ ᱥᱟᱱᱟᱢ ᱠᱚ ᱞᱟᱹᱜᱤᱫ᱾ ᱧᱮᱞ ᱫᱟᱵᱚᱱ, ᱚᱱᱮ ᱚᱱᱠᱟᱱᱟᱜ ᱟᱵᱚ ᱫᱚᱵᱚᱱ ᱟᱹᱭᱫᱟᱹᱨᱤᱭᱟ᱾ ᱱᱚᱣᱟ ᱫᱷᱟᱹᱨᱛᱤ ᱨᱮᱭᱟᱜ ᱫᱷᱚᱱ ᱫᱩᱨᱤᱵᱽ ᱫᱚ ᱵᱟᱝ, ᱚᱱᱮ ᱥᱮᱨᱢᱟ ᱨᱮ ᱢᱮᱱᱟᱜ, ᱚᱱᱮ ᱵᱟᱝ ᱜᱚᱥᱚᱜᱼᱟᱜ, ᱚᱱᱮ ᱵᱟᱝ ᱢᱟᱹᱞᱪᱷᱟᱹᱣᱟᱜ, ᱚᱱᱮ ᱛᱤᱥ ᱦᱚᱸ ᱵᱟᱝ ᱱᱚᱥᱴᱚᱜ, ᱚᱱᱟ ᱫᱚ ᱚᱱᱮ ᱢᱮᱛᱟᱜ ᱢᱮ ᱥᱮᱨᱢᱟ ᱨᱮ ᱚᱠᱚᱭ ᱞᱟᱹᱜᱤᱫ ᱫᱚᱦᱚ ᱟᱠᱟᱱ? ᱟᱵᱚ ᱠᱚ ᱞᱟᱹᱜᱤᱫ, ᱚᱱᱮ ᱛᱤᱱᱟᱹᱜ ᱵᱚᱱ ᱵᱤᱥᱣᱟᱹᱥ ᱟᱠᱟᱱ ᱡᱤᱥᱩ ᱢᱟᱹᱥᱤ ᱨᱮ᱾ ᱚᱱᱟ ᱤᱭᱟᱹᱛᱮ ᱞᱮᱠ ᱠᱟᱱ ᱛᱟᱵᱚᱱᱟ ᱛᱮᱦᱮᱧ ᱡᱮ ᱡᱤᱥᱩ ᱨᱮᱜᱮ ᱵᱚᱱ ᱵᱷᱚᱨᱥᱟᱜ ᱢᱟ ᱥᱟᱱᱟᱢ ᱚᱠᱛᱮ ᱨᱮ᱾ ᱱᱤᱭᱟᱹ ᱠᱟᱛᱮ ᱱᱚᱣᱟ ᱦᱚᱸᱵᱚᱱ ᱪᱮᱫ ᱠᱮᱫᱟ, ᱫᱷᱟᱹᱨᱛᱤ ᱨᱮᱭᱟᱜ ᱠᱷᱟᱹᱱᱫᱽᱨᱤ ᱠᱷᱚᱱ ᱵᱟᱵᱚᱛ ᱨᱮ ᱟᱹᱰᱤ ᱢᱚᱡᱽ ᱮ ᱞᱟᱹᱭᱟᱫ ᱵᱚᱱ᱾ ᱱᱚᱰᱮ ᱚᱱᱟ ᱵᱟᱵᱚᱛ ᱨᱮᱦᱚᱸ ᱢᱮᱱᱮᱫ ᱠᱟᱱᱟᱭ, ᱟᱢ ᱜᱮᱢ ᱡᱤᱣᱮᱫ ᱨᱩᱣᱟᱹᱲ ᱞᱮᱭᱟ ᱟᱨ ᱫᱷᱟᱹᱨᱛᱤ ᱨᱮᱭᱟᱜ ᱠᱷᱟᱹᱱᱫᱽᱨᱤᱭᱟᱜ ᱠᱷᱚᱱᱮᱢ ᱨᱟᱠᱟᱵ ᱨᱩᱣᱟᱹᱲ ᱞᱮᱭᱟ᱾ ᱦᱮᱸ, ᱥᱟᱹᱨᱤᱜᱮ ᱢᱟᱹᱥᱤ ᱨᱮ ᱵᱤᱥᱣᱟᱹᱥ ᱵᱚᱱ ᱛᱟᱦᱮᱱ ᱠᱷᱟᱡ, ᱡᱟᱦᱟᱸ ᱨᱮᱜᱮ ᱵᱚᱱ ᱛᱟᱦᱮᱱ ᱢᱟ, ᱮᱱ ᱨᱮᱦᱚᱸ ᱩᱱᱤ ᱫᱚ ᱪᱤᱠᱟ ᱵᱚᱱᱟᱭ? ᱟᱹᱜᱩ ᱨᱩᱣᱟᱹᱲ ᱵᱚᱱᱟᱭ, ᱡᱤᱣᱮᱫ ᱨᱩᱣᱟᱹᱲ ᱵᱚᱱᱟᱭ᱾ ᱩᱱᱤ ᱫᱚ ᱟᱵᱚᱣᱟᱜ ᱡᱚᱱᱚᱢᱚᱜ ᱞᱟᱦᱟ ᱠᱷᱚᱡ ᱵᱟᱰᱟᱭ ᱟᱠᱟᱫ ᱵᱚᱱᱟ᱾ ᱮᱸᱜᱟᱧ ᱠᱩᱠᱷᱤ ᱠᱷᱚᱡ ᱟᱹᱣᱨᱤ ᱜᱟᱲᱦᱟᱜ ᱨᱮᱜᱮ ᱩᱱᱤ ᱵᱟᱰᱟᱭ ᱟᱠᱟᱫ ᱵᱚᱱᱟᱭ, ᱢᱮᱱᱮᱫ ᱠᱟᱱᱟ᱾ ᱤᱱᱟᱹ ᱢᱚᱛᱚ ᱫᱚ ᱵᱟᱝ, ᱡᱩᱣᱟᱹᱱ ᱚᱠᱛᱮ ᱨᱮᱦᱚᱸ ᱩᱱᱤ ᱫᱚ ᱟᱵᱚ ᱴᱷᱮᱱ ᱥᱚᱫᱚᱨ ᱟᱠᱟᱱᱟᱭ, ᱵᱩᱫ ᱟᱹᱠᱤᱞᱮ ᱮᱢ ᱟᱠᱟᱫ ᱵᱚᱱᱟ, ᱵᱚᱱ ᱵᱟᱰᱟᱭ ᱠᱟᱫᱮᱭᱟ᱾ ᱟᱨ ᱤᱱᱟᱹ ᱢᱚᱛᱚ ᱫᱚ ᱢᱮᱱᱮᱫ ᱠᱟᱱᱟᱭ, ᱟᱵᱚᱣᱟᱜ ᱦᱟᱲᱟᱢ ᱯᱟᱹᱲᱭᱟᱹ ᱨᱮᱦᱚᱸ ᱩᱱᱤ ᱫᱚᱭ ᱛᱟᱦᱮᱱᱟᱭ᱾ ᱚᱱᱟ ᱤᱭᱟᱹᱛᱮ ᱡᱮ ᱩᱱᱤ ᱡᱤᱥᱩ ᱢᱟᱹᱥᱤ ᱜᱮ ᱟᱵᱚᱣᱟᱜ ᱚᱱᱟ ᱦᱩᱴᱩᱵ ᱫᱷᱤᱨᱤ ᱟᱨ ᱪᱟᱹᱴᱟᱹᱱᱤ ᱟᱨ ᱟᱣᱛᱟᱱ ᱜᱟᱲ ᱫᱚ ᱦᱩᱭᱩᱜ ᱢᱟ, ᱡᱮᱢᱚᱱ ᱩᱱᱤ ᱨᱮᱜᱮ ᱛᱟᱦᱮᱸ ᱠᱟᱱ ᱛᱟᱦᱮᱸᱱ᱾ ᱟᱨ ᱵᱚᱱ ᱪᱮᱫ ᱠᱮᱫᱟ, ᱢᱮᱱᱮᱫ ᱠᱟᱱᱟᱭ, ᱟᱯᱮ ᱨᱮᱱ ᱜᱚᱡ ᱠᱚᱫᱚ ᱠᱚ ᱪᱤᱠᱟᱹᱜᱼᱟ? ᱡᱤᱣᱮᱫᱚᱜᱼᱟ᱾ ᱟᱨ ᱱᱚᱜᱼᱚ ᱱᱚᱣᱟ ᱫᱚ ᱟᱹᱰᱤ ᱢᱟᱨᱟᱝ ᱠᱩᱠᱞᱤ ᱠᱟᱱᱟ᱾ ᱱᱤᱛ ᱦᱚᱸ ᱡᱟᱦᱟᱸᱭ ᱦᱚᱲᱮᱢ ᱠᱩᱞᱤ ᱠᱷᱟᱡ, ᱪᱮᱫ ᱜᱚᱡ ᱠᱚᱫᱚ ᱠᱚ ᱡᱤᱣᱮᱫᱚᱜᱼᱟ? ᱢᱮᱱᱠᱷᱟᱱ ᱟᱵᱚ ᱫᱚᱵᱚᱱ ᱜᱟᱞᱢᱟᱨᱟᱜ ᱠᱟᱱᱟ ᱩᱱᱤ ᱡᱤᱣᱮᱫ ᱤᱥᱥᱚᱨᱟᱜ ᱵᱟᱵᱚᱛ ᱨᱮ᱾ ᱚᱱᱮ ᱵᱚᱱ ᱜᱟᱞᱢᱟᱨᱟᱣ ᱠᱮᱫ, ᱱᱚᱣᱟ ᱫᱷᱟᱹᱨᱛᱤ ᱨᱮᱫᱚ ᱪᱮᱫ ᱦᱚᱸ ᱵᱟᱝ ᱛᱟᱦᱮᱸ ᱠᱟᱱᱟ᱾ ᱚᱱᱟ ᱵᱟᱝ ᱛᱟᱦᱮᱸ ᱠᱟᱱ, ᱚᱱᱮ ᱚᱱᱟ ᱠᱷᱚᱱ ᱜᱮ ᱤᱥᱥᱚᱨ ᱫᱚ ᱪᱤᱠᱟ ᱥᱤᱨᱡᱟᱹᱣ ᱠᱚᱣᱟ᱾ ᱚᱱᱠᱟ ᱜᱮ ᱢᱟᱱᱣᱟ ᱠᱚ ᱜᱩᱡᱩᱜ ᱨᱮᱦᱚᱸ ᱤᱥᱥᱚᱨ ᱫᱚ ᱪᱤᱠᱟ ᱫᱟᱲᱮ ᱠᱚᱣᱟ? ᱩᱱᱠᱩ ᱟᱨᱦᱚᱸᱭ ᱡᱤᱣᱮᱫ ᱨᱩᱣᱟᱹᱲ ᱫᱟᱲᱮ ᱠᱚᱣᱟ᱾ ᱚᱱᱟ ᱤᱭᱟᱹᱛᱮ ᱟᱵᱚᱣᱟᱜ ᱵᱷᱚᱨᱥᱟ ᱡᱮᱢᱚᱱ ᱠᱟᱡᱟᱠ ᱠᱟᱭ ᱛᱟᱦᱮᱱ ᱢᱟ᱾ ᱤᱥᱥᱚᱨᱟᱜ ᱠᱟᱛᱷᱟ ᱫᱚ ᱡᱟᱭᱡᱩᱜᱽ ᱜᱮ ᱛᱟᱦᱮᱸ ᱠᱟᱱᱟ᱾ ᱚᱱᱟ ᱨᱚᱲ ᱠᱟᱱ ᱠᱷᱟᱡ ᱥᱚᱥᱛᱚᱨ ᱨᱮ ᱡᱮ ᱟᱵᱚ ᱢᱟᱱᱣᱟ ᱠᱚ ᱡᱤᱣᱮᱫ ᱵᱚᱱᱟ, ᱚᱱᱟ ᱫᱚ ᱠᱷᱟᱹᱴᱤ ᱠᱟᱱ ᱜᱮᱭᱟ᱾ ᱚᱱᱟ ᱫᱚ ᱵᱮᱫᱷᱚᱨᱚᱢ ᱠᱚᱫᱚ ᱠᱚ ᱪᱤᱠᱟᱹᱜᱼᱟ? ᱜᱩᱡᱩᱜ ᱠᱚ ᱩᱱᱠᱩ ᱫᱚᱠᱚ, ᱟᱨ ᱛᱚᱨᱚᱡ ᱞᱮᱠᱟ ᱠᱚ ᱦᱩᱭᱩᱜᱼᱟ ᱩᱱᱠᱩ ᱫᱚ᱾ ᱩᱱᱠᱩᱣᱟᱜ ᱫᱚ ᱡᱟᱦᱟᱱᱟᱜ ᱜᱮ ᱵᱟᱝ ᱛᱟᱦᱮᱱᱟ ᱚᱱᱟ ᱫᱷᱟᱹᱨᱛᱤ ᱨᱮᱫᱚ᱾ ᱢᱮᱱᱠᱷᱟᱱ ᱚᱠᱚᱭ ᱠᱚ ᱫᱷᱚᱨᱚᱢ ᱦᱚᱲ ᱠᱟᱱ, ᱩᱱᱠᱩ ᱫᱚ ᱪᱮᱫ? ᱡᱤᱥᱩ ᱨᱮ ᱦᱤᱡᱩᱜ ᱨᱮᱠᱚ ᱪᱤᱠᱟᱹᱜ ᱠᱚ? ᱡᱤᱣᱮᱫ ᱵᱮᱨᱮᱫ ᱢᱮᱱᱮᱫ ᱠᱟᱱᱟᱭ ᱱᱚᱰᱮ᱾ ᱢᱮᱱᱫᱟᱭ ᱱᱚᱰᱮ ᱞᱟᱦᱟ ᱥᱮᱫ ᱱᱚᱝᱠᱟ ᱞᱮᱠᱟ, ᱢᱟᱱᱮ ᱵᱚᱭᱦᱟ ᱵᱤᱧᱡᱩᱭ ᱞᱟᱹᱭᱟᱫ ᱵᱚᱱ, ᱫᱷᱩᱲᱤ ᱨᱮ ᱡᱟᱹᱯᱤᱫ ᱟᱠᱟᱫ ᱥᱮ ᱡᱤᱨᱟᱹᱣ, ᱚᱱᱟ ᱢᱟᱵᱚᱱ ᱯᱩᱥᱴᱟᱹᱣ ᱵᱟᱲᱟᱣ ᱟᱠᱟᱱ ᱜᱮ ᱞᱟᱦᱟ ᱛᱮᱱᱟᱜ ᱯᱟᱴ ᱠᱚᱨᱮ ᱦᱚᱸ, ᱵᱟᱝᱢᱟ ᱟᱵᱚ ᱫᱚ ᱤᱥᱚᱨᱮ ᱥᱤᱨᱡᱟᱹᱣ ᱠᱮᱫ ᱵᱚᱱᱟ, ᱵᱮᱱᱟᱣ ᱠᱮᱫ ᱵᱚᱱᱟ ᱪᱮᱫ ᱞᱮᱠᱟ? ᱚᱛ ᱨᱮᱭᱟᱜ ᱚᱱᱟ ᱦᱟᱥᱟ ᱫᱷᱩᱲᱤ ᱦᱟᱛᱟᱣ ᱠᱮᱫᱟ, ᱢᱩᱴᱷᱟᱹᱱᱮ ᱵᱮᱱᱟᱣ ᱠᱮᱫᱟ, ᱡᱤᱣᱮᱫ ᱥᱟᱦᱮᱫ ᱮ ᱚᱝ ᱫᱟ ᱟᱨ ᱡᱤᱣᱤ ᱦᱩᱭᱱᱟ ᱢᱟᱱᱣᱟ ᱫᱚ᱾ ᱢᱮᱱᱠᱷᱟᱱ ᱜᱩᱡᱩᱜ ᱨᱮᱭᱟᱜ ᱵᱚᱱ ᱜᱟᱞᱢᱟᱨᱟᱜ ᱠᱟᱱ ᱠᱷᱟᱡ, ᱛᱤᱱᱨᱮ ᱚᱱᱟ ᱫᱷᱩᱲᱤ, ᱚᱱᱟ ᱦᱟᱥᱟ, ᱚᱱᱟ ᱢᱩᱴᱷᱟᱹᱱ ᱠᱷᱚᱱ ᱚᱱᱟ ᱡᱤᱣᱮᱫ ᱥᱟᱦᱮᱫ ᱫᱚ ᱩᱰᱩᱠᱚᱜ ᱠᱟᱱ ᱠᱷᱟᱡ, ᱛᱚᱵᱮ ᱫᱚ ᱜᱩᱡᱩᱜ ᱦᱩᱭᱩᱜ ᱠᱟᱱᱟ᱾ ᱧᱮᱞ ᱫᱟᱵᱚᱱ? ᱟᱫᱚ ᱤᱥᱚᱨ ᱫᱚ ᱚᱱᱮ ᱚᱱᱟ ᱫᱟᱲᱮ ᱦᱚᱸ ᱢᱮᱱᱟᱜᱼᱟ᱾ ᱩᱱᱤ ᱦᱟᱥᱟ, ᱚᱱᱟ ᱫᱷᱩᱲᱤ ᱦᱟᱛᱟᱣ ᱠᱟᱛᱮ ᱢᱩᱴᱷᱟᱹᱱ ᱵᱮᱱᱟᱣ ᱠᱟᱛᱮ ᱡᱤᱣᱤ ᱮᱢ ᱫᱟᱲᱮᱭᱟᱜ ᱠᱟᱱ ᱠᱷᱟᱡ, ᱛᱚᱵᱮ ᱫᱚ ᱤᱥᱚᱨ ᱱᱚᱣᱟ ᱫᱟᱲᱮ ᱦᱚᱸ ᱢᱮᱱᱟᱜᱼᱟ, ᱡᱟᱦᱟᱸᱭ ᱠᱚ ᱜᱚᱡ ᱟᱠᱟᱱ ᱩᱱᱠᱩ ᱪᱤᱠᱟ ᱫᱟᱲᱮᱭᱟᱠᱚᱣᱟ? ᱟᱨᱦᱚᱸ ᱡᱤᱣᱮᱫ ᱫᱟᱲᱮᱭᱟᱠᱚᱣᱟᱭ᱾ ᱧᱮᱞ ᱫᱟᱵᱚᱱ, ᱱᱚᱣᱟ ᱫᱚ ᱤᱥᱚᱨᱟᱜ ᱵᱚᱱ ᱜᱟᱞᱢᱟᱨᱟᱜ ᱠᱟᱱᱟ᱾ ᱩᱱᱤ ᱫᱚ ᱟᱹᱰᱤ ᱢᱟᱨᱟᱝ ᱥᱮ ᱫᱟᱲᱮᱭᱟᱱ ᱤᱥᱚᱨ ᱠᱟᱱᱟᱭ, ᱥᱟᱱᱟᱢ ᱩᱱᱤ ᱦᱚᱛᱮᱛᱮ ᱦᱩᱭ ᱫᱟᱲᱮᱭᱟᱜᱼᱟ᱾ ᱚᱸᱰᱮ ᱵᱚᱱ ᱪᱮᱫ ᱠᱮᱫ ᱩᱱᱤ ᱞᱟᱡᱟᱨ ᱵᱟᱵᱚᱛ ᱨᱮ, ᱚᱱᱮ 4 ᱫᱤᱱ ᱩᱱᱤ ᱫᱚ ᱜᱚᱡ ᱠᱟᱱ ᱛᱟᱦᱮᱸ, ᱩᱱᱤ ᱥᱚᱜ ᱠᱟᱱ ᱛᱟᱦᱮᱸ ᱠᱟᱱᱟᱭ, ᱢᱮᱱᱠᱷᱟᱱ ᱚᱸᱰᱮ ᱦᱚᱸ ᱡᱤᱥᱩ ᱫᱚ ᱪᱟᱞᱟᱣ ᱠᱟᱛᱮ ᱪᱤᱠᱟ ᱠᱮᱫᱟᱭ? ᱦᱮᱸ, ᱦᱚᱦᱚᱫᱮᱭᱟᱭ, ᱠᱚᱵᱚᱨ ᱠᱷᱚᱱ ᱩᱰᱩᱠ ᱦᱮᱡ ᱮᱱᱟᱭ᱾ ᱧᱮᱞ ᱫᱟᱵᱚᱱ, ᱛᱚᱵᱮ ᱫᱚ ᱠᱷᱟᱹᱴᱤ ᱠᱟᱛᱷᱟ ᱠᱟᱱ ᱜᱮᱭᱟ, ᱟᱵᱚ ᱦᱚᱸ ᱚᱱᱟ ᱢᱩᱪᱟᱹᱫ ᱫᱤᱱ ᱨᱮ ᱡᱤᱣᱮᱫ ᱵᱚᱱᱟ᱾ ᱦᱟᱡᱟᱨ ᱦᱟᱡᱟᱨ ᱵᱚᱪᱷᱚᱨ ᱨᱮ ᱞᱟᱦᱟ ᱠᱚ ᱜᱚᱡ ᱠᱟᱱ ᱦᱚᱲ, ᱩᱱᱠᱩ ᱦᱚᱸ ᱩᱱ ᱦᱤᱞᱳᱜ ᱫᱚ ᱪᱮᱠᱟᱜ ᱠᱚ? ᱡᱤᱣᱮᱫ ᱵᱮᱨᱮᱫᱚᱜ ᱠᱚ᱾ ᱡᱤᱥᱩ ᱢᱟᱹᱥᱤ ᱴᱷᱮᱱ ᱫᱚ ᱡᱟᱦᱟᱱ ᱚᱱᱠᱟᱱᱟᱜ ᱫᱚ ᱵᱟᱹᱱᱩᱜᱼᱟ ᱡᱮ ᱩᱱᱤ ᱫᱚ ᱥᱮᱭᱟᱭᱮᱱᱟᱭ ᱥᱮ ᱪᱟᱵᱟᱭᱮᱱᱟᱭ ᱥᱮ ᱟᱫ ᱱᱟᱭ, ᱡᱮ ᱡᱟᱱᱣᱟᱨᱮ ᱡᱚᱢ ᱠᱮᱫᱮᱭᱟ, ᱚᱠᱟ ᱠᱷᱚᱡ ᱡᱤᱣᱮᱫ, ᱚᱱᱟ ᱠᱟᱛᱷᱟ ᱜᱮ ᱵᱟᱹᱱᱩᱜᱼᱟ᱾ ᱡᱤᱥᱩ ᱢᱟᱹᱥᱤ ᱯᱟᱹᱛᱭᱟᱹᱣ ᱠᱟᱱ, ᱩᱱᱤ ᱫᱚ ᱪᱤᱠᱟᱹᱜ ᱜᱮᱭᱟᱭ? ᱡᱤᱣᱮᱫᱚᱜ ᱜᱮᱭᱟ᱾ ᱱᱚᱰᱮ ᱢᱤᱫᱴᱮᱱ ᱚᱱᱠᱟ ᱟᱹᱠᱤᱞᱟᱱ ᱦᱚᱲᱮ ᱨᱚᱲᱮᱫ ᱠᱟᱱ, ᱵᱟᱝᱢᱟ ᱵᱤᱜᱽᱜᱟᱱᱤ ᱠᱟᱱᱟᱭ, ᱢᱮᱱᱫᱟᱭ, ᱩᱱᱠᱩ ᱦᱚᱲᱟᱜ ᱫᱚ ᱪᱮᱫ ᱦᱩᱭᱩᱜᱼᱟ ᱚᱠᱚᱭ ᱫᱚ ᱡᱟᱱᱣᱟᱨ ᱴᱷᱮᱱ ᱠᱚ ᱡᱚᱢ ᱦᱚᱪᱚ ᱟᱠᱟᱱ? ᱪᱮᱫ ᱞᱮᱠᱟ ᱠᱚ ᱡᱤᱣᱮᱫᱚᱜᱼᱟ? ᱧᱮᱞ ᱫᱚ ᱦᱚᱸᱜᱼᱚ ᱱᱚᱝᱠᱟᱱᱟᱜ ᱠᱚ ᱠᱩᱠᱞᱤ, ᱟᱹᱠᱤᱞᱟᱱ ᱦᱚᱲ ᱠᱚ ᱠᱩᱠᱞᱤ ᱠᱟᱱᱟ᱾ ᱚᱱᱟ ᱛᱮᱵᱚᱱ ᱪᱮᱫ ᱠᱮᱫᱟ ᱟᱭᱢᱟ ᱠᱟᱛᱷᱟ ᱟᱹᱠᱤᱞᱟᱱ ᱥᱮ ᱵᱮᱵᱩᱡᱟᱱ ᱦᱚᱲ ᱠᱚ ᱵᱟᱵᱚᱫ ᱨᱮ᱾ ᱚᱱᱟᱛᱮ ᱫᱷᱟᱹᱨᱛᱤ ᱨᱮᱭᱟᱜ ᱛᱤᱱᱟᱹᱜ ᱟᱹᱠᱤᱞᱮᱢ ᱦᱟᱢᱮᱴ ᱡᱚᱝᱟ, ᱟᱢ ᱫᱚ ᱤᱥᱚᱨ ᱥᱟᱢᱟᱝ ᱨᱮ ᱮᱱᱦᱚᱸ ᱞᱮᱞᱦᱟ ᱜᱮᱢ ᱛᱟᱦᱮᱱᱟ᱾ ᱱᱚᱰᱮ ᱵᱚᱱ ᱧᱮᱞᱟ, ᱩᱱᱤ ᱫᱚ ᱵᱤᱜᱽᱜᱟᱱᱤ ᱠᱟᱱᱟᱭ, ᱵᱤᱜᱽᱜᱟᱱᱤ ᱠᱟᱱᱟᱭ ᱱᱩᱭ ᱫᱚ, ᱢᱮᱱᱠᱷᱟᱱ ᱮᱱ ᱨᱮᱦᱚᱸ ᱩᱱᱤᱭᱟᱜ ᱠᱩᱠᱞᱤ ᱧᱮᱞ ᱛᱟᱵᱚᱱ ᱯᱮ, ᱪᱮᱫ ᱮ ᱢᱮᱱᱮᱫ ᱠᱟᱱᱟ? ᱩᱱᱠᱩ ᱦᱚᱲ ᱚᱠᱚᱭ ᱫᱚ ᱡᱟᱱᱣᱟᱨ ᱦᱚᱛᱮ ᱠᱚ ᱡᱚᱢ ᱦᱚᱪᱚ ᱟᱠᱟᱱ, ᱩᱱᱠᱩᱣᱟᱜ ᱡᱤᱣᱮᱫ ᱫᱚ ᱪᱮᱫ ᱞᱮᱠᱟ ᱦᱩᱭᱩᱜᱼᱟ? ᱡᱟᱵ ᱠᱚᱵᱚᱱ ᱪᱮᱪᱮᱫ ᱠᱟᱱᱟ ᱟᱵᱚ ᱫᱚ, ᱡᱮ ᱤᱥᱚᱨ ᱫᱚ ᱱᱚᱣᱟ ᱫᱷᱟᱹᱨᱛᱤ ᱪᱮᱫ ᱞᱮᱠᱟᱭ ᱵᱮᱱᱟᱣ ᱠᱮᱫᱟ, ᱪᱮᱫ ᱦᱚᱸ ᱵᱟᱝ ᱛᱟᱦᱮᱸ ᱠᱟᱱᱟ, ᱚᱱᱟ ᱠᱷᱚᱡ ᱮ ᱦᱩᱭ ᱦᱚᱪᱚ ᱠᱮᱫᱟ ᱯᱩᱨᱟᱹ ᱥᱤᱨᱡᱚᱱ ᱜᱮ᱾ ᱛᱚ ᱱᱚᱣᱟ ᱠᱩᱠᱞᱤ ᱫᱚ ᱪᱮᱫ ᱠᱟᱱᱟ? ᱤᱥᱚᱨ ᱥᱟᱢᱟᱝ ᱫᱚ ᱪᱮᱫ ᱦᱚᱸ ᱵᱟᱝ ᱠᱟᱱᱟ ᱱᱚᱣᱟ ᱫᱚ᱾ ᱩᱱᱤ ᱨᱚᱲ ᱞᱮᱠᱷᱟᱡ ᱜᱮ ᱪᱮᱠᱟ ᱦᱩᱭᱩᱜᱼᱟ, ᱦᱮᱸ ᱥᱮ ᱵᱟᱝ? ᱵᱤᱜᱽᱜᱟᱱᱤ ᱠᱚ, ᱟᱹᱠᱤᱞᱟᱱ ᱠᱚ ᱵᱮᱱᱟᱜ ᱠᱟᱱᱟ, ᱱᱩᱱᱟᱹᱜ ᱱᱚᱣᱟ ᱫᱷᱟᱹᱨᱛᱤ ᱨᱮᱭᱟᱜ ᱧᱮᱞ ᱠᱟᱛᱮ ᱠᱚ ᱪᱮᱫ ᱮᱫ ᱠᱟᱱᱟ, ᱮᱱᱦᱚᱸ ᱵᱟᱠᱚ ᱵᱩᱡᱽ ᱫᱟᱲᱮᱭᱟᱜ ᱠᱟᱱᱟ, ᱵᱟᱝ ᱱᱚᱣᱟ ᱟᱹᱠᱤᱞ ᱫᱚ ᱚᱠᱚᱭ ᱮᱢ ᱠᱟᱜ ᱠᱚᱣᱟ? ᱤᱥᱚᱨ ᱜᱮ ᱛᱟᱦᱞᱮ ᱮᱢ ᱠᱟᱜ ᱠᱚᱣᱟ᱾ ᱮᱱᱦᱚᱸ ᱤᱥᱚᱨ ᱵᱤᱨᱳᱫᱷ ᱠᱚ ᱠᱩᱠᱞᱤ ᱠᱟᱱᱟ᱾ ᱟᱫᱚ ᱵᱚᱱ ᱢᱮᱱ ᱠᱮᱭᱟ ᱱᱚᱣᱟ ᱫᱚ, ᱛᱤᱱᱟᱹᱜ ᱟᱹᱠᱤᱞᱮᱢ ᱦᱟᱢᱮᱴ ᱡᱚᱝ ᱱᱚᱣᱟ ᱫᱷᱟᱹᱨᱛᱤ ᱨᱮᱭᱟᱜ, ᱤᱥᱚᱨ ᱥᱟᱢᱟᱝ ᱛᱮ ᱟᱢ ᱫᱚ ᱪᱤᱠᱟ ᱜᱮᱭᱟᱢ? ᱞᱮᱞᱦᱟ ᱜᱮᱭᱟᱢ᱾ ᱟᱨ ᱛᱤᱱᱟᱹᱜ ᱮᱢ ᱞᱮᱞᱦᱟᱭ ᱠᱷᱟᱡ, ᱟᱢ ᱫᱚ ᱱᱚᱥᱴᱚᱜ ᱥᱮᱫ ᱮᱢ ᱢᱚᱦᱰᱟᱜ ᱠᱟᱱᱟ᱾ ᱚᱱᱟ ᱤᱭᱟᱹᱛᱮ ᱵᱤᱥᱣᱟᱹᱥ ᱛᱮ ᱜᱮ ᱡᱤᱣᱮᱫ ᱛᱮᱵᱚᱱ ᱛᱟᱦᱮᱸ ᱫᱟᱲᱮᱭᱟᱜᱼᱟ, ᱥᱮ ᱵᱟᱝ? ᱚᱱᱟ ᱤᱭᱟᱹᱛᱮ ᱵᱤᱥᱣᱟᱹᱥᱚᱜ ᱦᱩᱭᱩᱜ ᱛᱟᱵᱚᱱᱟ ᱤᱥᱚᱨ ᱴᱷᱮᱱ, ᱛᱚᱵᱮ ᱜᱮ ᱟᱵᱚ ᱫᱚᱵᱚᱱ ᱪᱤᱠᱟᱹᱜᱼᱟ, ᱡᱤᱣᱮᱫ ᱵᱚᱱ ᱛᱟᱦᱮᱱᱟ᱾ ᱢᱮᱱᱠᱷᱟᱱ ᱩᱱᱤ ᱡᱤᱭᱚᱱ ᱮᱢᱚᱜ ᱤᱡ, ᱚᱱᱮ ᱫᱟᱢ ᱛᱮ ᱠᱤᱨᱤᱧ ᱟᱠᱟᱫ ᱠᱚ ᱟᱡᱨᱮᱱ ᱦᱚᱲ ᱠᱚ, ᱩᱱᱤ ᱫᱚ ᱢᱩᱪᱟᱹᱫ ᱫᱤᱱ ᱨᱮ ᱩᱱᱠᱩ ᱫᱚᱭ ᱦᱚᱦᱚ ᱟᱠᱚᱣᱟ, ᱚᱱᱮ ᱥᱮᱥ ᱥᱤᱸᱜᱟᱹ ᱥᱟᱰᱮᱜ ᱨᱮ ᱥᱟᱱᱟᱢ ᱫᱚᱠᱚ ᱪᱤᱠᱟᱹᱜᱼᱟ? ᱵᱮᱨᱮᱫᱚᱜ ᱠᱚ᱾ ᱛᱤᱱᱟᱹᱜ ᱢᱚᱡᱽ ᱠᱟᱛᱷᱟ ᱱᱚᱰᱮ ᱢᱮᱱᱮᱫ ᱠᱟᱱᱟ, ᱚᱱᱟ ᱜᱩᱡᱩᱜ ᱫᱚ ᱟᱨ ᱛᱤᱥ ᱦᱚᱸ ᱵᱟᱝ ᱦᱩᱭᱩᱜᱼᱟ᱾ ᱚᱱᱮ ᱵᱚᱱ ᱪᱮᱫ ᱠᱮᱫ, ᱡᱟᱹᱯᱤᱫ ᱟᱠᱟᱫᱟ ᱠᱚ, ᱥᱮ ᱛᱚᱯᱟ ᱨᱮ, ᱚᱱᱮ ᱠᱚᱵᱚᱨ ᱨᱮ, ᱥᱮ ᱚᱱᱟ ᱫᱷᱟᱹᱨᱛᱤ ᱠᱷᱟᱹᱱᱫᱽᱨᱤ ᱨᱮ, ᱯᱟᱛᱟᱞᱯᱩᱨᱤ ᱨᱮ, ᱱᱚᱣᱟ ᱠᱚᱫᱚ ᱟᱨ ᱫᱚ ᱵᱟᱝ᱾ ᱵᱤᱪᱠᱚᱢ ᱡᱤᱥᱩ ᱢᱟᱹᱥᱤ ᱥᱟᱢᱟᱝ ᱨᱮ ᱩᱱᱤ ᱵᱚᱱ ᱥᱟᱨᱦᱟᱣ ᱟᱨ ᱵᱚᱱ ᱚᱬᱦᱮ ᱫᱟᱲᱮᱭᱟᱭᱟ ᱡᱟᱭᱡᱩᱜᱽ ᱦᱟᱹᱵᱤᱡ᱾ ᱚᱱᱮ ᱚᱱᱟ ᱠᱟᱱ ᱜᱮᱭᱟ ᱡᱟᱭᱡᱩᱜᱽ ᱡᱤᱭᱚᱱ᱾ ᱢᱟᱱᱚᱛᱟᱱ ᱠᱚ, ᱛᱤᱱᱟᱹᱜ ᱵᱚᱱ ᱟᱸᱡᱚᱢᱮᱫ ᱠᱟᱱ ᱥᱩᱨ ᱥᱟᱺᱜᱤᱧ ᱠᱷᱚᱱ, ᱟᱥᱚᱜ ᱠᱟᱹᱱᱟᱹᱧ ᱛᱮᱦᱮᱧᱟᱜ ᱯᱟᱴ ᱟᱹᱰᱤ ᱢᱚᱡᱽ ᱞᱮᱠᱟᱛᱮ ᱯᱮ ᱯᱩᱥᱴᱟᱹᱣ ᱵᱟᱲᱟᱭᱮᱱᱟ᱾ ᱮᱱ ᱨᱮᱦᱚᱸ ᱡᱟᱦᱟᱸᱭ ᱴᱷᱮᱱ ᱟᱨᱦᱚᱸ ᱰᱷᱮᱨ ᱵᱟᱲᱟᱭ ᱡᱚᱝ ᱨᱮᱭᱟᱜ ᱥᱟᱱᱟ ᱢᱮᱱᱟᱜ ᱠᱷᱟᱡ ᱥᱮ ᱠᱩᱠᱞᱤ ᱠᱚ ᱢᱮᱱᱟᱜ ᱠᱷᱟᱡ, ᱫᱟᱭᱟ ᱠᱟᱛᱮ ᱱᱚᱣᱟ ᱤᱭᱩᱴᱤᱭᱩᱵ ᱨᱮᱯᱮ ᱫᱚᱦᱚᱭᱟ᱾ ᱟᱞᱮ ᱱᱚᱰᱮ ᱠᱷᱚᱱ ᱚᱱᱟ ᱨᱮᱭᱟᱜ ᱨᱚᱲ ᱨᱩᱣᱟᱹᱲ ᱮᱢᱚᱜ ᱞᱮ ᱠᱩᱨᱩᱢᱩᱴᱩᱭᱟ᱾ ᱤᱥᱚᱨ ᱥᱟᱱᱟᱢ ᱠᱚ ᱜᱚᱲᱚ ᱨᱮ ᱵᱷᱚᱨ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱟᱥᱟᱢ ᱵᱮᱲᱮᱢ ᱫᱩᱞᱟᱹᱲ ᱠᱟᱜ ᱞᱮᱭᱟ᱾ ᱵᱟᱵᱟ ᱤᱥᱚᱨ, ᱥᱟᱹᱨᱤᱜᱮ ᱟᱞᱮ ᱫᱚ ᱟᱢ ᱴᱷᱮᱱ ᱦᱤᱡᱩᱜ ᱞᱮᱠ ᱢᱟᱱ ᱞᱮ ᱵᱟᱝ ᱠᱟᱱ, ᱮᱱᱛᱮ ᱞᱮ ᱠᱟᱹᱭᱟᱱ ᱢᱟᱱᱣᱟ ᱠᱟᱱᱟ᱾ ᱢᱮᱱᱠᱷᱟᱱ ᱟᱢᱟᱜ ᱫᱩᱞᱟᱹᱲ ᱫᱚ ᱱᱩᱱᱟᱹᱜ ᱜᱮ ᱥᱚᱨᱚᱥᱟ ᱯᱨᱚᱵᱷᱩ᱾ ᱱᱚᱜᱼᱚᱭ ᱛᱮᱦᱮᱧ ᱱᱚᱣᱟ ᱡᱤᱨᱟᱹᱜ ᱢᱟᱦᱟ ᱨᱮ ᱟᱢ ᱫᱚ ᱟᱹᱛ ᱟᱨ ᱟᱯᱥᱚᱨᱮᱢ ᱫᱟᱱ ᱠᱟᱜ ᱞᱮ, ᱚᱱᱟ ᱟᱢᱟᱜ ᱥᱚᱥᱛᱚ ᱨᱮᱭᱟᱜ ᱠᱟᱛᱷᱟ ᱠᱚᱞᱮ ᱪᱮᱫ ᱮᱫ ᱠᱟᱱ ᱯᱨᱚᱵᱷᱩ᱾ ᱥᱟᱹᱨᱤᱜᱮ ᱟᱢ ᱫᱚ ᱵᱩᱫ ᱟᱹᱠᱤᱞ ᱠᱚᱢ ᱮᱢ ᱟᱠᱟᱫ ᱞᱮᱭᱟ᱾ ᱟᱞᱮ ᱵᱩᱡᱷᱟᱹᱣ ᱫᱟᱲᱮᱭᱟᱜ ᱠᱟᱱᱟ ᱟᱢ ᱫᱚ ᱛᱤᱱᱟᱹᱜ ᱜᱮᱢ ᱥᱚᱨᱚᱥᱟ ᱯᱨᱚᱵᱷᱩ᱾ ᱥᱟᱹᱨᱤᱜᱮ ᱦᱮᱸ, ᱟᱢ ᱫᱚ ᱟᱢ ᱦᱚᱯᱚᱱᱮᱢ ᱠᱩᱞ ᱠᱮᱫᱮᱭᱟ᱾ ᱚᱱᱮ ᱱᱚᱣᱟ ᱠᱟᱹᱭ ᱫᱷᱟᱹᱨᱛᱤ ᱨᱮ ᱢᱤᱢᱤᱫ ᱠᱟᱹᱭᱟᱱ ᱢᱟᱱᱣᱟ ᱞᱟᱹᱜᱤᱫ ᱟᱭᱟᱜ ᱡᱤᱣᱤ ᱟᱞᱟᱭ ᱠᱮᱫ ᱯᱨᱚᱵᱷᱩ᱾ ᱡᱮᱢᱚᱱ ᱢᱤᱫ ᱠᱮ ᱢᱤᱫ ᱦᱚᱲ ᱚᱸᱰᱮ ᱠᱚ ᱯᱟᱹᱛᱭᱟᱹᱜ ᱨᱮ ᱩᱱᱠᱩ ᱫᱚ ᱡᱤᱭᱚᱱ ᱠᱚ ᱧᱟᱢ ᱫᱟᱲᱮᱭᱟᱜ᱾ ᱵᱟᱵᱟ ᱤᱥᱚᱨ ᱫᱮ ᱚᱱᱟ ᱯᱟᱹᱛᱭᱟᱹᱣ ᱮᱢᱟ ᱞᱮ ᱢᱮ, ᱡᱮᱢᱚᱱ ᱟᱢ ᱨᱮᱱ ᱦᱚᱯᱚᱱ ᱞᱮ ᱵᱤᱥᱣᱟᱹᱥ ᱫᱟᱲᱮᱭᱟᱜ ᱠᱟᱡᱟᱠ ᱛᱮ ᱯᱨᱚᱵᱷᱩ᱾ ᱡᱮᱢᱚᱱ ᱚᱱᱟ ᱢᱩᱪᱟᱹᱫ ᱚᱠᱛᱮ ᱨᱮ, ᱢᱩᱪᱟᱹᱫ ᱫᱤᱱ ᱨᱮ ᱟᱢ ᱨᱮᱱ ᱦᱚᱯᱚᱱᱮ ᱦᱤᱡᱩᱜ ᱨᱮ ᱟᱞᱮ ᱠᱚᱦᱚᱸ ᱩᱱᱤ ᱥᱟᱶᱛᱮᱞᱮ ᱦᱩᱭ ᱫᱟᱲᱮᱭᱟᱜ᱾ ᱛᱮᱦᱮᱧᱟᱜ ᱫᱤᱱ ᱨᱮ ᱯᱨᱚᱵᱷᱩ, ᱛᱤᱱᱟᱹᱜ ᱥᱩᱨ ᱥᱟᱺᱜᱤᱧ ᱠᱷᱚᱱ ᱠᱚ ᱟᱸᱡᱚᱢᱮᱫ ᱟᱢᱟᱜ ᱠᱟᱛᱷᱟ ᱠᱚ, ᱩᱱᱠᱩ ᱥᱟᱶᱛᱮᱢ ᱦᱩᱭᱩᱜᱼᱟ ᱯᱨᱚᱵᱷᱩ᱾ ᱩᱱᱠᱩ ᱦᱚᱸ ᱵᱤᱥᱣᱟᱹᱥ ᱨᱮᱢ ᱫᱤᱲᱦᱚ ᱠᱚᱣᱟ, ᱠᱟᱡᱟᱠ ᱠᱚᱣᱟᱢ, ᱡᱮᱢᱚᱱ ᱩᱱᱠᱩ ᱦᱚᱸ ᱟᱢ ᱨᱮᱱ ᱦᱚᱯᱚᱱ ᱡᱤᱥᱩ ᱢᱟᱹᱥᱤ ᱫᱚᱥᱟᱨ ᱦᱤᱡᱩᱜ ᱨᱮᱠᱚ ᱥᱟᱯᱲᱟᱣ ᱠᱚ ᱧᱟᱢ ᱫᱟᱲᱮᱭᱟᱜ ᱯᱨᱚᱵᱷᱩ᱾ ᱟᱨ ᱚᱱᱠᱟ ᱞᱮᱠᱟᱛᱮ ᱩᱱᱠᱩ ᱦᱚᱸ ᱟᱢᱟᱜ ᱨᱟᱡᱽ ᱨᱮᱠᱚ ᱦᱩᱭ ᱫᱟᱲᱮᱭᱟᱜ ᱯᱨᱚᱵᱷᱩ᱾ ᱥᱟᱱᱟᱢ ᱠᱚ ᱟᱨ ᱢᱤᱫ ᱫᱷᱟᱣ ᱟᱢᱟᱜ ᱛᱮᱞᱮ ᱡᱤᱢᱟᱹᱜ ᱠᱟᱱᱟ ᱯᱨᱚᱵᱷᱩ᱾ ᱟᱞᱮᱭᱟᱜ ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱜ ᱢᱮ ᱡᱤᱥᱩ ᱧᱩᱛᱩᱢ ᱛᱮ᱾ ᱟᱢᱮᱱ᱾ ᱢᱩᱪᱟᱹᱫ ᱨᱮ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ, ᱪᱮᱫᱟᱜ ᱡᱮ ᱱᱚᱣᱟ ᱯᱟᱴ ᱨᱮᱱᱟᱜ ᱵᱤᱥᱚᱭ ᱛᱮ ᱟᱹᱰᱤ ᱢᱚᱡᱽ ᱠᱚ ᱞᱟᱹᱭ ᱯᱩᱥᱴᱟᱹᱣᱟᱫ ᱵᱚᱱᱟ᱾ ᱟᱨ ᱟᱯᱮ ᱡᱚᱛᱚ ᱠᱚ ᱟᱹᱰᱤ ᱟᱭᱢᱟ ᱥᱟᱨᱦᱟᱣ ᱤᱧ ᱮᱢᱟᱯᱮ ᱠᱟᱱᱟ ᱧᱮᱞᱮᱫ ᱞᱟᱹᱜᱤᱫ᱾ ᱟᱫᱚ ᱫᱟᱨᱟᱭ ᱦᱟᱯᱛᱟ ᱱᱚᱝᱠᱟ ᱜᱮ ᱟᱨᱦᱚᱸ ᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾